ᱴᱷᱤᱠ᱾ ᱦᱮᱱᱟᱜ ᱠᱟᱫᱟ ᱛᱟᱦᱮᱱᱟ ᱫᱩᱞᱟᱹᱲ ᱩᱭᱦᱟᱹᱨ᱾ ᱚ, ᱩᱭᱦᱟᱹᱨ ᱫᱚᱦᱚᱭ ᱢᱮ ᱠᱟᱛᱷᱟ᱾ ᱢᱮᱨ ᱠᱚᱪᱟ ᱠᱚᱬ ᱨᱮ ᱩᱫᱷᱟ ᱫᱚᱦᱚᱭ ᱢᱮ ᱜᱟᱛᱮ, ᱟᱢᱟᱜ ᱚᱱᱛᱚᱨ ᱡᱤᱣᱤ ᱡᱟᱯᱟᱜ ᱨᱮ᱾ ᱥᱚᱦᱟᱜᱤᱭᱟᱹ, ᱫᱩᱞᱟᱹᱲᱤᱭᱟᱹ, ᱟᱞᱚᱢ ᱩᱰᱩᱨ ᱜᱤᱰᱤ, ᱩᱭᱦᱟᱹᱨ ᱫᱚᱦᱚᱭ ᱢᱮ ᱜᱟᱛᱮ᱾ ᱟᱢᱟᱜ ᱚᱱᱛᱚᱨ ᱡᱤᱣᱤ ᱡᱟᱯᱟᱜ ᱨᱮ᱾ ᱥᱟᱱᱟᱢ ᱠᱚᱜᱮ ᱡᱚᱦᱟᱨ᱾ ᱟᱨ ᱫᱤᱱᱟᱹᱢ ᱛᱟᱨᱟᱥᱤᱧ, ᱫᱤᱱᱟᱹᱢ ᱟᱹᱭᱩᱵ ᱞᱮᱠᱟᱜᱮ ᱛᱮᱦᱮᱧ ᱦᱚᱸ ᱡᱚᱦᱟᱨ ᱜᱮ᱾ ᱡᱚᱦᱟᱨ ᱜᱮ ᱵᱚᱭᱦᱟ᱾ ᱦᱮᱸ, ᱡᱚᱦᱟᱨ ᱜᱮ, ᱡᱚᱦᱟᱨ ᱜᱮ᱾ ᱟᱨ ᱠᱷᱚᱵᱚᱨ ᱠᱚ ᱞᱟᱹᱭ ᱛᱟᱵᱚᱱ ᱢᱮ᱾ ᱤᱧ ᱥᱮᱨᱮᱧᱮᱫ ᱛᱟᱦᱮᱸᱫ, ᱠᱟᱹᱴᱤᱡ ᱥᱟᱣᱩᱱᱰ ᱠᱚ ᱥᱞᱳᱭ ᱛᱟᱢ᱾ ᱞᱟᱭᱤᱠ ᱦᱩᱣᱟ ᱱᱟ, ᱦᱮᱸ, ᱞᱟᱭᱤᱠ ᱦᱮᱡ ᱟᱠᱟᱱᱟ᱾ ᱟᱹᱰᱤ ᱱᱟᱯᱟᱭ, ᱯᱳᱭᱞᱳ ᱞᱟᱭᱤᱠ, ᱯᱳᱭᱞᱳ ᱠᱚᱢᱮᱱᱴ, ᱟᱭᱢᱟ ᱥᱟᱨᱦᱟᱣ ᱤᱧ ᱯᱟᱦᱴᱟ ᱠᱷᱚᱱᱟᱜ᱾ ᱟᱨ ᱟᱞᱮ ᱯᱟᱦᱴᱟ ᱠᱷᱚᱱᱟᱜ, ᱥᱳᱱᱟᱢᱟᱞᱟ ᱵᱞᱚᱜ ᱯᱟᱦᱴᱟ ᱠᱷᱚᱱᱟᱜ ᱟᱭᱢᱟ ᱥᱟᱨᱦᱟᱣ ᱥᱟᱶᱛᱮ ᱥᱟᱹᱜᱩᱱ ᱡᱚᱦᱟᱨ᱾ ᱟᱨ ᱠᱷᱚᱵᱚᱨ ᱠᱚ ᱞᱟᱹᱭ ᱛᱟᱵᱚᱱ ᱢᱮ᱾ ᱟᱨ ᱫᱤᱥᱚᱢ ᱠᱚᱛᱮ ᱛᱤᱥᱮᱢ ᱨᱩᱣᱟᱹᱲ ᱛᱟᱵᱚᱱᱟ ᱦᱟᱸᱜ, ᱟᱯᱮ ᱫᱤᱥᱚᱢ ᱠᱚᱛᱮ? ᱟᱨ ᱛᱤᱱ ᱫᱤᱱ ᱚᱸᱰᱮᱢ ᱛᱟᱦᱮᱱᱟ ᱥᱮ ᱮᱴᱟᱜ ᱥᱮᱫ? ᱥᱞᱳ ᱢᱮ, ᱟᱹᱰᱤ ᱥᱞᱳ ᱢᱮ᱾ 15 ᱱᱚᱵᱷᱮᱢᱵᱚᱨ, ᱟᱪᱪᱷᱟ, ᱴᱷᱤᱠ ᱜᱮᱭᱟ᱾ 15 ᱱᱚᱵᱷᱮᱢᱵᱚᱨ ᱦᱤᱞᱳᱜ ᱮᱢ ᱨᱩᱣᱟᱹᱲ ᱛᱟᱢᱟ᱾ ᱛᱮᱦᱮᱧ ᱫᱚ ᱪᱮᱫ ᱪᱟᱜ ᱠᱟᱱ ᱜᱮᱭᱟ? ᱱᱚᱵᱷᱮᱢᱵᱚᱨ, ᱤᱧ ᱦᱤᱲᱤᱧ ᱪᱟᱵᱟ ᱠᱮᱫᱟ ᱪᱮᱫ ᱠᱚᱪᱚ ᱦᱟᱸᱜ ᱪᱟᱜ ᱠᱟᱱᱟ᱾ ᱰᱤᱥᱮᱢᱵᱚᱨ ᱥᱮ ᱱᱚᱵᱷᱮᱢᱵᱚᱨ? ᱰᱤᱥᱮᱢᱵᱚᱨ ᱫᱚ ᱟᱹᱣᱨᱤ ᱧᱩᱨᱩᱜᱼᱟ, ᱵᱟᱝ? ᱱᱚᱵᱷᱮᱢᱵᱚᱨ ᱜᱮ ᱪᱟᱜ ᱠᱟᱱᱟ᱾ ᱛᱤᱱᱟᱹᱜ ᱛᱟᱹᱨᱤᱠᱷ ᱦᱩᱭ ᱠᱟᱱᱟ ᱛᱮᱦᱮᱧ? ᱵᱟᱹᱧ ᱧᱮᱞ ᱮᱫᱟ ᱦᱟᱯᱮ ᱱᱚᱛᱮ᱾ ᱦᱳᱭ, 22᱾ क्या हो रहा है ब्रो? कुछ भी नहीं, अभी तो कुछ भी नहीं हो रहा है। अभी चाय पी के बैठा हूँ, चाय पी के इधर आ गया। फिर आज दोनों आदमी इधर मेरे साथ नहीं है, लेकिन जो इधर आदमी रहता है ना, फ्री फायर आदमी इधर आज मिला है, नहीं तो हर दिन आती हूँ, उन लोगों का साथ नहीं मिलती हूँ। और हम भी भाग चले जाएंगे इधर से, उन लोगों का आ जाएगा। अभी आज का दिन मिल गया है दोनों आदमी। उसका मुंह नहीं दिखाना चाहती है लाइव में, इसलिए इधर छुप गया और एक गाना सुन रहा था। और एक भैया लोग है, ज्यादातर इधर ही रहता है। आज मिल गया। कितना दिन इधर आया था, हर दिन नहीं मिला है। ᱮᱴᱟᱜ ᱫᱤᱱ ᱫᱚ ᱦᱟᱱᱛᱮ ᱨᱮᱫᱚ ᱞᱮ ᱧᱟᱯᱟᱢ ᱵᱟᱲᱟᱜ ᱜᱮᱭᱟ᱾ ᱛᱮᱦᱮᱧ ᱫᱚ ᱦᱟᱸᱜ ᱨᱩᱢ ᱨᱮᱜᱮᱧ ᱧᱟᱢ ᱠᱟᱜ ᱠᱤᱱᱟ, ᱵᱟᱝ ᱥᱮ? ᱛᱮᱦᱮᱧ ᱫᱚ ᱱᱚᱰᱮ ᱠᱤᱱ ᱛᱟᱦᱮᱱᱟ, ᱱᱚᱰᱮ ᱠᱤᱱ ᱡᱟᱹᱯᱤᱫ ᱵᱟᱲᱟᱭᱟᱠᱤᱱ, ᱟᱨ ᱤᱧ ᱫᱚ ᱱᱚᱛᱮ ᱨᱮᱜᱮ ᱞᱟᱭᱤᱵᱷ ᱠᱚᱧ ᱪᱟᱹᱞᱩᱭ ᱛᱟᱵᱚᱱᱟ᱾ ᱟᱨ ᱛᱮᱦᱮᱧ ᱫᱚ ᱧᱟᱯᱟᱢ ᱦᱩᱭ ᱠᱟᱱᱟ ᱱᱩᱠᱤᱱ ᱥᱟᱞᱟᱜ᱾ ᱞᱟᱹᱭᱫᱟ, "ᱪᱮᱫᱠᱟᱢ ᱪᱟᱹᱞᱩ ᱵᱟᱲᱟᱭ ᱛᱟᱢᱟ?" ᱤᱧ ᱦᱚᱸᱜᱼᱚ ᱱᱚᱝᱠᱟᱧ ᱪᱟᱹᱞᱩ ᱠᱟᱛᱮ ᱱᱚᱝᱠᱟᱧ ᱫᱩᱲᱩᱵ ᱠᱚᱜᱼᱟ, ᱵᱮᱱᱟᱣ ᱵᱚᱸᱜᱟ ᱞᱮᱠᱟ᱾ ᱩᱯᱷ, ᱰᱟᱸᱰᱟ ᱠᱚ ᱦᱚᱸ ᱫᱚᱢᱮ ᱦᱟᱹᱥᱩ ᱠᱟᱱ ᱫᱚ᱾ ᱟᱨ ᱛᱮᱦᱮᱧ ᱫᱚ ᱪᱮᱫᱠᱟ ᱪᱚ ᱵᱮᱥ ᱧᱚᱜ ᱯᱷᱩᱨᱛᱤ ᱧᱚᱜ ᱜᱮ ᱵᱟᱹᱧ ᱵᱩᱡᱷᱟᱹᱣ ᱮᱫᱟ, ᱪᱮᱫᱟᱜ ᱪᱚ᱾ ᱦᱟᱱᱮ 4:30 ᱵᱟᱡᱮ ᱥᱮᱫ ᱠᱷᱚᱱᱟᱜ ᱜᱮ ᱢᱤᱫᱴᱟᱝ ᱪᱮᱫ ᱞᱮᱠᱟ ᱪᱚᱧ ᱵᱩᱡᱷᱟᱹᱣ ᱮᱫᱟ, ᱢᱤᱫᱴᱟᱝ ᱵᱟᱧᱪᱚ ᱚᱭᱮᱫᱟᱨ ᱨᱮᱱᱟᱜ ᱜᱚᱱᱰᱚᱜᱳᱞ ᱠᱟᱨᱚᱱ ᱛᱮ ᱢᱤᱫᱴᱟᱝ ᱯᱷᱤᱴᱱᱮᱥ ᱫᱚ ᱵᱟᱝ, ᱢᱚᱱᱮ ᱨᱮ ᱢᱤᱫᱴᱟᱝ ᱦᱟᱨ ᱫᱤᱱ ᱪᱮᱫᱠᱟ ᱢᱤᱫᱴᱟᱝ ᱯᱷᱩᱨᱛᱤ ᱥᱟᱺᱦᱤᱡ ᱵᱩᱡᱷᱟᱹᱣ ᱠᱚᱜᱼᱟ, ᱛᱮᱦᱮᱧ ᱢᱟ ᱚᱱᱠᱟ ᱥᱟᱺᱦᱤᱡ ᱫᱚ ᱵᱟᱹᱧ ᱵᱩᱡᱷᱟᱹᱣ ᱮᱫᱟ᱾ ᱛᱟᱣ ᱟᱹᱜᱩ ᱦᱩᱭᱩᱜᱼᱟ ᱯᱷᱩᱨᱛᱤ ᱫᱚ, ᱡᱚᱠᱷᱚᱱ ᱛᱚᱠᱷᱚᱱ ᱫᱚ ᱱᱚᱝᱠᱟ ᱟᱯ ᱰᱟᱣᱩᱱ ᱮ ᱢᱟᱨᱟᱣ, ᱟᱯ ᱰᱟᱣᱩᱱ ᱦᱩᱭᱩᱜ ᱜᱮᱭᱟ᱾ ᱱᱚᱣᱟ ᱤᱭᱩᱴᱩᱵᱽ ᱨᱮᱱᱟᱜ ᱨᱤᱪ ᱡᱮᱢᱚᱱ ᱰᱟᱣᱩᱱᱚᱜᱼᱟ, ᱚᱱᱠᱟ ᱫᱚ ᱰᱟᱣᱩᱱᱚᱜ ᱜᱮᱭᱟ᱾ ᱢᱚᱱᱮᱨ ᱵᱷᱤᱛᱟᱹᱨ ᱠᱚᱦᱚᱸ ᱠᱤᱪᱷᱩ ᱪᱟᱯ ᱥᱨᱤᱥᱴᱤ ᱞᱮᱱᱠᱷᱟᱱ ᱜᱮ ᱰᱟᱣᱩᱱ ᱜᱚᱫᱚᱜ ᱜᱮᱭᱟ᱾ ᱮᱱᱛᱮ ᱨᱮᱦᱚᱸ ᱟᱵᱚ ᱫᱚ ᱦᱟᱨ ᱫᱤᱱ ᱞᱮᱠᱟ ᱜᱮ ᱦᱟᱸᱜ ᱛᱮᱦᱮᱧ ᱦᱚᱸ ᱵᱮᱥ ᱫᱷᱟᱨᱟ ᱜᱮᱵᱚ ᱨᱚᱯᱚᱲᱟ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱦᱟᱸᱜ᱾ ᱱᱤᱛᱚᱜ ᱢᱟ ᱵᱟᱝ ᱠᱚ ᱡᱚᱲᱟᱣ ᱟᱠᱟᱱ ᱛᱟᱵᱚᱱ ᱜᱮᱭᱟ, ᱢᱤᱫ ᱦᱚᱲ ᱜᱮ ᱢᱮᱱᱟᱭ ᱛᱟᱵᱚᱱᱟ ᱜᱟᱰᱟ ᱟᱲᱮ ᱠᱚᱨᱮ, ᱟᱨ ᱢᱤᱫ ᱦᱚᱲᱮ ᱛᱟᱦᱮᱸ ᱠᱟᱱ ᱛᱟᱵᱚᱱᱟ, ᱞᱟᱭᱤᱠ ᱠᱟᱛᱮᱫ ᱜᱮ ᱪᱟᱞᱟᱣ ᱮᱱᱟ, ᱠᱚᱢᱮᱱᱴ ᱢᱟ ᱟᱹᱣᱨᱤ ᱵᱟᱭ ᱠᱚᱢᱮᱱᱴ ᱟᱠᱟᱫ ᱛᱟᱵᱚᱱᱟᱭ ᱦᱟᱸᱜ᱾ ᱟᱨ ᱥᱟᱱᱟᱢ ᱠᱚᱜᱮ ᱱᱚᱣᱟ ᱞᱮᱠᱟ ᱨᱩᱣᱟᱹ ᱞᱮᱠᱟ ᱥᱮ ᱪᱮᱫ ᱵᱚᱭᱦᱟ? ᱦᱳᱭ, ᱱᱚᱝᱠᱟ ᱫᱷᱟᱨᱟ ᱜᱮ ᱠᱟᱹᱴᱤᱡ ᱵᱩᱡᱷᱟᱹᱜ ᱠᱟᱱᱟ ᱪᱮᱫ ᱞᱮᱠᱟ ᱪᱚ᱾ ᱠᱟᱹᱢᱤ ᱦᱚᱸ ᱟᱹᱰᱤ ᱡᱳᱨ ᱥᱳᱨᱳ ᱜᱮ, ᱵᱟᱹᱲᱛᱤ ᱧᱚᱜ ᱜᱮ ᱠᱟᱹᱢᱤ ᱦᱩᱭ ᱠᱟᱱᱟ᱾ ᱟᱹᱰᱤ ᱫᱤᱱ ᱢᱟ ᱚᱱᱠᱟ ᱵᱟᱝ ᱠᱟᱹᱢᱤ ᱦᱩᱭ ᱠᱟᱱᱟ, ᱟᱹᱰᱤ ᱫᱤᱱ ᱜᱮ ᱫᱩᱲᱩᱵ ᱨᱮ ᱛᱟᱦᱮᱸ ᱦᱩᱭ ᱞᱮᱱᱟ᱾ ᱟᱨ ᱠᱟᱹᱢᱤ ᱠᱚᱢᱟ ᱟᱹᱰᱤ ᱡᱳᱨ ᱥᱳᱨᱳ ᱜᱮ, ᱚᱱᱮ ᱵᱷᱤᱰᱤᱭᱳ ᱠᱚᱢᱟ ᱚᱱᱟ ᱛᱟᱞᱟ ᱠᱷᱚᱱᱟᱜ ᱠᱟᱹᱴᱤᱡ ᱠᱟᱹᱴᱤᱡ ᱡᱟᱦᱟᱸᱭ ᱠᱚᱯᱮ ᱧᱮᱞ ᱵᱟᱲᱟ ᱟᱠᱟᱫ ᱛᱟᱵᱚᱱᱟ, ᱥᱩᱴ ᱦᱩᱭ ᱠᱟᱱᱟ ᱚᱱᱠᱟᱱᱟᱜ ᱠᱟᱹᱢᱤ ᱠᱚ, ᱦᱳᱲᱳ ᱨᱮᱱᱟᱜ ᱠᱟᱹᱢᱤ ᱜᱮ᱾ ᱟᱨ ᱦᱳᱲᱳ ᱨᱮᱱᱟᱜ ᱠᱟᱹᱢᱤ ᱫᱚ ᱟᱹᱰᱤ ᱜᱮ ᱵᱟᱹᱲᱛᱤ ᱠᱟᱹᱴᱤᱡ ᱡᱳᱨ ᱫᱷᱟᱨᱟ ᱧᱚᱜ ᱜᱮᱭᱟ᱾ ᱚᱱᱟ ᱠᱟᱨᱚᱱ ᱛᱮ ᱠᱟᱹᱴᱤᱡ ᱦᱚᱲᱢᱚ ᱠᱚ ᱵᱮᱥ ᱥᱟᱺᱦᱤᱡ ᱜᱮ ᱢᱚᱱᱮ ᱨᱮ ᱦᱟᱸᱜ ᱚᱱᱠᱟ ᱫᱷᱟᱨᱟᱧ ᱵᱩᱡᱷᱟᱹᱣ ᱮᱫᱟ ᱦᱟᱸᱜ᱾ ᱟᱨ ᱚᱱᱟ ᱞᱟᱸᱜᱟ ᱠᱚᱛᱮ ᱠᱤᱪᱷᱩ ᱦᱤᱡᱩᱜ ᱜᱮᱭᱟ ᱛᱚ ᱚᱱᱠᱟᱱ ᱫᱚ, ᱚᱱᱟ ᱠᱟᱨᱚᱱ ᱛᱮ ᱵᱮᱥ ᱧᱚᱜ ᱦᱟᱸᱜ ᱵᱟᱹᱧ ᱵᱩᱡᱷᱟᱹᱣ ᱮᱫᱟ᱾ ᱤᱧ ᱧᱮᱞ ᱜᱮ᱾ ᱦᱮᱸ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱴᱩᱰᱩ ᱦᱮᱡ ᱟᱠᱟᱱ ᱛᱟᱵᱚᱱᱟᱭ᱾ ᱦᱮᱸ, ᱡᱚᱦᱟᱨ ᱜᱮ ᱟᱞᱮ ᱯᱟᱦᱴᱟ ᱠᱷᱚᱱᱟᱜ ᱦᱚᱸ, ᱤᱧ ᱯᱟᱦᱴᱟ ᱠᱷᱚᱱᱟᱜ ᱦᱚᱸ ᱡᱚᱦᱟᱨ ᱜᱮ᱾ ᱟᱨ ᱠᱷᱚᱵᱚᱨ ᱠᱚ ᱞᱟᱹᱭ ᱛᱟᱵᱚᱱ ᱢᱮ ᱴᱩᱰᱩ᱾ ᱟᱨ ᱱᱤᱛ ᱜᱮ ᱜᱟᱰᱟ ᱟᱲᱮ ᱠᱚᱲᱟ ᱥᱟᱞᱟᱜ ᱨᱚᱯᱚᱲ ᱵᱟᱲᱟ ᱦᱩᱭᱩᱜ ᱠᱟᱱ ᱛᱟᱦᱮᱸᱫ᱾ ᱪᱮᱫ ᱞᱮᱠᱟ ᱢᱮᱱᱟᱜ ᱵᱟᱲᱟ, ᱵᱮᱥ ᱵᱟᱲᱟ ᱜᱮ? ᱪᱮᱫ ᱞᱮᱠᱟ, ᱵᱮᱥ ᱵᱟᱲᱟ ᱜᱮ? ᱦᱳᱭ, ᱚᱱᱟ ᱜᱮᱞᱤᱧ ᱠᱟᱛᱷᱟᱜ ᱠᱟᱱ ᱛᱟᱦᱮᱸᱫ, ᱵᱮᱥ ᱫᱚ ᱵᱟᱲᱟ ᱦᱟᱸᱜ᱾ ᱛᱮᱦᱮᱧ ᱫᱚ ᱦᱟᱸᱜ ᱵᱮᱥ ᱥᱟᱺᱦᱤᱡ ᱫᱚ ᱵᱟᱹᱧ ᱵᱩᱡᱷᱟᱹᱣ ᱮᱫᱟ, ᱚᱠᱟ ᱞᱮᱠᱟ ᱪᱚ ᱦᱟᱸᱜ ᱤᱧ ᱵᱩᱡᱷᱟᱹᱣ ᱮᱫᱟ, ᱡᱟᱦᱟᱸ ᱫᱚ ᱤᱧ ᱛᱮᱦᱚᱸ ᱦᱟᱹᱛᱲᱟᱹᱣ ᱛᱮ ᱵᱟᱹᱧ ᱧᱟᱢ ᱫᱟᱲᱮᱭᱟᱜ ᱠᱟᱱᱟ᱾ ᱢᱟᱱᱮ ᱠᱟᱹᱢᱤ ᱦᱚᱸ ᱟᱹᱰᱤ ᱵᱟᱹᱲᱛᱤ ᱫᱤᱱ ᱜᱮ ᱠᱟᱹᱢᱤ ᱦᱩᱭ ᱟᱠᱟᱱᱟ ᱦᱟᱸᱜ, ᱚᱱᱟ ᱠᱟᱨᱚᱱ ᱛᱮ ᱵᱟᱝ, ᱯᱟᱞᱮᱱ ᱞᱟᱸᱜᱟ ᱠᱚ ᱢᱮᱥᱟ ᱠᱟᱛᱮᱫ ᱨᱩᱣᱟᱹ ᱫᱷᱟᱨᱟ ᱦᱚᱸ ᱵᱟᱝ ᱯᱩᱨᱟᱹᱴᱟ ᱫᱚ ᱥᱚᱢᱵᱷᱚᱵ ᱵᱟᱝ ᱠᱟᱱᱟ᱾ ᱚᱱᱟ ᱜᱮᱞᱤᱧ ᱜᱟᱞᱢᱟᱨᱟᱜ ᱠᱟᱱ ᱛᱟᱦᱮᱸᱫ ᱚᱲᱟᱜ ᱦᱚᱲ ᱥᱟᱞᱟᱜ, ᱡᱮ ᱪᱮᱫᱠᱟᱢ ᱵᱩᱡᱷᱟᱹᱣ ᱮᱫᱟ? ᱤᱧ ᱪᱮᱫᱠᱟ ᱪᱚᱧ ᱵᱩᱡᱷᱟᱹᱣ ᱮᱫᱟ ᱦᱟᱸᱜ, ᱵᱟᱝ ᱪᱚ ᱥᱩᱱᱩᱢ ᱜᱮ ᱧᱮᱞ ᱠᱟᱛᱮ ᱱᱚᱣᱟ ᱫᱚ ᱧᱟᱢ ᱩᱰᱩᱠ ᱦᱩᱭᱩᱜᱼᱟ᱾ ᱪᱮᱫ ᱪᱮᱫᱠᱟ? ᱤᱧ ᱪᱮᱫᱠᱟ ᱵᱚᱞᱛᱮ ᱞᱟᱸᱜᱟ ᱢᱮᱥᱟᱢᱤᱥᱤ ᱠᱟᱛᱮ, ᱡᱟᱦᱟᱸ ᱫᱚᱠᱚ ᱞᱟᱹᱭᱟ ᱯᱷᱩᱨᱛᱤ ᱵᱟᱢ ᱵᱩᱡᱷᱟᱹᱣ ᱞᱮᱠᱷᱟᱱ ᱠᱟᱹᱢᱤ ᱞᱟᱸᱜᱟ ᱦᱩᱭᱱᱟ ᱥᱮ ᱪᱮᱫ? ᱦᱳᱭ, ᱚᱱᱮ ᱚᱱᱠᱟ ᱜᱮ ᱠᱟᱹᱢᱤ ᱢᱟ ᱵᱟᱹᱲᱛᱤ ᱜᱮ ᱦᱩᱭ ᱟᱠᱟᱱᱟ, ᱚᱱᱟ ᱜᱮᱞᱤᱧ ᱠᱟᱛᱷᱟᱜ ᱠᱟᱱ ᱛᱟᱦᱮᱸᱫ, ᱠᱟᱹᱢᱤ ᱞᱟᱸᱜᱟ ᱛᱮᱦᱚᱸ ᱯᱟᱞᱮ ᱱᱚᱝᱠᱟ ᱜᱮ ᱵᱩᱡᱷᱟᱹᱜ ᱠᱟᱱᱟ᱾ ᱚᱱᱟ ᱠᱚᱫᱚ ᱟᱵᱚ ᱴᱷᱮᱱ ᱫᱚ ᱵᱟᱭ ᱪᱤᱠᱟᱹ ᱠᱟᱱᱟᱭ, ᱮᱱᱛᱮ ᱨᱮᱦᱚᱸ ᱠᱟᱹᱴᱤᱡ ᱤᱧ ᱥᱚᱫᱚᱨ ᱠᱮᱫ ᱛᱟᱵᱚᱱᱟ ᱡᱮ ᱢᱤᱫᱴᱟᱝ ᱠᱟᱹᱢᱤ ᱦᱚᱸ ᱟᱹᱰᱤ ᱛᱮᱫ ᱜᱮ ᱦᱩᱭ ᱦᱚᱸ ᱦᱩᱭ ᱤᱫᱤ ᱠᱟᱱᱟ ᱛᱚ, ᱟᱹᱰᱤ ᱫᱤᱱ ᱜᱮ, ᱟᱨ ᱠᱟᱹᱢᱤ ᱢᱟ ᱠᱟᱹᱢᱤ ᱞᱮᱠᱟ ᱟᱹᱰᱤ ᱵᱟᱹᱲᱛᱤ, ᱥᱮᱛᱟᱜ 6ᱴᱟ 5ᱴᱟ ᱥᱮᱫ ᱠᱷᱚᱱᱟᱜ ᱜᱮ ᱮᱛᱚᱦᱚᱵ ᱠᱟᱛᱮ ᱛᱤᱠᱤᱱ ᱠᱟᱹᱴᱤᱡ ᱱᱟᱥᱮᱱᱟᱜ ᱜᱷᱚᱱᱴᱟ ᱠᱷᱟᱱᱮᱠ ᱫᱟᱠᱟ ᱡᱚᱢ ᱵᱟᱲᱟ ᱠᱟᱛᱮ ᱡᱤᱨᱟᱹᱣ, ᱯᱷᱤᱨ ᱟᱨᱦᱚᱸ ᱚᱱᱠᱟ ᱠᱟᱹᱢᱤ ᱜᱮ᱾ ᱱᱚᱜᱼᱚᱭ ᱱᱤᱛᱚᱜ 5ᱴᱟ, 5:30ᱴᱟ ᱚᱱᱠᱟ ᱠᱟᱹᱢᱤ ᱟᱲᱟᱜ ᱦᱩᱭᱩᱜ ᱠᱟᱱᱟ, ᱥᱟᱱᱟᱢᱟᱜ ᱠᱟᱹᱢᱤ ᱠᱚ ᱜᱩᱪᱷᱟᱹᱣ ᱠᱟᱛᱮᱫ ᱜᱮ ᱱᱚᱜᱼᱚᱭ ᱟᱫᱚ ᱞᱟᱭᱤᱵᱷ ᱨᱤᱧ ᱦᱮᱡ ᱟᱠᱟᱱ ᱛᱟᱵᱚᱱᱟ᱾ ᱟᱫᱚ ᱚᱱᱠᱟ ᱢᱟ ᱵᱩᱡᱷᱟᱹᱜ ᱜᱮᱭᱟ, ᱢᱟᱱᱮ ᱠᱟᱹᱢᱤ ᱡᱚᱝ ᱦᱚᱲᱟᱜ ᱫᱚ ᱚᱱᱟ ᱠᱚᱫᱚ ᱡᱩᱫᱤᱭᱳ ᱪᱮᱫ ᱵᱟᱝ ᱠᱟᱱ ᱨᱮᱦᱚᱸ, ᱮᱱᱛᱮ ᱨᱮᱦᱚᱸ ᱵᱩᱡᱷᱟᱹᱜ ᱜᱮᱭᱟ᱾ ᱟᱫᱚ ᱚᱠᱚᱭ ᱫᱚ ᱪᱮᱫᱠᱟ ᱠᱚ, ᱱᱚᱣᱟ ᱫᱚ ᱚᱠᱚᱭ ᱠᱟᱹᱴᱤᱡ ᱪᱩᱞᱩᱝ ᱱᱚᱝᱠᱟ ᱠᱟᱹᱴᱤᱡ ᱤᱭᱟᱹ ᱠᱚ ᱵᱩᱡᱷᱟᱹᱣ ᱧᱚᱜ ᱞᱮᱠᱷᱟᱱ ᱚᱸᱰᱮ ᱠᱷᱚᱱᱟᱜ ᱜᱮ ᱨᱩᱣᱟᱹ ᱦᱟᱹᱥᱩ ᱨᱮᱠᱚ ᱤᱫᱤᱭᱟᱠᱚ, ᱟᱨ ᱚᱠᱚᱭ ᱠᱚᱫᱚ ᱦᱟᱸᱜ ᱨᱩᱣᱟᱹ ᱦᱟᱹᱥᱩ ᱨᱮᱫᱚ ᱵᱟᱠᱚ ᱤᱫᱤᱭᱟᱠᱚ, ᱢᱚᱱᱮ ᱨᱮᱱᱟᱜ ᱫᱟᱲᱮ, ᱛᱟᱨᱯᱚᱨ ᱨᱚᱯᱚᱲ ᱠᱚᱛᱮ, ᱯᱷᱩᱨᱛᱤ ᱠᱚᱛᱮ ᱟᱹᱰᱤ ᱞᱚᱜᱚᱱ ᱫᱷᱟᱨᱟ ᱜᱮ ᱦᱟᱸᱜ ᱚᱱᱟ ᱠᱚᱫᱚ ᱥᱟᱦᱟᱜᱼᱟ᱾ ᱟᱨ ᱥᱟᱹᱜᱩᱱ ᱡᱚᱦᱟᱨ, ᱛᱮᱛᱟᱝ ᱥᱤᱨᱟᱹᱭᱞᱤ ᱚᱯᱷᱤᱥᱤᱭᱟᱞ ᱮ ᱞᱟᱹᱭᱮᱫ ᱛᱟᱵᱚᱱᱟ᱾ ᱥᱟᱹᱜᱩᱱ ᱡᱚᱦᱟᱨ ᱵᱨᱳ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ? ᱡᱷᱚᱛᱚ ᱜᱮᱞᱮ ᱱᱟᱯᱟᱭᱟ ᱦᱟᱸᱜ᱾ ᱤᱧ ᱦᱚᱸ ᱠᱟᱹᱴᱤᱡ ᱪᱩᱞᱩᱝ ᱵᱮᱥ ᱫᱷᱟᱨᱟ ᱵᱟᱹᱧ ᱵᱩᱡᱷᱟᱹᱣᱮᱫ ᱛᱟᱦᱮᱸᱫ, ᱚᱱᱟ ᱜᱮᱞᱮ ᱜᱟᱞᱢᱟᱨᱟᱜ ᱠᱟᱱ ᱛᱟᱦᱮᱸᱫ᱾ ᱵᱮᱥ ᱫᱷᱟᱨᱟ ᱱᱟᱥᱮᱱᱟᱜ, ᱮᱱᱛᱮ ᱫᱚᱢᱮ ᱫᱚ ᱵᱟᱝ, ᱱᱟᱥᱮᱱᱟᱜ᱾ ᱟᱨ ᱟᱯᱮ ᱠᱚ ᱥᱟᱶ ᱨᱚᱯᱚᱲ ᱠᱷᱟᱹᱛᱤᱨ ᱟᱨᱦᱚᱸ ᱵᱮᱥ ᱦᱟᱸᱜ ᱤᱧ ᱵᱩᱡᱷᱟᱹᱣᱮᱫ ᱛᱟᱵᱚᱱᱟ ᱱᱤᱛ ᱫᱚ᱾ ᱮᱱᱟᱝ ᱢᱟ ᱟᱹᱰᱤ ᱢᱚᱱ ᱢᱚᱨᱟ ᱥᱟᱺᱦᱤᱡ ᱜᱤᱧ ᱵᱩᱡᱷᱟᱹᱣᱮᱫ ᱛᱟᱦᱮᱸᱫ, ᱪᱮᱫ ᱠᱚ ᱞᱟᱹᱭᱟ ᱠᱚ᱾ ᱡᱚᱦᱟᱨ ᱜᱮ ᱵᱚᱭᱦᱟ ᱥᱤᱨᱟᱞᱤ ᱴᱩᱰᱩ, ᱪᱮᱫ ᱞᱮᱠᱟ ᱢᱮᱱᱟᱢᱟ? ᱢᱟ ᱠᱟᱹᱴᱤᱡ ᱞᱟᱹᱭᱟᱭ ᱛᱟᱵᱚᱱ ᱢᱮ, ᱪᱮᱫ ᱞᱮᱠᱟ ᱴᱩᱰᱩ ᱵᱟᱹᱵᱩ, ᱟᱢ ᱪᱮᱫᱠᱟ ᱢᱮᱱᱟᱢ ᱛᱟᱵᱚᱱᱟ? ᱟᱨ ᱱᱚᱝᱠᱟ ᱫᱚ ᱫᱤᱱᱟᱹᱢ ᱜᱮ ᱦᱟᱸᱜ ᱠᱟᱹᱢᱤ ᱥᱮᱨᱢᱟ, ᱥᱟᱹᱜᱩᱱ ᱡᱚᱦᱟᱨ᱾ ᱦᱮᱸ, ᱡᱚᱦᱟᱨ, ᱥᱟᱹᱜᱩᱱ ᱡᱚᱦᱟᱨ ᱥᱮᱨᱢᱟ, ᱤᱧ ᱯᱟᱦᱴᱟ ᱠᱷᱚᱱᱟᱜ ᱦᱚᱸ᱾ ᱟᱨ ᱚᱠᱟ ᱞᱮᱠᱟ ᱢᱮᱱᱟᱢ ᱛᱟᱵᱚᱱᱟ, ᱞᱟᱹᱭ ᱛᱟᱵᱚᱱ ᱢᱮ ᱥᱮᱨᱢᱟ᱾ ᱥᱮᱨᱢᱟ ᱞᱟᱯᱷᱟᱝ ᱨᱮ ᱢᱤᱫᱴᱟᱝ ᱥᱮᱨᱮᱧ ᱠᱚᱠᱚ ᱛᱮᱭᱟᱨᱟ ᱥᱮ, ᱥᱮᱨᱢᱟ ᱤᱫᱤ ᱠᱟᱛᱮ ᱟᱹᱰᱤ ᱜᱚᱴᱟᱝ, ᱟᱢᱤᱧ ᱩᱭᱦᱟᱹᱨ ᱢᱮᱭᱟ ᱥᱮᱨᱢᱟ ᱠᱷᱚᱱᱟᱜ ᱥᱮ ᱪᱮᱫᱠᱟ, ᱟᱹᱰᱤ ᱜᱚᱴᱟᱝ ᱥᱮᱨᱮᱧ ᱱᱚᱝᱠᱟ ᱠᱚ ᱛᱚᱞ ᱢᱤᱫ ᱠᱟᱜᱼᱟ᱾ ᱥᱮᱨᱢᱟ, ᱨᱟᱦᱟᱞᱟ, ᱯᱷᱟᱹᱜᱩᱱ, ᱱᱚᱣᱟ ᱠᱚ ᱟᱛᱮ ᱫᱚ ᱥᱮᱨᱮᱧ ᱟᱹᱰᱤ ᱪᱮᱦᱨᱟ ᱜᱮ ᱜᱟᱜ ᱜᱟᱵᱟᱱ ᱜᱟᱱᱚᱜᱼᱟ᱾ ᱚᱱᱟ ᱠᱷᱟᱹᱛᱤᱨ ᱠᱟᱹᱴᱤᱡ ᱤᱧ ᱞᱟᱸᱫᱟᱭ ᱠᱟᱱ ᱛᱟᱵᱚᱱᱟ᱾ ᱵᱟᱝ, ᱞᱟᱸᱫᱟ ᱫᱚ ᱵᱟᱝ, ᱥᱮᱨᱢᱟ ᱤᱫᱤ ᱠᱟᱛᱮ ᱤᱧ ᱞᱟᱹᱭᱮᱫ ᱛᱟᱵᱚᱱᱟ᱾ ᱱᱟᱯᱟᱭ ᱜᱮ, ᱟᱪᱪᱷᱟ, ᱟᱢ ᱦᱚᱸᱢ ᱱᱟᱯᱟᱭ ᱛᱟᱵᱚᱱᱟ᱾ ᱡᱟᱭᱦᱳᱠ, ᱱᱚᱝᱠᱟ ᱜᱮ ᱱᱟᱯᱟᱭ ᱵᱚ ᱛᱟᱦᱮᱱᱟ᱾ ᱟᱨ ᱟᱞᱚᱢ ᱟᱹᱲᱤᱥᱚᱜᱼᱟ ᱦᱟᱸᱜ, ᱥᱮᱨᱢᱟ ᱤᱫᱤ ᱠᱟᱛᱮ ᱚᱱᱟ ᱠᱚᱧ ᱞᱟᱹᱭᱮᱫ ᱛᱟᱵᱚᱱᱟ ᱢᱮᱱᱛᱮ᱾ ᱯᱳᱞᱴᱨᱤ ᱯᱷᱟᱨᱢ ᱠᱷᱳᱞ ᱫᱤᱡᱤᱭᱮ, ᱠᱷᱳᱞ ᱫᱤᱡᱤᱭᱮ᱾ ᱱᱚᱣᱟ ᱡᱟᱭᱜᱟ ᱢᱟ ᱢᱮᱱᱟᱜ ᱛᱟᱞᱮᱭᱟ, ᱛᱚ ᱚᱱᱟ ᱟᱹᱰᱤ ᱜᱟᱱ ᱜᱮ ᱦᱟᱸᱜ ᱪᱤᱱᱛᱟᱹ ᱵᱷᱟᱵᱽᱱᱟ ᱢᱮᱱᱟᱜᱼᱟ ᱚᱱᱟ ᱠᱚ ᱤᱫᱤ ᱠᱟᱛᱮ ᱦᱚᱸ᱾ ᱫᱚᱥᱚᱨᱚᱛᱷ ᱡᱤᱴ, ᱵᱷᱟᱭ ᱨᱟᱫᱷᱮ ᱨᱟᱫᱷᱮ, ᱥᱟᱯᱳᱨᱴ ᱫᱤᱞᱣᱟ ᱫᱳ ᱵᱷᱟᱭ᱾ ᱦᱮᱸ, ᱨᱟᱫᱷᱮ ᱨᱟᱫᱷᱮ ᱵᱷᱟᱭ ᱫᱚᱥᱚᱨᱚᱛᱷ ᱡᱤᱴ, राधे राधे, राधे राधे, हमारे तरफ से प्यार भरा नमस्ते लीजिए। और कैसा हो आप, बता दीजिए हम लोगों के साथ। ᱴᱩᱰᱩ, ᱡᱟᱹᱥᱛᱤ ᱫᱚ ᱫᱟᱫᱟ ᱟᱞᱚᱢ ᱠᱟᱹᱢᱤᱭᱟ, ᱪᱮᱫᱟᱜ ᱡᱮ ᱠᱟᱹᱢᱤ ᱫᱚ ᱵᱟᱝ ᱪᱟᱵᱟᱜᱼᱟ᱾ ᱮᱠᱫᱚᱢ ᱯᱟᱨᱯᱷᱮᱠᱴ ᱥᱟᱹᱨᱤ ᱠᱟᱛᱷᱟ ᱜᱮ ᱠᱟᱱᱟ᱾ ᱵᱟᱹᱲᱛᱤ ᱠᱟᱹᱢᱤ ᱞᱮᱠᱷᱟᱱ ᱫᱚ ᱠᱟᱹᱢᱤ ᱫᱚ ᱡᱤᱭᱚᱱ ᱨᱮ ᱵᱟᱝ ᱪᱟᱵᱟᱜᱼᱟ᱾ ᱡᱮᱫᱤᱱ ᱱᱚᱣᱟ ᱦᱚᱭ ᱡᱤᱣᱤ ᱦᱟᱥᱟ ᱦᱚᱲᱢᱚ ᱟᱨ ᱱᱚᱣᱟ ᱫᱷᱩᱲᱤ ᱫᱷᱟᱹᱨᱛᱤ ᱠᱷᱚᱱᱟᱜ ᱵᱟᱹᱜᱤᱭᱟᱵᱚᱱᱟ, ᱚᱱᱟ ᱦᱤᱞᱳᱜ ᱜᱮ ᱠᱟᱹᱢᱤ ᱫᱚ ᱢᱩᱪᱟᱹᱫᱚᱜᱼᱟ᱾ ᱮᱠᱫᱚᱢ ᱯᱟᱨᱯᱷᱮᱠᱴ ᱥᱟᱹᱨᱤ ᱠᱟᱛᱷᱟ ᱜᱮ ᱠᱟᱱᱟ᱾ ᱟᱨ ᱵᱟᱹᱲᱛᱤ ᱫᱚ ᱵᱟᱝ ᱠᱟᱹᱢᱤ ᱦᱩᱭᱩᱜᱼᱟ, ᱮᱱᱛᱮ ᱨᱮᱦᱚᱸ ᱠᱟᱹᱢᱤ ᱦᱩᱭᱩᱜᱼᱟ, ᱚᱱᱟ ᱱᱤᱡᱮᱨᱟᱜ ᱟᱯᱱᱟᱨᱟᱜ ᱤᱭᱟᱹ ᱫᱚᱦᱚ ᱠᱟᱛᱮᱫ, ᱪᱮᱫ ᱠᱚ ᱞᱟᱹᱭᱟ ᱠᱚ, ᱫᱷᱮᱭᱟᱱ ᱫᱚᱦᱚ ᱠᱟᱛᱮᱫ ᱠᱟᱹᱢᱤ ᱦᱩᱭᱩᱜᱼᱟ᱾ ᱟᱨ ᱡᱚᱦᱟᱨ ᱜᱮ ᱟᱹᱲᱤ ᱫᱟᱫᱟ᱾ ᱟᱪᱪᱷᱟ, ᱡᱚᱦᱟᱨᱮ ᱞᱟᱹᱭᱟᱭ ᱠᱟᱱ ᱛᱟᱵᱚᱱᱟ᱾ ᱡᱟᱹᱥᱛᱤ ᱫᱚ ᱦᱟᱸᱜ ᱫᱚᱢᱮ ᱫᱚ ᱵᱟᱹᱧ ᱠᱟᱹᱢᱤ ᱛᱟᱵᱚᱱᱟ, ᱚᱱᱟ ᱛᱟᱞᱟ ᱠᱷᱚᱱᱟᱜ ᱜᱮ ᱠᱤᱪᱷᱩ ᱠᱤᱪᱷᱩ ᱡᱟᱭᱜᱟ ᱨᱮ ᱠᱟᱹᱢᱤ ᱦᱩᱭᱩᱜᱼᱟ᱾ 3 ᱢᱟᱦᱤᱱᱟ ᱢᱮ 2 ᱞᱟᱠᱷ ᱠᱟᱢᱟᱭᱟ ᱢᱮᱨᱟ ᱫᱳᱥ, ᱢᱮᱨᱟ ᱫᱳᱥ᱾ ᱦᱮᱸ, ᱱᱚᱣᱟ, ᱚᱱᱟ ᱨᱮᱫᱚ ᱟᱹᱰᱤ ᱛᱮᱫ ᱜᱮ, ᱡᱚᱠᱷᱚᱱ ᱟᱯ ᱰᱟᱣᱩᱱ ᱨᱮᱱᱟᱜ ᱫᱟᱢ ᱛᱟᱦᱮᱸ ᱠᱟᱱᱟ ᱥᱮ, ᱚᱱᱟ ᱠᱟᱹᱢᱤ ᱦᱚᱸᱧ ᱵᱟᱲᱟᱭ ᱜᱮ ᱛᱟᱵᱚᱱᱟ, ᱵᱟᱲᱟᱭᱟᱹᱧ ᱱᱟᱥᱮᱱᱟᱜ ᱫᱚ, ᱚᱱᱟ ᱪᱮᱛᱟᱱ ᱨᱮᱦᱚᱸ ᱠᱟᱹᱴᱤᱡ ᱤᱭᱟᱹ ᱵᱟᱲᱟ ᱦᱩᱭ ᱠᱟᱱᱟ ᱦᱟᱸᱜ, ᱚᱱᱟ ᱯᱳᱞᱴᱨᱤ ᱯᱷᱟᱨᱢ᱾ ᱟᱨ ᱡᱟᱭᱜᱟ ᱢᱟ ᱢᱮᱱᱟᱜ, ᱮᱢᱚᱱ ᱡᱟᱭᱜᱟ ᱨᱮ ᱢᱮᱱᱟᱜ ᱛᱟᱞᱮᱭᱟ ᱦᱟᱸᱜ, ᱚᱱᱟᱜᱮ ᱠᱟᱹᱴᱤᱡ ᱪᱩᱞᱩᱝ ᱠᱟᱛᱷᱟ ᱵᱟᱛᱨᱟ ᱪᱟᱜ ᱠᱟᱱᱟ, ᱠᱟᱹᱴᱤᱡ ᱟᱛᱳ ᱵᱷᱤᱛᱟᱹᱨ ᱴᱟᱭᱤᱯ ᱧᱚᱜ ᱜᱮᱭᱟ, ᱟᱫᱚ ᱚᱱᱟ ᱠᱷᱟᱹᱛᱤᱨ ᱛᱮ ᱦᱟᱸᱜ ᱵᱟᱝᱞᱮ ᱤᱭᱟᱹ ᱫᱟᱲᱮᱭᱟᱜ ᱠᱟᱱᱟ᱾ ᱤᱧ ᱦᱚᱸ ᱢᱚᱡᱽ ᱜᱤᱭᱟᱹᱧ ᱵᱚᱭᱦᱟ, ᱥᱤᱨᱟᱞᱤ ᱴᱩᱰᱩᱭ ᱞᱟᱹᱭ ᱠᱟᱱ ᱛᱟᱵᱚᱱᱟ᱾ ᱤᱧ ᱦᱚᱸ᱾ ᱡᱤᱭᱟᱹᱞ ᱡᱷᱟᱨᱱᱟ ᱚᱯᱷᱤᱥᱤᱭᱟᱞ ᱮ ᱥᱮᱴᱮᱨ ᱟᱠᱟᱱ ᱛᱟᱵᱚᱱᱟ᱾ ᱡᱚᱦᱟᱨ ᱟᱞᱮ ᱯᱟᱦᱴᱟ ᱠᱷᱚᱱᱟᱜ᱾ ᱟᱨ ᱚᱠᱟ ᱞᱮᱠᱟ ᱢᱮᱱᱟᱢ ᱛᱟᱵᱚᱱᱟ ᱛᱮᱦᱮᱧ? ᱞᱟᱹᱭ ᱛᱟᱵᱚᱱ ᱢᱮ ᱛᱮᱦᱮᱧᱟᱜ ᱫᱤᱱ ᱨᱮ᱾ ᱟᱨ ᱤᱧ ᱢᱟ ᱚᱱᱮ ᱠᱤᱪᱷᱩ ᱠᱷᱚᱱ ᱞᱟᱦᱟ ᱨᱮᱜᱮ ᱞᱮ ᱜᱟᱞᱢᱟᱨᱟᱜ ᱠᱟᱱ ᱛᱟᱦᱮᱸᱫ, ᱱᱟᱥᱮ ᱫᱷᱟᱨᱟ ᱴᱷᱤᱠ ᱵᱟᱹᱱᱩᱜ ᱤᱧᱟ᱾ ᱟᱨ ᱱᱤᱛᱚᱜ ᱫᱚ ᱯᱟᱨᱯᱷᱮᱠᱴ ᱟᱹᱰᱤ ᱡᱩᱛᱤᱧ ᱵᱩᱡᱷᱟᱹᱣ ᱮᱫᱟ, ᱪᱮᱫᱟᱜ ᱥᱮ ᱟᱯᱮ ᱠᱚ ᱥᱟᱶ ᱨᱚᱯᱚᱲ ᱦᱩᱭᱩᱜ ᱠᱟᱱᱟ᱾ ᱠᱟᱹᱴᱤᱡ ᱪᱩᱞᱩᱝ ᱠᱟᱹᱢᱤ ᱠᱚᱨᱮᱱᱟᱜ ᱪᱟᱯ ᱛᱮ ᱵᱮᱥ ᱧᱚᱜ ᱵᱟᱹᱧ ᱵᱩᱡᱷᱟᱹᱣᱮᱫ ᱛᱟᱦᱮᱸᱫ᱾ ᱟᱨ ᱱᱤᱛ ᱦᱚᱸᱜᱼᱚᱭ ᱡᱮᱫ ᱠᱷᱚᱱᱟᱜ ᱞᱟᱭᱤᱵᱷ ᱞᱟᱲᱟ ᱦᱩᱭ ᱟᱠᱟᱱᱟ᱾ ᱟᱯᱮ ᱠᱚᱣᱟᱜ ᱱᱩᱱᱟᱹᱜ ᱨᱚᱯᱚᱲ, ᱱᱩᱱᱟᱹᱜ ᱦᱚᱲᱟᱜ ᱨᱚᱯᱚᱲ, ᱢᱟᱱᱮ ᱟᱹᱰᱤ ᱵᱮᱥᱤᱧ ᱵᱩᱡᱷᱟᱹᱣ ᱮᱫᱟ᱾ ᱱᱚᱣᱟ ᱠᱷᱚᱱ ᱢᱟᱲᱟᱝ ᱛᱮᱫᱚ ᱦᱟᱸᱜ ᱠᱟᱹᱴᱤᱡ ᱪᱩᱞᱩᱝ ᱪᱤᱱᱛᱟᱹ ᱪᱤᱱᱛᱟᱹ ᱢᱤᱫᱴᱟᱝ ᱤᱭᱟᱹᱧ ᱵᱩᱡᱷᱟᱹᱣᱮᱫ ᱛᱟᱦᱮᱸᱫ, ᱪᱮᱫ ᱠᱚ ᱞᱟᱹᱭᱟ ᱠᱚ, ᱪᱤᱱᱛᱟᱹ ᱞᱮᱠᱟᱜᱮ, ᱟᱨ ᱢᱟᱱᱮ ᱯᱷᱩᱨᱛᱤ ᱥᱟᱺᱦᱤᱡ ᱜᱮ ᱵᱟᱹᱧ ᱵᱩᱡᱷᱟᱹᱣᱮᱫ ᱛᱟᱦᱮᱸᱫ᱾ ᱱᱤᱛᱚᱜ ᱫᱚ ᱠᱟᱹᱴᱤᱡ ᱵᱮᱥᱤᱧ ᱵᱩᱡᱷᱟᱹᱣ ᱮᱫᱟ, ᱢᱟᱲᱟᱝ ᱡᱮᱢᱚᱱ ᱦᱟᱨ ᱫᱤᱱ ᱡᱮᱢᱚᱱᱤᱧ ᱛᱟᱦᱮᱱ ᱛᱟᱵᱚᱱᱟ, ᱚᱱᱠᱟ ᱜᱤᱧ ᱵᱩᱡᱷᱟᱹᱣ ᱮᱫᱟ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱡᱷᱚᱛᱚ ᱜᱮᱠᱚ ᱱᱟᱯᱟᱭ ᱜᱮᱛᱟᱞᱮᱭᱟ, ᱤᱧᱟᱹᱜ ᱠᱟᱛᱷᱟ ᱜᱤᱧ ᱞᱟᱹᱭᱮᱫ ᱛᱟᱵᱚᱱ ᱛᱟᱦᱮᱸᱫ᱾ ᱠᱟᱹᱴᱤᱡ ᱪᱩᱞᱩᱝ ᱚᱠᱟ ᱞᱮᱠᱟ ᱪᱚᱧ ᱵᱩᱡᱷᱟᱹᱣ ᱮᱫᱟ᱾ ᱱᱚᱣᱟ ᱫᱚ ᱚᱠᱟ ᱞᱮᱠᱟ ᱵᱚᱞᱛᱮ ᱪᱮᱫ ᱠᱟᱱᱟ, ᱢᱟᱱᱮ ᱫᱤᱱᱟᱹᱢ ᱫᱤᱱ ᱠᱚᱴᱟ ᱫᱤᱱ ᱫᱚ ᱠᱚᱱᱴᱤᱱᱤᱭᱩ ᱠᱟᱹᱢᱤ ᱦᱩᱭ ᱠᱟᱱᱟ, ᱟᱹᱰᱤ ᱡᱳᱨ ᱫᱷᱟᱨᱟ ᱜᱮ ᱠᱟᱹᱢᱤ ᱦᱩᱭ ᱠᱟᱱᱟ᱾ ᱛᱚ ᱟᱫᱚ ᱞᱟᱸᱜᱟ ᱢᱮᱥᱟᱢᱤᱥᱤ ᱠᱟᱛᱮ ᱪᱮᱫ ᱠᱚ ᱞᱟᱹᱭᱟ ᱠᱚ, ᱢᱟᱱᱮ ᱟᱹᱲᱤᱥ ᱠᱚ ᱛᱚ ᱪᱮᱫ ᱠᱚᱪᱚ ᱢᱮᱥᱟᱢᱤᱥᱤ ᱠᱟᱛᱮ ᱤᱧ ᱦᱚᱸ ᱚᱠᱟ ᱡᱟᱭᱜᱟ ᱨᱤᱧ ᱴᱷᱤᱠᱟ ᱚᱱᱟ ᱜᱮ ᱵᱟᱹᱧ, ᱰᱟᱠᱛᱟᱨ ᱴᱷᱮᱱ ᱡᱩᱫᱤᱧ ᱪᱟᱞᱟᱜᱼᱟ ᱪᱮᱫ ᱢᱮᱱ ᱠᱟᱛᱮ ᱨᱟᱱᱤᱧ ᱦᱟᱛᱟᱣᱟ ᱥᱮ ᱪᱮᱫ ᱤᱧ ᱞᱟᱹᱭ ᱠᱟᱛᱮ ᱟᱡ ᱤᱧ ᱵᱩᱡᱷᱟᱹᱣ ᱦᱚᱪᱚᱭᱟ, ᱤᱧ ᱵᱮᱥ ᱵᱟᱹᱧ ᱵᱩᱡᱷᱟᱹᱣ ᱮᱫᱟ, ᱩᱱᱤ ᱫᱚᱭ ᱞᱟᱹᱭᱟ ᱟᱢ ᱨᱩᱣᱟᱹᱜ ᱠᱟᱱᱟᱢ, ᱛᱩᱱᱩᱢ ᱢᱮᱭᱟ, ᱦᱟᱱᱟ ᱱᱟᱣᱟ, ᱛᱚ ᱚᱱᱟ ᱠᱚᱫᱚ ᱪᱮᱫ ᱦᱚᱸ ᱵᱟᱝ ᱦᱤᱡᱩᱜ ᱠᱟᱱᱟ᱾ ᱛᱚ ᱱᱚᱣᱟ ᱫᱚ ᱥᱚᱢᱵᱷᱚᱵᱚᱛᱚ ᱢᱤᱫᱴᱟᱝ ᱞᱟᱸᱜᱟ ᱨᱮᱱᱟᱜ ᱢᱤᱫᱴᱟᱝ ᱤᱭᱟᱹ ᱠᱟᱱᱟ᱾ ᱳᱠᱮ ᱫᱟᱫᱟ, ᱞᱟᱭᱤᱠ ᱠᱟᱨ ᱫᱤᱭᱟ ᱦᱮ᱾ ᱟᱪᱪᱷᱟ, ᱟᱭᱢᱟ ᱥᱟᱨᱦᱟᱣ ᱞᱟᱭᱤᱠ ᱠᱟᱜ ᱛᱟᱵᱚᱱᱟᱢ᱾ ᱟᱨ ᱥᱟᱹᱜᱩᱱ ᱟᱛᱟᱝ ᱫᱟᱨᱟᱢ ᱡᱷᱟᱨᱱᱟ, ᱪᱮᱫ ᱞᱮᱠᱟ ᱢᱮᱱᱟᱢᱟ? ᱞᱟᱹᱭ ᱛᱟᱵᱚᱱ ᱢᱮ ᱡᱷᱟᱨᱱᱟ, ᱚᱠᱟ ᱞᱮᱠᱟ ᱢᱮᱱᱟᱢᱟ? ᱨᱟᱱ ᱠᱚ ᱡᱟᱫᱟ ᱫᱚ ᱦᱚᱲ ᱥᱚᱸᱜᱮ ᱜᱟᱞᱢᱟᱨᱟᱣ ᱞᱮᱱᱠᱷᱟᱱ ᱡᱷᱚᱛᱚ ᱞᱟᱸᱜᱟ ᱪᱟᱵᱟᱜᱼᱟ᱾ ᱮᱠᱫᱚᱢ ᱥᱟᱹᱨᱤ ᱩᱛᱟᱹᱨ᱾ ᱠᱤᱪᱷᱩ ᱠᱤᱪᱷᱩ ᱱᱚᱝᱠᱟᱱ ᱡᱤᱱᱤᱥ ᱠᱚᱫᱚ ᱢᱤᱫᱴᱟᱝ ᱜᱟᱛᱮ ᱠᱚ ᱥᱟᱶ ᱠᱤᱝᱵᱟ ᱦᱚᱸᱜᱼᱚᱭ ᱵᱚ ᱨᱚᱯᱚᱲ ᱠᱟᱱᱟ ᱠᱚ, ᱱᱚᱣᱟ ᱠᱚᱛᱮ ᱦᱚᱸ ᱚᱱᱟ ᱫᱚ ᱥᱟᱦᱟ ᱩᱛᱟᱹᱨᱚᱜᱼᱟ᱾ ᱱᱚᱣᱟ ᱠᱷᱚᱱ ᱜᱷᱚᱱᱴᱟ ᱠᱷᱟᱱᱮᱠ ᱢᱟᱲᱟᱝ ᱨᱮᱫᱚ ᱢᱤᱫᱴᱟᱝ ᱪᱮᱫ ᱞᱮᱠᱟ ᱪᱚ ᱡᱷᱚᱛᱚ ᱜᱮᱠᱚ ᱢᱮᱛᱟᱧ ᱠᱟᱱ ᱛᱟᱦᱮᱸᱫ, "ᱪᱮᱫ ᱠᱟᱢ ᱵᱩᱡᱷᱟᱹᱣ ᱫᱟ? ᱥᱮ ᱨᱩᱣᱟᱹ ᱥᱮ ᱵᱚᱦᱚᱜ ᱦᱟᱹᱥᱩᱭᱮᱫ ᱢᱮᱭᱟ ᱥᱮ ᱪᱮᱫ?" ᱤᱧ ᱫᱚ ᱵᱟᱝ, ᱪᱮᱫᱠᱟ ᱫᱚ ᱵᱟᱹᱧ ᱵᱩᱡᱷᱟᱹᱣ ᱫᱟ᱾ ᱟᱫᱚ ᱵᱟᱝ, ᱮᱴᱟᱜ ᱫᱤᱱ ᱡᱮᱢᱚᱱᱮᱢ ᱛᱟᱦᱮᱱ ᱛᱟᱵᱚᱱᱟ ᱚᱱᱠᱟ ᱛᱚ ᱵᱟᱝ ᱮᱢ ᱧᱮᱞᱚᱜ ᱠᱟᱱᱟ, ᱥᱮ ᱪᱤᱠᱟᱹᱭᱮᱱᱟᱢ? ᱟᱫᱚᱧ ᱞᱟᱹᱭᱫᱟ ᱪᱤᱠᱟᱹ ᱦᱚᱸ ᱵᱟᱝ, ᱵᱮᱥ ᱵᱟᱲᱟ ᱜᱮ ᱢᱩᱨᱢᱩ ᱵᱟᱹᱵᱩ, ᱟᱯᱮ ᱜᱮ ᱪᱮᱫ ᱞᱮᱠᱟ ᱢᱮᱱᱟᱜ ᱯᱮᱭᱟ? ᱞᱟᱹᱭᱟᱭ ᱛᱟᱵᱚᱱ ᱢᱮ ᱢᱟ, ᱡᱷᱟᱨᱱᱟᱭ ᱠᱩᱠᱞᱤ ᱠᱟᱱᱟᱭ᱾ ᱠᱤᱪᱷᱩ ᱠᱷᱚᱱ ᱢᱟᱲᱟᱝ ᱨᱮ ᱚᱱᱟ ᱜᱮᱠᱚ ᱞᱟᱹᱭᱟᱹᱧ ᱠᱟᱱ ᱛᱟᱦᱮᱸᱫ, "ᱪᱮᱫᱠᱟᱢ ᱵᱩᱡᱷᱟᱹᱣ ᱫᱟ?" ᱤᱧ ᱪᱮᱫᱠᱟ ᱫᱚ ᱵᱟᱹᱧ, ᱢᱚᱴᱟᱢᱩᱴᱤ ᱱᱚᱝᱠᱟ ᱜᱮ ᱦᱟᱸᱜ᱾ ᱥᱚᱨᱤ ᱵᱨᱳ, ᱞᱟᱭᱤᱠ ᱞᱟᱹᱜᱤᱫ ᱜᱤᱧ ᱦᱮᱡ ᱞᱮᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱥᱚᱨᱤ ᱫᱚ ᱵᱟᱝ ᱠᱟᱱᱟ, ᱴᱷᱤᱠ ᱜᱮᱭᱟ᱾ ᱞᱟᱭᱤᱠ ᱞᱟᱹᱜᱤᱫ ᱜᱮᱢ ᱥᱮᱴᱮᱨ ᱞᱮᱱ ᱛᱟᱵᱚᱱᱟ, ᱴᱷᱤᱠ ᱜᱮᱭᱟ, ᱟᱭᱢᱟ ᱥᱟᱨᱦᱟᱣ᱾ ᱱᱤᱱ ᱜᱷᱟᱹᱲᱤ ᱮᱱᱛᱮ ᱨᱮᱦᱚᱸ ᱥᱚᱢᱚᱭ ᱮᱢ ᱠᱟᱛᱮ ᱠᱟᱹᱴᱤᱡ ᱮᱢ ᱨᱚᱯᱚᱲᱮᱱ ᱛᱟᱵᱚᱱᱟ, ᱟᱞᱮ ᱯᱟᱦᱴᱟ ᱠᱷᱚᱱᱟᱜ ᱟᱭᱢᱟ ᱥᱟᱨᱦᱟᱣ᱾ ᱡᱷᱚᱛᱚ ᱠᱚ ᱥᱟᱝ ᱜᱮ ᱧᱟᱯᱟᱢ ᱨᱚᱯᱚᱲ ᱦᱩᱭᱱᱟ ᱦᱟᱸᱜ᱾ ᱟᱪᱪᱷᱟ, ᱴᱷᱤᱠ ᱜᱮᱭᱟ, ᱟᱨᱦᱚᱸ ᱵᱚᱱ ᱧᱟᱯᱟᱢ ᱜᱮᱭᱟ ᱦᱟᱸᱜ᱾ ᱟᱢ ᱫᱚ ᱟᱹᱰᱤ ᱵᱮᱥᱛᱚ ᱛᱟᱞᱟ ᱨᱮᱜᱮ ᱛᱟᱦᱮᱱ ᱛᱟᱵᱚᱱᱟᱢ, ᱚᱱᱟ ᱛᱮᱜᱮ ᱦᱟᱸᱜ᱾ ᱮᱱᱛᱮ ᱨᱮᱦᱚᱸ ᱡᱮ ᱱᱩᱱᱟᱹᱜ ᱜᱚᱴᱟᱝ ᱞᱟᱭᱤᱵᱷ ᱠᱚᱨᱮᱢ ᱮᱴᱮᱢ ᱛᱟᱵᱚᱱᱟ, ᱱᱚᱣᱟ ᱜᱮ ᱤᱧ ᱫᱚ ᱟᱹᱰᱤ ᱵᱮᱥᱤᱧ ᱵᱩᱡᱷᱟᱹᱣᱟ᱾ ᱟᱞᱮᱭᱟᱜ ᱥᱩᱢᱩᱝ ᱨᱮᱫᱚ ᱵᱟᱝ, ᱟᱭᱢᱟ ᱦᱚᱲᱟᱜ ᱨᱮᱜᱮ ᱦᱟᱸᱜ ᱮᱢ ᱮᱴᱮᱝ ᱛᱟᱵᱚᱱᱟ᱾ पार्टनर में रहेंगे तो बोल दीजिए ब्रो, पार्टनर में रहेंगे तो बोल दीजिए। ᱦᱟᱱᱮ ᱢᱤᱫ ᱫᱤᱱ ᱞᱮᱠᱟ ᱦᱟᱸᱜ ᱪᱮᱫ ᱠᱚ ᱦᱤᱡᱩᱜ ᱠᱟᱱ ᱛᱮ ᱦᱟᱸᱜ ᱠᱚᱢᱮᱱᱴ ᱠᱚ ᱵᱟᱝ ᱤᱭᱟᱹᱜ ᱠᱟᱱ ᱛᱟᱵᱚᱱᱟ᱾ ᱛᱚ ᱢᱤᱫ ᱫᱷᱟᱣ ᱱᱚᱝᱠᱟ ᱜᱮ ᱥᱚᱢᱚᱥᱥᱟ ᱫᱮᱠᱷᱟᱣ ᱞᱮᱱ ᱛᱟᱦᱮᱸᱫ᱾ ᱱᱚᱝᱠᱟ ᱜᱮ ᱥᱠᱤᱢ ᱨᱮ ᱢᱤᱫᱴᱟᱝ ᱨᱟᱠᱟᱵ ᱮᱱᱟ ᱡᱮ ᱟᱢᱟᱜ ᱞᱟᱭᱤᱵᱷ ᱵᱚᱱᱫᱚᱭ ᱛᱟᱢ, ᱱᱚᱝᱠᱟ ᱢᱤᱫᱴᱟᱝ ᱥᱠᱤᱢ ᱨᱮ ᱦᱮᱡ ᱞᱮᱱ ᱛᱟᱦᱮᱸᱫ᱾ ᱤᱧ ᱥᱮᱫ ᱠᱷᱚᱱ ᱜᱮ ᱛᱮᱛᱟᱝ ᱥᱤᱨᱟᱞᱤ, ᱟᱭᱢᱟ ᱥᱟᱨᱦᱟᱣ᱾ ᱟᱪᱪᱷᱟ, ᱴᱩᱰᱩ ᱥᱮᱫ ᱠᱷᱚᱱᱟᱜ ᱦᱚᱸ ᱟᱭᱢᱟ ᱥᱟᱨᱦᱟᱣ ᱮ ᱞᱟᱹᱭᱮᱫ ᱛᱟᱵᱚᱱᱟᱭ᱾ ᱜᱟᱰᱟ ᱟᱲᱮ ᱠᱚᱲᱟ, ᱱᱮᱛᱟᱨ ᱫᱚ ᱟᱹᱰᱤ ᱦᱟᱨᱰ ᱠᱚᱢᱮᱱᱴ ᱮᱢ ᱮᱢᱚᱜ ᱠᱟᱱᱟ ᱡᱷᱟᱨᱱᱟ, ᱤᱧ ᱦᱚᱸ ᱟᱹᱰᱤ ᱡᱷᱟᱠᱟᱥ ᱢᱮᱱᱟᱧᱟ᱾ ᱟᱪᱪᱷᱟ, ᱡᱷᱟᱨᱱᱟ, ᱞᱟᱹᱭ ᱛᱟᱵᱚᱱ ᱢᱮ ᱦᱟᱸᱜ, ᱱᱩᱭᱮ ᱞᱟᱹᱭᱫᱟ ᱟᱹᱰᱤ ᱦᱟᱨᱰ ᱠᱚᱢᱮᱱᱴ ᱮ ᱮᱢᱚᱜ ᱠᱟᱱᱟ᱾ ᱵᱟᱝ, ᱦᱚᱸᱜᱼᱚᱭ ᱡᱮ ᱢᱤᱫᱴᱟᱝ ᱟᱹᱰᱤ ᱨᱚᱠᱚᱢ ᱦᱚᱲ ᱵᱚᱱ ᱛᱟᱦᱮᱱᱟ, ᱱᱟᱱᱟ ᱦᱩᱱᱟᱹᱨ ᱡᱟᱭᱜᱟ ᱠᱷᱚᱱᱟᱜ ᱵᱚᱱ ᱡᱚᱲᱟ ᱡᱩᱲᱤ ᱠᱟᱛᱮ ᱦᱚᱸᱜᱼᱚᱭ ᱡᱮ ᱵᱚᱱ, ᱢᱤᱫ ᱦᱚᱲ ᱞᱟᱭᱤᱵᱷ ᱨᱮ ᱛᱟᱦᱮᱱᱟ, ᱯᱮ ᱯᱩᱱ ᱦᱚᱲ ᱦᱟᱛᱮ ᱵᱚ ᱠᱚᱢᱮᱱᱟ ᱥᱮ, ᱢᱟᱱᱮ ᱱᱩᱱᱟᱹᱜ ᱵᱮᱥ ᱵᱩᱡᱷᱟᱹᱜᱼᱟ, ᱟᱹᱰᱤ ᱵᱮᱥ ᱫᱷᱟᱨᱟ ᱵᱩᱡᱷᱟᱹᱜᱼᱟ᱾ ᱱᱚᱣᱟ ᱫᱚ ᱯᱟᱞᱮᱱ ᱟᱹᱰᱤ ᱜᱟᱱ ᱦᱚᱲ ᱜᱮᱠᱚ ᱞᱟᱹᱭ ᱯᱟ, ᱟᱵᱚ ᱠᱚᱣᱟᱜ ᱡᱚᱛᱚ ᱜᱩᱞᱟᱹ ᱟᱵᱚ ᱠᱚ ᱵᱚ ᱧᱟᱯᱟᱢ ᱵᱟᱲᱟ ᱟᱠᱟᱱᱟ ᱟᱵᱚ ᱠᱚᱣᱟᱜ ᱞᱟᱭᱤᱵᱷ ᱠᱚᱨᱮ, ᱛᱚ ᱱᱩᱱᱟᱹᱜ ᱢᱟᱡᱟᱧ ᱵᱩᱡᱷᱟᱹᱣᱟ ᱥᱮ ᱵᱟᱝ, ᱡᱷᱚᱛᱚ ᱠᱚᱣᱟᱜ ᱞᱟᱭᱤᱵᱷ ᱨᱮᱜᱮ ᱤᱧ ᱦᱚᱸᱧ ᱪᱟᱣ ᱵᱟᱲᱟᱜ ᱜᱮᱭᱟ ᱥᱚᱢᱚᱭ ᱧᱟᱢ ᱞᱮᱠᱷᱟᱱ ᱜᱮ, ᱱᱩᱱᱟᱹᱜ ᱢᱟᱡᱟ ᱵᱩᱡᱷᱟᱹᱜᱼᱟ ᱨᱚᱯᱚᱲ ᱠᱚᱨᱮ, ᱢᱟᱱᱮ ᱮᱛᱚ ᱪᱮᱦᱨᱟ ᱵᱩᱡᱷᱟᱹᱜᱼᱟ ᱥᱮ ᱵᱟᱝ, ᱡᱟᱦᱟᱸ ᱫᱚ ᱞᱟᱹᱭ ᱛᱮᱦᱚᱸ ᱵᱟᱭ ᱢᱩᱪᱟᱹᱫᱚᱜᱼᱟ ᱟᱨ ᱡᱚᱠᱷᱟ ᱛᱮᱦᱚᱸ ᱵᱟᱭ ᱢᱩᱪᱟᱹᱫᱚᱜᱼᱟ᱾ ᱱᱩᱱᱟᱹᱜ ᱢᱚᱡᱟ ᱵᱩᱡᱷᱟᱹᱜᱼᱟ᱾ ᱵᱟᱠᱷᱟᱱ ᱵᱟᱹᱠᱤ ᱦᱚᱲᱟᱜ ᱡᱟᱦᱟᱸ ᱠᱚᱨᱮ ᱠᱚ ᱪᱟᱣ ᱦᱩᱭ ᱠᱟᱱᱟ ᱞᱟᱭᱤᱵᱷ ᱠᱚᱨᱮ, ᱱᱟᱣᱟ ᱱᱟᱣᱟ ᱦᱚᱲ ᱠᱚᱴᱷᱮᱱ ᱦᱚᱸ ᱪᱟᱣ ᱦᱩᱭ ᱠᱟᱱᱟ, ᱚᱠᱟ ᱞᱮᱠᱟ ᱪᱚᱠᱚ ᱨᱚᱲ ᱨᱮᱦᱚᱸ ᱦᱟᱸᱜ ᱵᱮᱥ ᱵᱟᱝ ᱠᱚ ᱨᱚᱲᱟ, ᱟᱨ ᱠᱚᱢᱮᱱᱴ ᱠᱚᱦᱚᱸ ᱚᱱᱠᱟᱱ ᱠᱚᱜᱮ ᱠᱚ ᱛᱟᱦᱮᱱᱟ, ᱮᱜᱮᱨ ᱠᱚᱜᱮ᱾ ᱟᱨ ᱡᱟᱦᱟᱸᱭ ᱞᱟᱭᱤᱵᱷ ᱮ ᱮᱦᱚᱵ ᱟᱠᱟᱫᱟᱭ, ᱪᱟᱹᱞᱩ ᱟᱠᱟᱫᱟᱭ, ᱩᱱᱤ ᱦᱚᱸ ᱚᱱᱠᱟᱱᱤᱡ ᱜᱮ ᱛᱟᱦᱮᱱᱟᱭ᱾ ᱟᱫᱚ ᱚᱸᱰᱮ ᱫᱚ ᱪᱤᱠᱟᱹᱜ ᱟᱠᱚ, ᱠᱷᱟᱹᱯᱟᱹᱨᱤ ᱠᱷᱟᱹᱯᱟᱹᱨᱤ ᱛᱮᱠᱚ ᱵᱚᱱᱫᱚᱜ ᱟᱠᱚ᱾ ᱳᱠᱮ ᱫᱟᱫᱟ, ᱛᱮᱦᱮᱧ ᱫᱚ ᱤᱧ ᱦᱚᱧ ᱴᱟᱭᱤᱢ ᱵᱟᱹᱧ ᱮᱢ ᱫᱟᱲᱮᱭᱟᱜ ᱠᱟᱱᱟ᱾ ᱜᱟᱯᱟ ᱵᱚ ᱧᱟᱯᱟᱢᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱜᱟᱯᱟ ᱵᱚ ᱧᱟᱯᱟᱢᱟ᱾ ᱟᱭᱢᱟ ᱥᱟᱨᱦᱟᱣ ᱟᱨ ᱱᱟᱯᱟᱭ ᱛᱮ ᱛᱟᱦᱮᱱ ᱛᱟᱵᱚᱱ ᱢᱮ ᱦᱟᱸᱜ᱾ ᱟᱨ ᱞᱟᱭᱤᱵᱷ ᱠᱚ ᱡᱩᱫᱤ ᱚᱠᱟ ᱴᱟᱭᱤᱢ ᱠᱚᱨᱮᱢ ᱦᱤᱡᱩᱜ ᱛᱟᱵᱚᱱᱟ, ᱠᱟᱹᱴᱤᱡ ᱮᱢ ᱵᱟᱲᱟᱭ ᱦᱚᱪᱚ ᱵᱚᱱᱟ ᱦᱟᱸᱜ, ᱛᱟᱦᱚᱞᱮ ᱞᱟᱭᱤᱵᱷ ᱠᱚᱨᱮ ᱦᱚᱸ ᱥᱮᱴᱮᱨ ᱦᱩᱭᱩᱜᱼᱟ᱾ ᱪᱮᱫ ᱦᱚᱸ ᱵᱟᱝ, ᱟᱥ ᱜᱮ ᱤᱧ ᱢᱮᱱ ᱠᱮᱫᱟ᱾ ᱚ, ᱢᱟᱱᱮ ᱱᱩᱱᱟᱹᱜ ᱢᱟᱸᱡᱟ ᱵᱩᱡᱷᱟᱹᱜᱼᱟ, ᱜᱚᱴᱟ ᱥᱮᱫ ᱠᱷᱚᱱᱟᱜ ᱵᱚᱱ ᱡᱚᱲᱟ ᱡᱩᱲᱤᱜ ᱟᱵᱚᱱ ᱥᱮ, ᱟᱵᱚ ᱠᱚᱛᱚ ᱜᱩᱞᱳ ᱢᱮᱱᱟᱜ ᱵᱚᱱᱟ, ᱱᱤᱛᱚᱜ ᱠᱷᱚᱱᱟᱜ ᱫᱚ ᱵᱟᱝ, ᱟᱹᱰᱤ ᱟᱭᱢᱟ ᱫᱤᱱ ᱠᱷᱚᱱᱟᱜ ᱜᱮ, ᱟᱹᱰᱤ ᱟᱭᱢᱟ ᱪᱟᱸᱫᱳ ᱥᱮᱫ ᱠᱷᱚᱱᱟᱜ ᱜᱮ ᱠᱤᱪᱷᱩ ᱠᱤᱪᱷᱩ ᱦᱚᱲ ᱢᱮᱱᱟᱜ ᱠᱚᱣᱟ, ᱢᱟᱱᱮ ᱩᱱᱠᱩ ᱫᱚ ᱮᱴᱟᱜ ᱦᱚᱲᱟᱜ ᱞᱟᱭᱤᱵᱷ ᱛᱷᱨᱩ ᱠᱷᱚᱱᱟᱜ ᱜᱮ ᱧᱟᱯᱟᱢ ᱦᱩᱭ ᱟᱠᱟᱱᱟ᱾ ᱢᱟᱱᱮ ᱱᱚᱝᱠᱟᱱ ᱜᱟᱛᱮ ᱠᱚᱦᱚᱸ ᱟᱵᱚᱨᱮᱱ ᱢᱮᱱᱟᱜ ᱠᱚ ᱛᱟᱵᱚᱱᱟ, ᱮᱴᱟᱜ ᱦᱚᱲᱟᱜ ᱞᱟᱭᱤᱵᱷ ᱠᱷᱚᱱᱟᱜ ᱜᱮ ᱧᱟᱯᱟᱢ ᱦᱩᱭ ᱠᱟᱱᱟ᱾ ᱱᱩᱭ ᱜᱟᱰᱟ ᱟᱲᱮ ᱠᱚᱲᱟ ᱧᱩᱛᱩᱢ ᱡᱟᱦᱟᱸ ᱪᱮᱱᱮᱞ ᱠᱟᱱᱟ, ᱱᱩᱭᱟᱜ, ᱟᱹᱞᱤᱧᱟᱜ ᱧᱟᱯᱟᱢ ᱫᱚ ᱦᱩᱭ ᱠᱟᱱᱟ ᱟᱨ ᱢᱤᱫᱴᱟᱝ ᱪᱮᱱᱮᱞ ᱠᱷᱚᱱᱟᱜ ᱞᱟᱭᱤᱵᱷ ᱠᱷᱚᱱ ᱜᱮ ᱧᱟᱯᱟᱢ ᱦᱩᱭ ᱠᱟᱱᱟ ᱦᱟᱸᱜ᱾ ᱟᱭᱢᱟ ᱫᱤᱱ ᱠᱷᱚᱱᱟᱜ ᱜᱮ ᱱᱚᱣᱟ ᱫᱚ ᱪᱮᱱᱮᱞ ᱧᱩᱛᱩᱢ ᱵᱟᱝ ᱛᱟᱦᱮᱸ ᱠᱟᱱ ᱛᱟᱦᱮᱸᱫ, ᱢᱟᱲᱟᱝ ᱫᱚ ᱮᱴᱟᱜ ᱪᱮᱱᱮᱞ ᱧᱩᱛᱩᱢ ᱛᱟᱦᱮᱸ ᱠᱟᱱ ᱛᱟᱦᱮᱸᱫ᱾ ᱟᱨ ᱱᱤᱛ ᱦᱚᱸ ᱜᱚᱲᱚ ᱥᱟᱯᱳᱨᱴ ᱮ ᱮᱢ ᱠᱟᱜ ᱵᱚᱱᱟ, ᱜᱚᱲᱚᱭ ᱮᱢ ᱠᱟᱜ ᱵᱚᱱᱟᱭ᱾ ᱟᱨ ᱱᱤᱛ ᱦᱚᱸ ᱢᱮᱱᱟᱭ ᱜᱮᱭᱟ᱾ ᱦᱟᱱᱟ ᱪᱮᱱᱮᱞ ᱡᱚᱠᱷᱚᱱ ᱰᱤᱞᱤᱴ ᱠᱮᱫ ᱛᱟᱭᱟ, ᱩᱱ ᱦᱚᱸᱭ ᱵᱟᱲᱟᱭ ᱦᱚᱪᱚ ᱟᱠᱟᱫ ᱵᱚᱱᱟ ᱡᱮ ᱚᱱᱟ ᱪᱮᱱᱮᱞ ᱨᱤᱱᱤᱡ ᱤᱧ ᱫᱚ ᱱᱩᱭ ᱠᱟᱹᱱᱟᱹᱧ ᱦᱟᱸᱜ᱾ ᱛᱚᱠᱷᱚᱱ ᱚᱱᱟ ᱴᱷᱤᱠᱟᱹ ᱦᱩᱭ ᱠᱟᱱᱟ᱾ ᱩᱱ ᱨᱮᱦᱚᱸ ᱱᱚᱣᱟ ᱞᱟᱭᱤᱵᱷ ᱨᱮᱜᱮ ᱦᱮᱡ ᱞᱮᱱᱟᱭ ᱡᱮ ᱤᱧ ᱫᱚ ᱱᱩᱭ ᱠᱟᱹᱱᱟᱹᱧ᱾ ᱛᱚᱵᱮ ᱚᱱᱟ ᱵᱩᱡᱽ ᱟᱠᱟᱱᱟ᱾ ᱟᱫᱚ ᱚᱸᱰᱮ ᱜᱮ ᱞᱟᱹᱭ ᱦᱩᱭ ᱞᱮᱱ ᱛᱟᱦᱮᱸᱫ ᱡᱮ ᱱᱚᱝᱠᱟ ᱜᱮ ᱥᱚᱫᱚᱨ ᱛᱟᱵᱚᱱ ᱢᱮ ᱦᱟᱸᱜ, ᱵᱟᱠᱷᱟᱱ ᱵᱟᱝᱞᱮ ᱵᱩᱡᱽ ᱫᱟᱲᱮᱭᱟᱜᱼᱟ᱾ क्या ब्रो, रिप्लाई नहीं दिया रहना है क्या नहीं पार्टनर में? ᱵᱟᱹᱧ ᱵᱩᱡᱽ ᱫᱟᱲᱮᱭᱟᱫᱟ ᱦᱟᱸᱜ, ᱯᱟᱨᱴᱱᱟᱨ ᱚᱠᱟ ᱞᱮᱠᱟᱱᱟᱜ ᱥᱤᱥᱴᱮᱢ ᱯᱟᱨᱴᱱᱟᱨ ᱵᱟᱹᱧ ᱵᱩᱡᱽ ᱫᱟᱲᱮᱭᱟᱫᱟ ᱦᱟᱸᱜ᱾ ᱮᱱᱟᱝ ᱢᱟᱧ ᱧᱮᱞ ᱠᱮᱫᱟ ᱡᱮ ᱯᱟᱨᱴᱱᱟᱨ ᱮᱢ ᱛᱟᱦᱮᱱᱟ ᱥᱮ ᱵᱟᱝ ᱟᱞᱮᱭᱟᱜ ᱱᱚᱣᱟ ᱤᱭᱟᱹ ᱨᱮ᱾ ᱚᱱᱟᱛᱮ ᱵᱟᱹᱧ ᱨᱤᱯᱞᱟᱭ ᱴᱷᱤᱠ ᱥᱟᱺᱦᱤᱡ ᱵᱟᱹᱧ ᱮᱢ ᱞᱮᱫᱟ᱾ ᱞᱟᱭᱤᱵᱷ ᱨᱮ ᱟᱭᱢᱟ ᱦᱚᱲ ᱜᱟᱹᱞᱛᱤ ᱵᱚᱱ ᱦᱩᱭᱱᱟ, ᱜᱷᱟᱹᱴᱤ ᱵᱚᱱ ᱦᱩᱭᱱᱟ᱾ ᱚ, ᱞᱟᱭᱤᱵᱷ ᱨᱮ ᱟᱭᱢᱟ ᱦᱚᱲ ᱜᱷᱟᱹᱴᱤ ᱵᱚᱱ ᱦᱩᱭᱱᱟ᱾ ᱦᱮᱸ, ᱟᱭᱢᱟ ᱦᱚᱲ ᱜᱟᱛᱮ ᱵᱚᱱ ᱦᱩᱭ ᱟᱠᱟᱱᱟ᱾ ᱟᱹᱰᱤ ᱜᱟᱱ ᱚᱱᱟ ᱞᱟᱭᱤᱵᱷ ᱛᱷᱨᱩ ᱠᱷᱚᱱᱟᱜ ᱜᱮ ᱟᱵᱚ ᱠᱚᱣᱟᱜ ᱧᱟᱯᱟᱢ ᱫᱚ ᱵᱟᱹᱲᱛᱤ ᱦᱩᱭ ᱟᱠᱟᱱᱟ᱾ ᱞᱟᱭᱤᱵᱷ ᱠᱷᱚᱱᱟᱜ ᱧᱩᱛᱩᱢ ᱜᱤᱧ ᱦᱤᱲᱤᱧ ᱠᱮᱫᱟ᱾ ᱢᱤᱱᱤ ᱡᱟᱶᱟᱭ ᱵᱞᱚᱜ ᱢᱮᱱᱛᱮ ᱢᱤᱫᱴᱟᱝ ᱪᱮᱱᱮᱞ ᱢᱮᱱᱟᱜᱼᱟ, ᱩᱱᱤᱭᱟᱜ ᱛᱷᱨᱩ ᱠᱷᱚᱱᱟᱜ ᱜᱮ ᱜᱟᱰᱟ ᱟᱲᱮ ᱠᱚᱲᱟ ᱥᱟᱞᱟᱜ ᱫᱚ ᱦᱟᱸᱜ, ᱫᱟᱫᱟ ᱥᱟᱞᱟᱜ ᱫᱚ ᱧᱟᱯᱟᱢ ᱦᱩᱭ ᱟᱠᱟᱱᱟ᱾ ᱱᱚᱝᱠᱟ ᱠᱟᱛᱮᱫ ᱜᱮ ᱡᱮ ᱱᱩᱭ ᱦᱚᱸ ᱠᱚᱢᱮᱱᱴ ᱠᱮᱫ ᱛᱟᱦᱮᱸᱫ ᱞᱟᱭᱤᱵᱷ ᱨᱮ, ᱟᱨ ᱟᱯᱱᱟᱨ ᱦᱚᱸ ᱠᱚᱢᱮᱱᱴ ᱠᱚ ᱦᱩᱭ ᱠᱚᱜ ᱛᱟᱦᱮᱸᱫ, ᱱᱟᱯᱟᱭ ᱱᱟᱯᱟᱭ ᱜᱮ ᱠᱚᱢᱮᱱᱴ ᱦᱩᱭ ᱠᱚᱜ ᱛᱟᱦᱮᱸᱫ, ᱵᱮᱥ ᱫᱷᱟᱨᱟ ᱜᱮ᱾ ᱟᱫᱚ ᱚᱸᱰᱮ ᱠᱚᱢᱮᱱᱴ ᱛᱷᱨᱩ ᱠᱷᱚᱱᱟᱜ ᱜᱮ ᱡᱚᱠᱷᱚᱱ ᱡᱮ ᱱᱩᱭ ᱦᱚᱸ ᱢᱤᱫᱴᱟᱝ ᱵᱮᱥᱟᱱ ᱦᱚᱲ ᱠᱟᱱᱟᱭ, ᱢᱤᱫᱴᱟᱝ ᱥᱟᱯᱳᱨᱴᱟᱱ ᱦᱚᱲ ᱜᱮ ᱠᱟᱱᱟᱭ, ᱟᱫᱚ ᱚᱱᱠᱟ ᱞᱮᱠᱟᱛᱮ ᱡᱚᱠᱷᱚᱱ ᱪᱮᱱᱮᱞ ᱨᱮ ᱥᱠᱨᱤᱱ ᱥᱚᱴ ᱦᱟᱛᱟᱣ ᱠᱟᱛᱮ ᱪᱮᱱᱮᱞ ᱨᱮ ᱵᱚᱞᱚ ᱦᱩᱭᱱᱟ, ᱵᱟᱝ ᱱᱩᱭ ᱦᱚᱸ ᱵᱷᱤᱰᱤᱭᱳ ᱠᱚᱭ ᱵᱮᱱᱟᱣ ᱛᱟᱵᱚᱱᱟ, ᱛᱟᱦᱚᱞᱮ ᱪᱚᱞᱚ ᱥᱟᱯᱳᱨᱴ ᱮᱢ ᱞᱟᱹᱠᱛᱤ ᱢᱮᱱᱟᱜᱼᱟ ᱱᱤᱦᱟᱹᱛᱤ ᱜᱮ᱾ ᱟᱫᱚ ᱛᱮᱛᱟᱝ ᱥᱤᱨᱟᱹᱞᱤ ᱚᱯᱷᱤᱥᱤᱭᱟᱞ, ᱚᱱᱟᱜᱮ ᱵᱟᱹᱧ ᱵᱩᱡᱽ ᱫᱟᱲᱮᱭᱟᱫᱟ, ᱚᱠᱟ ᱞᱮᱠᱟᱱ ᱥᱤᱥᱴᱮᱢ ᱡᱤᱱᱤᱥᱴᱟᱜ ᱵᱟᱹᱧ ᱵᱩᱡᱽ ᱫᱟᱲᱮᱭᱟᱫᱟ ᱯᱟᱨᱴᱱᱟᱨ ᱨᱮᱭᱟᱜ ᱫᱚ᱾ ᱤᱧ ᱜᱮᱢ ᱠᱩᱞᱤ ᱠᱤᱫᱤᱧᱟ ᱥᱮ ᱚᱠᱚᱭᱮᱢ ᱠᱩᱞᱤ ᱠᱮᱫ ᱠᱚᱣᱟ, ᱵᱟᱹᱧ ᱵᱩᱡᱽ ᱫᱟᱲᱮᱭᱟᱜ ᱠᱟᱱᱟ ᱱᱚᱣᱟ ᱢᱤᱫᱴᱟᱝ᱾ ᱟᱪᱪᱷᱟ, ᱴᱷᱤᱠ ᱜᱮᱭᱟ᱾ ᱟᱹᱰᱤ ᱟᱭᱢᱟ ᱚᱱᱟ ᱞᱟᱭᱤᱵᱷ ᱛᱷᱨᱩ ᱠᱷᱚᱱᱟᱜ ᱜᱮ ᱟᱵᱚᱱᱟᱜ ᱪᱮᱱᱮᱞ ᱠᱚᱦᱚᱸ ᱵᱚ ᱩᱯᱨᱩᱢ ᱤᱫᱤ ᱠᱟᱫᱟ᱾ ᱟᱨ ᱱᱚᱝᱠᱟ ᱠᱟᱛᱮ ᱜᱮ ᱦᱟᱸᱜ ᱵᱟᱹᱲᱛᱤ ᱵᱚ ᱞᱟᱦᱟ ᱤᱫᱤ ᱠᱟᱫᱟ᱾ ᱦᱟᱹᱱᱠᱩ ᱱᱩᱠᱩᱣᱟᱜ ᱞᱟᱭᱤᱵᱷ ᱨᱮ ᱪᱟᱣ ᱠᱟᱛᱮ ᱵᱟᱹᱲᱛᱤ ᱥᱚᱢᱚᱭ ᱨᱮ ᱜᱟᱞᱢᱟᱨᱟᱣ ᱦᱩᱭ ᱠᱟᱱᱟ᱾ ᱦᱮᱸ, ᱢᱤᱱᱤ ᱡᱟᱶᱟᱭ ᱵᱞᱚᱜ ᱨᱮᱜᱮ ᱟᱞᱟᱝ ᱞᱟᱝ ᱧᱟᱯᱟᱢ ᱞᱮᱱᱟ᱾ ᱮᱠᱫᱚᱢ ᱦᱳᱭ, ᱚᱱᱟᱜᱤᱧ ᱩᱭᱦᱟᱹᱨᱮᱫ ᱛᱟᱦᱮᱸᱫ᱾ ᱟᱨ ᱵᱟᱹᱲᱛᱤ ᱯᱷᱟᱥᱴ ᱠᱚᱢᱮᱱᱴ ᱨᱮᱜᱮ ᱛᱟᱦᱮᱸ ᱦᱩᱭ ᱠᱚᱜ ᱛᱟᱦᱮᱸᱫ ᱡᱮ ᱢᱤᱫᱴᱟᱝ ᱫᱤᱥᱟᱹ ᱛᱟᱦᱮᱸ ᱠᱟᱱᱟ ᱡᱮ ᱡᱟᱦᱟᱸᱭᱟᱜ ᱞᱟᱭᱤᱵᱷ ᱨᱮ ᱵᱚᱞᱚ ᱠᱟᱛᱮ ᱯᱷᱟᱥᱴ ᱠᱚᱢᱮᱱᱴ ᱨᱮ ᱛᱟᱦᱮᱸ ᱞᱮᱱᱠᱷᱟᱱ ᱠᱤ ᱵᱟᱨ ᱵᱟᱨ ᱠᱚᱢᱮᱱᱴ ᱞᱮᱠᱷᱟᱱ ᱜᱮ ᱢᱤᱫᱴᱟᱝ ᱪᱮᱱᱮᱞ ᱨᱮᱱᱟᱜ ᱞᱳᱜᱳ ᱵᱟᱨ ᱵᱟᱨ ᱠᱚ ᱦᱚᱲ ᱠᱚ ᱧᱮᱞ ᱞᱮᱠᱷᱟᱱ ᱡᱮ ᱫᱮᱠᱷᱤ ᱩᱱᱤ ᱦᱚᱸ ᱡᱟᱦᱟᱱᱟᱜ ᱜᱮ ᱵᱮᱱᱟᱣ ᱮᱭᱟᱭ, ᱥᱚᱨᱴ ᱦᱳᱠ ᱞᱚᱝ ᱦᱳᱠ ᱮ ᱵᱮᱱᱟᱣᱟᱭ, ᱛᱟᱦᱚᱞᱮ ᱩᱱᱤᱭᱟᱜ ᱦᱚᱸ 100 ᱨᱮ ᱢᱤᱫᱴᱟᱝ ᱵᱟᱨᱭᱟ ᱫᱚ ᱥᱟᱨᱪ ᱠᱟᱛᱮ ᱠᱚ ᱧᱮᱞ ᱜᱮᱭᱟ ᱠᱚ᱾ ᱚᱱᱟ ᱢᱤᱫᱴᱟᱝ ᱫᱤᱥᱟᱹ ᱛᱟᱦᱮᱸ ᱠᱟᱱᱟ ᱯᱳᱭᱞᱳ ᱜᱚᱛᱚ᱾ ᱤᱧᱟᱹᱜ ᱫᱚ ᱫᱤᱥᱟᱹ ᱛᱟᱦᱮᱸ ᱠᱟᱱᱟ ᱡᱮ ᱡᱟᱦᱟᱸᱭᱟᱜ ᱞᱟᱭᱤᱵᱷ ᱨᱮᱜᱮ ᱵᱚᱞᱚ ᱦᱩᱭᱩᱜᱼᱟ, ᱵᱮᱥ ᱫᱷᱟᱨᱟ ᱠᱚᱢᱮᱱᱴ ᱦᱩᱭᱩᱜᱼᱟ, ᱱᱟᱯᱟᱭ ᱱᱟᱯᱟᱭ ᱠᱚᱢᱮᱱᱴ ᱦᱩᱭᱩᱜᱼᱟ, ᱛᱟᱦᱚᱞᱮ ᱚᱸᱰᱮ ᱵᱟᱨ ᱵᱟᱨ ᱢᱤᱫᱴᱟᱝ ᱠᱚᱢᱮᱱᱴ ᱪᱟᱞᱟᱣ ᱞᱮᱱᱠᱷᱟᱱ ᱪᱮᱱᱮᱞ ᱨᱮᱱᱟᱜ ᱞᱳᱜᱳ ᱢᱤᱫᱴᱟᱝ ᱧᱮᱞᱚᱜᱚᱜᱼᱟᱭ᱾ ᱛᱟᱦᱚᱞᱮ ᱡᱩᱫᱤ 100 ᱦᱚᱲ ᱡᱚᱲᱟᱣ ᱨᱮ ᱢᱮᱱᱟᱜ ᱠᱚ ᱠᱷᱟᱱ ᱫᱚ 100 ᱨᱮ ᱯᱟᱸᱪ ᱡᱚᱱ ᱫᱚᱠᱚ ᱦᱟᱸᱜ ᱠᱚ ᱯᱟᱸᱡᱟ ᱧᱟᱢ ᱜᱮᱭᱟ᱾ ᱟᱫᱚ ᱚᱱᱠᱟ ᱠᱟᱛᱮ ᱜᱮ ᱥᱟᱵᱥᱠᱨᱟᱭᱵᱟᱨ ᱠᱚᱦᱚᱸ ᱵᱚᱱ ᱟᱹᱜᱩ ᱠᱮᱫ ᱠᱚᱣᱟ᱾ ᱛᱟᱨᱯᱚᱨ ᱟᱵᱚ ᱠᱚ ᱡᱚᱠᱷᱚᱱ ᱪᱩᱲᱤ ᱠᱤᱪᱷᱩ ᱩᱯᱨᱩᱢ ᱠᱚᱦᱚᱸ ᱞᱟᱦᱟ ᱥᱮᱫ ᱞᱟᱦᱟ ᱤᱫᱤᱭᱮᱱ ᱛᱟᱵᱚᱱᱟ᱾ ᱟᱨ ᱢᱮ ᱵᱷᱤ ᱛᱚ, ᱦᱮᱸ, ᱦᱮᱸ, ᱛᱮᱛᱟᱝ ᱥᱤᱨᱟᱹᱞᱤ ᱦᱚᱸ ᱚᱸᱰᱮ ᱠᱷᱚᱱᱟᱜ ᱜᱮ ᱧᱟᱯᱟᱢ ᱦᱩᱭ ᱟᱠᱟᱱᱟ᱾ ᱢᱟᱱᱮ ᱵᱟᱹᱲᱛᱤ ᱜᱟᱱ ᱜᱟᱛᱮ ᱠᱚᱫᱚ ᱟᱵᱚ ᱚᱸᱰᱮ ᱠᱷᱚᱱᱟᱜ ᱜᱮ ᱵᱟᱹᱲᱛᱤ ᱵᱚᱱ ᱧᱟᱯᱟᱢ ᱠᱟᱱᱟ᱾ ᱟᱨ ᱦᱟᱹᱱᱠᱤᱱ ᱦᱚᱸ ᱢᱟᱲᱟᱝ ᱢᱟᱲᱟᱝ ᱫᱚ ᱟᱹᱰᱤ ᱛᱮᱫ ᱠᱤᱱ ᱞᱟᱭᱤᱵᱷ ᱜᱮ ᱛᱟᱦᱮᱸᱫ᱾ ᱧᱩᱛᱩᱢ ᱜᱤᱧ ᱦᱤᱲᱤᱧ ᱠᱮᱫᱟ᱾ ᱨᱚᱢᱮᱥ, ᱦᱮᱸ, ᱨᱚᱢᱮᱥ, ᱦᱟᱯᱮ ᱧᱩᱛᱩᱢ ᱜᱮ, ᱪᱮᱱᱮᱞ ᱫᱚ ᱥᱟᱵᱥᱠᱨᱟᱭᱤᱵ ᱨᱮᱜᱮ ᱢᱮᱱᱟᱜᱼᱟ ᱦᱟᱸᱜ, ᱩᱭᱦᱟᱹᱨ ᱵᱟᱝ ᱦᱤᱡᱩᱜ ᱠᱟᱱᱟ᱾ ᱩᱱᱠᱤᱱ ᱦᱚᱸ ᱵᱟᱨ ᱵᱟᱨ, ᱩᱱᱠᱤᱱ ᱦᱚᱸ ᱟᱹᱰᱤ ᱵᱮᱥ ᱫᱟᱱᱟᱱ ᱦᱚᱲ ᱠᱟᱱᱟ ᱠᱤᱱ᱾ ᱟᱨ ᱟᱹᱰᱤ ᱱᱟᱯᱟᱭ ᱱᱟᱯᱟᱭ ᱠᱚᱢᱮᱱᱴ ᱚᱸᱰᱮ ᱠᱷᱚᱱᱟᱜ ᱦᱚᱸ ᱧᱟᱯᱟᱢ ᱵᱟᱲᱟ ᱦᱩᱭ ᱠᱟᱱᱟ᱾ ᱱᱚᱝᱠᱟ ᱠᱟᱛᱮ ᱜᱮ ᱦᱟᱸᱜ ᱟᱵᱚ ᱠᱚᱣᱟᱜ ᱩᱯᱨᱩᱢ ᱠᱚᱫᱚ ᱱᱤᱛᱚᱜ ᱫᱚ ᱟᱹᱰᱤ ᱛᱮᱫ ᱜᱮ ᱵᱟᱹᱲᱛᱤ᱾ ᱟᱯᱠᱟ ᱦᱤ ᱯᱩᱪᱷᱟ ᱦᱮᱸ ᱵᱨᱳ, ᱟᱪᱪᱷᱟ, ᱤᱧ ᱜᱮᱢ ᱠᱩᱠᱞᱤ ᱠᱟᱫᱤᱧᱟ᱾ ᱟᱫᱚ ᱚᱱᱟ ᱫᱚ ᱚᱠᱟ ᱞᱮᱠᱟ ᱥᱤᱥᱴᱮᱢ ᱦᱟᱸᱜ, ᱚᱠᱟ ᱞᱮᱠᱟᱱᱟᱜ ᱟᱹᱱ ᱟᱹᱨᱤ ᱠᱚ ᱢᱮᱱᱟᱜᱼᱟ, ᱚᱱᱟ ᱪᱮᱛᱟᱱ ᱨᱮ ᱦᱟᱸᱜ ᱵᱟᱲᱟᱭ ᱵᱟᱹᱱᱩᱜᱼᱟ᱾ ᱚᱱᱟ ᱠᱷᱟᱹᱛᱤᱨ ᱛᱮ ᱟᱫᱚ ᱯᱟᱨᱴᱱᱟᱨᱥᱤᱯ ᱨᱮᱭᱟᱜ ᱢᱤᱫᱴᱟᱝ, ᱚᱱᱟ ᱠᱚᱨᱮᱱᱟᱜ ᱪᱮᱫᱠᱟᱱ ᱟᱹᱱ ᱟᱹᱨᱤ ᱟᱨᱠᱤ, ᱚᱱᱟ ᱵᱟᱲᱟᱭ ᱛᱟᱦᱮᱸ ᱞᱮᱱᱠᱷᱟᱱ ᱛᱟᱦᱚᱞᱮ ᱦᱮᱸ ᱥᱮ ᱵᱟᱝ, ᱚᱱᱟ ᱛᱟᱦᱚᱞᱮ ᱢᱤᱫᱴᱟᱝ ᱟᱞᱳᱪᱚᱱᱟ ᱦᱩᱭ ᱠᱚᱜᱼᱟ᱾ ᱟᱫᱚ ᱦᱟᱸᱜ ᱱᱚᱰᱮ ᱞᱟᱭᱤᱵᱷ ᱨᱮᱢᱟ ᱤᱱᱟᱹᱜ ᱰᱤᱴᱮᱞᱥ ᱫᱷᱟᱹᱨᱤᱡ ᱛᱮ ᱯᱟᱞᱮ ᱨᱚᱯᱚᱲ ᱵᱟᱭ ᱴᱷᱤᱠᱚᱜ ᱞᱮᱠᱟᱧ ᱵᱩᱡᱷᱟᱹᱣ ᱮᱫᱟ᱾ ᱟᱨ ᱵᱟᱝᱠᱷᱟᱱ ᱫᱚ ᱦᱟᱸᱜ ᱚᱠᱟ ᱞᱮᱠᱟᱛᱮ ᱧᱟᱯᱟᱢ, ᱨᱚᱯᱚᱲ ᱠᱚᱱᱴᱨᱟᱠᱴ ᱦᱩᱭᱩᱜᱼᱟ, ᱚᱱᱟᱴᱟᱜ ᱜᱮ᱾ ᱟᱫᱚ ᱚᱱᱟ ᱠᱚᱨᱮᱱᱟᱜ ᱟᱹᱱ ᱟᱹᱨᱤ ᱪᱮᱫᱠᱟ ᱥᱤᱥᱴᱮᱢᱟ ᱦᱟᱸᱜ, ᱯᱳᱭᱞᱳ ᱛᱮ ᱚᱱᱟ ᱵᱟᱲᱟᱭ ᱦᱩᱭᱩᱜ ᱛᱟᱵᱚᱱᱟ᱾ ᱤᱧ ᱫᱚ ᱫᱟᱫᱟ ᱤᱭᱩᱴᱩᱵᱽ ᱫᱚ ᱱᱮᱥ ᱠᱷᱚᱱ ᱜᱮ ᱠᱟᱹᱢᱤ ᱮᱦᱚᱵ ᱟᱠᱟᱫᱟ᱾ ᱟᱪᱪᱷᱟ, ᱟᱠᱟᱱᱟ᱾ ᱚ, ᱱᱮᱥ ᱠᱷᱚᱱᱟᱜ ᱜᱮ ᱠᱟᱹᱢᱤ ᱫᱚᱭ ᱮᱦᱚᱵ ᱟᱠᱟᱫ ᱛᱟᱵᱚᱱᱟ ᱱᱩᱭ ᱴᱩᱰᱩ ᱫᱚ᱾ ᱟᱨ ᱟᱹᱰᱤ ᱦᱚᱯᱚᱱ ᱧᱚᱜ ᱛᱮᱜᱮ ᱦᱟᱸᱜ ᱧᱩᱛᱩᱢ ᱠᱚᱫᱚᱧ ᱞᱟᱹᱭ ᱮᱫᱟ, ᱴᱩᱰᱩ᱾ ᱟᱫᱚ ᱟᱞᱮ ᱢᱟ ᱡᱟᱹᱥᱛᱤ ᱫᱤᱱ ᱫᱚ ᱵᱟᱝ ᱦᱩᱭ ᱠᱟᱱᱟ, 1 ᱥᱟᱞ ᱞᱮᱠᱟ ᱤᱧᱟᱹᱜ ᱢᱟ ᱱᱚᱣᱟ ᱪᱮᱱᱮᱞ ᱦᱩᱭ ᱞᱟᱹᱜᱤᱫᱚᱜ ᱠᱟᱱᱟ᱾ ᱱᱚᱣᱟ ᱰᱤᱥᱮᱢᱵᱚᱨ, ᱦᱮᱸ, ᱰᱤᱥᱮᱢᱵᱚᱨ ᱮ ᱞᱮᱵᱮᱫ ᱞᱮᱠᱷᱟᱱ ᱜᱮ 1 ᱥᱟᱞ ᱯᱩᱨᱟᱹᱜᱼᱟ᱾ ᱰᱤᱥᱮᱢᱵᱚᱨ ᱨᱮᱭᱟᱜ ᱢᱩᱪᱟᱹᱫ ᱫᱤᱠᱮ ᱪᱮᱱᱮᱞ ᱤᱧ ᱠᱨᱤᱭᱮᱴ ᱞᱮᱫ ᱛᱟᱦᱮᱸᱫ᱾ ᱟᱫᱚ ᱟᱹᱰᱤ ᱟᱥᱟ ᱟᱨ ᱠᱩᱠᱢᱩ ᱪᱮᱛᱟᱱ ᱨᱮᱜᱮ ᱡᱮ ᱠᱟᱹᱢᱤ ᱦᱩᱭ ᱞᱮᱱ ᱛᱟᱦᱮᱸᱫ᱾ ᱛᱟᱨᱯᱚᱨ ᱱᱚᱣᱟ ᱤᱫᱤ ᱠᱟᱛᱮ ᱫᱚᱢᱮ ᱫᱚ ᱵᱟᱲᱟᱭ ᱵᱟᱝ ᱛᱟᱦᱮᱸ ᱠᱟᱱ ᱛᱟᱦᱮᱸᱫ᱾ ᱛᱟᱨᱯᱚᱨ ᱟᱵᱚ ᱠᱚᱨᱮᱱ ᱱᱩᱠᱩ ᱡᱚᱛᱚ ᱜᱩᱞᱟᱹ ᱠᱚᱢᱮᱱᱴ ᱨᱮᱠᱚ ᱦᱤᱡᱩᱜ ᱠᱟᱱ ᱛᱟᱵᱚᱱᱟ, ᱱᱩᱠᱩ ᱠᱚ ᱥᱟᱶ ᱟᱹᱰᱤ ᱜᱟᱱ ᱨᱚᱯᱚᱲ ᱵᱟᱲᱟ ᱦᱩᱭ ᱠᱟᱱᱟ ᱡᱮ ᱱᱚᱣᱟ ᱚᱠᱟ ᱞᱮᱠᱟ ᱥᱤᱥᱴᱮᱢ᱾ ᱢᱚᱱᱮ ᱵᱟᱹᱲᱤᱡ ᱨᱮᱫᱚ ᱟᱹᱰᱤ ᱛᱮᱫ ᱜᱮ, ᱠᱤᱪᱷᱩ ᱠᱤᱪᱷᱩ ᱥᱚᱢᱚᱭ ᱨᱮᱫᱚ ᱢᱚᱱᱮ ᱟᱹᱰᱤ ᱛᱮᱫ ᱜᱮ ᱵᱟᱹᱲᱤᱡ ᱟᱠᱟᱱᱟ, ᱢᱮᱫ ᱠᱷᱚᱱᱟᱜ ᱢᱮᱫ ᱫᱟᱜ ᱦᱚᱸ ᱡᱚᱨᱚ ᱦᱚᱸ ᱡᱚᱨᱚ ᱵᱟᱲᱟ ᱟᱠᱟᱱᱟ᱾ ᱱᱚᱝᱠᱟ ᱢᱤᱫᱴᱟᱝ ᱟᱹᱰᱤ ᱛᱮᱫ ᱜᱮ ᱵᱟᱹᱲᱤᱡ ᱟᱠᱟᱱᱟ᱾ ᱡᱚᱠᱷᱚᱱ ᱵᱟᱠᱚ ᱞᱟᱹᱭᱟ ᱠᱚ ᱯᱟᱵᱽᱞᱤᱠᱟᱜ, ᱚᱰᱤᱭᱮᱱᱥᱟᱜ ᱢᱤᱫᱴᱟᱝ ᱡᱩᱫᱤ ᱥᱟᱯᱳᱨᱴ ᱵᱟᱝ ᱧᱟᱢᱚᱜᱼᱟ, ᱡᱟᱦᱟᱸ ᱥᱟᱯᱳᱨᱴ ᱜᱮ ᱟᱥᱟ ᱠᱟᱛᱮᱫ ᱮᱢ ᱵᱮᱱᱟᱣᱟ, ᱚᱸᱰᱮ ᱡᱚᱠᱷᱚᱱ ᱥᱟᱯᱳᱨᱴ ᱵᱟᱝ ᱧᱟᱢᱚᱜᱼᱟ, ᱟᱨᱦᱚᱸ ᱥᱩᱨ ᱥᱩᱯᱩᱨ ᱨᱮᱱ ᱡᱚᱠᱷᱚᱱ ᱦᱚᱲ ᱠᱚ ᱨᱚᱲᱟ ᱥᱮ, ᱢᱟᱱᱮ ᱱᱮᱜᱮᱴᱤᱵᱷ ᱵᱷᱟᱵᱽᱛᱮ ᱡᱚᱠᱷᱚᱱ ᱠᱚ ᱨᱚᱲ ᱟᱹᱱᱤᱡᱼᱟ, ᱛᱚᱠᱷᱚᱱ ᱫᱚ ᱢᱤᱫᱴᱟᱝ ᱥᱟᱹᱨᱤᱜᱮ ᱢᱤᱫᱴᱟᱝ ᱡᱤᱣᱤ ᱞᱚᱜᱼᱟ, ᱟᱹᱰᱤ ᱛᱮᱫ ᱜᱮ ᱡᱤᱣᱤ ᱞᱚ ᱜᱚᱫᱚᱜᱼᱟ᱾ ᱡᱤᱣᱤ ᱞᱚ ᱞᱮᱱᱠᱷᱟᱱ ᱪᱤᱠᱟᱹᱜᱼᱟ, ᱢᱤᱫᱴᱟᱝ ᱟᱹᱰᱤ ᱠᱚᱥᱴᱚ ᱵᱩᱡᱷᱟᱹᱜᱼᱟ᱾ ᱛᱟᱨᱯᱚᱨ ᱩᱭᱦᱟᱹᱨ ᱵᱷᱟᱵᱽᱱᱟ ᱠᱷᱚᱱᱟᱜ, ᱵᱮᱥ ᱩᱭᱦᱟᱹᱨ ᱠᱷᱚᱱᱟᱜ ᱥᱟᱦᱟ ᱜᱚᱫᱚᱜᱼᱟ᱾ ᱱᱚᱝᱠᱟᱱᱟᱜ ᱫᱚ ᱟᱹᱰᱤ ᱫᱷᱟᱣ ᱤᱧ ᱯᱚᱨᱤᱥᱛᱷᱤᱛᱤ ᱨᱤᱧ ᱥᱟᱢᱱᱟ ᱟᱠᱟᱱ ᱛᱟᱵᱚᱱᱟ᱾ ᱮᱱᱛᱮ ᱨᱮᱦᱚᱸ ᱟᱯᱮ ᱠᱚ ᱥᱟᱶ ᱫᱚ ᱴᱷᱤᱠ ᱴᱷᱟᱠ ᱜᱮ ᱨᱚᱯᱚᱲ ᱵᱟᱲᱟ ᱦᱩᱭᱩᱜᱼᱟ ᱞᱟᱭᱤᱵᱷ ᱠᱚᱨᱮ ᱫᱚ, ᱠᱤᱱᱛᱩ ᱵᱷᱤᱛᱨᱤ ᱠᱷᱚᱱᱟᱜ ᱡᱟᱦᱟᱸ ᱢᱮᱱᱟᱜᱼᱟ, ᱚᱱᱟ ᱫᱚ ᱥᱟᱹᱨᱤᱜᱮ ᱢᱚᱸᱰᱚᱜ ᱢᱚᱸᱰᱚᱜ ᱞᱚᱜ ᱠᱟᱱᱟ᱾ ᱟᱫᱚ ᱞᱚᱜ ᱨᱮᱦᱚᱸ ᱱᱤᱛᱚᱜ ᱫᱚ ᱫᱷᱳᱨᱡᱚ ᱨᱮᱱᱟᱜ ᱢᱤᱫᱴᱟᱝ ᱫᱟᱲᱮ ᱦᱮᱡ ᱠᱟᱜ ᱵᱚᱱᱟ᱾ ᱟᱫᱚ ᱚᱱᱟᱜᱮ ᱵᱟᱨ ᱵᱟᱨᱤᱧ ᱱᱮᱦᱚᱨ ᱟᱠᱚᱣᱟ ᱵᱚᱸᱜᱟ ᱵᱩᱨᱩ ᱡᱮ ᱡᱟᱦᱟᱸ ᱞᱮᱠᱟᱱ ᱠᱚᱥᱴᱚ ᱟᱨ ᱦᱟᱨᱠᱮᱛ ᱥᱟᱥᱮᱛ ᱮᱢᱟ ᱞᱮᱯᱮ, ᱥᱚᱡᱽᱡᱚ ᱨᱮᱭᱟᱜ ᱫᱟᱲᱮ ᱦᱚᱸ ᱮᱢᱟ ᱞᱮᱯᱮ, ᱛᱟᱦᱚᱞᱮ ᱚᱸᱰᱮ ᱫᱚ ᱵᱟᱞᱮ ᱠᱚᱥᱴᱚ ᱢᱮᱱᱛᱮ ᱵᱟᱝᱞᱮ ᱵᱩᱡᱷᱟᱹᱣᱟ᱾ ᱫᱟᱠᱟ ᱵᱮᱱᱟᱣ ᱦᱩᱭᱩᱜ ᱠᱟᱱᱟ ᱵᱚᱭᱦᱟ᱾ ᱟᱪᱪᱷᱟ, ᱪᱮᱫ ᱩᱛᱩ ᱛᱟᱦᱮᱱᱟ ᱛᱮᱦᱮᱧ ᱫᱚ ᱦᱟᱸᱜ? ᱟᱪᱪᱷᱟ, ᱞᱟᱦᱟ ᱛᱮᱫᱚ ᱠᱷᱟᱹᱞᱤ ᱢᱩᱵᱷᱤ ᱧᱮᱞ ᱵᱟᱲᱟᱭᱮᱫ ᱠᱟᱱ ᱛᱟᱦᱮᱸᱫ᱾ ᱟᱪᱪᱷᱟ, ᱴᱩᱰᱩᱭ ᱞᱟᱹᱭᱮᱫ ᱛᱟᱵᱚᱱᱟ, ᱯᱳᱭᱞᱳ ᱫᱚ ᱢᱩᱵᱷᱤ ᱠᱚᱜᱮ ᱧᱮᱞᱮᱫ ᱛᱟᱦᱮᱸᱫ᱾ ᱚᱱᱠᱟ ᱜᱮ ᱟᱯᱱᱟᱨ ᱦᱚᱸ ᱛᱟᱦᱮᱸ ᱦᱩᱭ ᱞᱮᱱ ᱛᱟᱦᱮᱸᱫ᱾ ᱞᱟᱦᱟ ᱛᱮᱫᱚ ᱱᱚᱝᱠᱟ ᱦᱟᱱᱟ ᱱᱟᱣᱟ ᱠᱚᱜᱮ ᱧᱮᱞ ᱵᱟᱲᱟ ᱦᱩᱭᱩᱜ ᱠᱟᱱ ᱛᱟᱦᱮᱸᱫ᱾ ᱟᱫᱚ ᱚᱱᱟ ᱡᱚᱠᱷᱚᱱ ᱪᱤᱱᱛᱟᱹ ᱦᱩᱭᱱᱟ, ᱵᱟᱝ, ᱧᱮᱞ ᱠᱟᱛᱮ ᱢᱟ ᱯᱷᱟᱭᱫᱟ ᱵᱟᱹᱱᱩᱜᱼᱟ ᱠᱤᱪᱷᱩ, ᱡᱩᱫᱤ ᱟᱵᱚ, ᱡᱩᱫᱤᱭᱳ ᱦᱩᱭᱩᱜ ᱵᱟᱝ ᱦᱩᱭᱩᱜ, ᱚᱱᱟ ᱫᱚ ᱛᱟᱭᱱᱚᱢ ᱠᱟᱛᱷᱟ ᱠᱟᱱᱟ᱾ ᱚᱠᱚᱭᱟᱜ ᱱᱚᱥᱤᱵ ᱚᱠᱟ ᱞᱮᱠᱟ ᱡᱟᱭᱜᱟ ᱨᱮ ᱛᱟᱦᱮᱱᱟ, ᱚᱱᱟ ᱫᱚ ᱚᱱᱠᱟ ᱞᱮᱠᱟ ᱜᱮ ᱞᱟᱦᱟᱜᱼᱟ᱾ ᱮᱱᱛᱮ ᱨᱮᱦᱚᱸ ᱪᱮᱥᱴᱟ ᱫᱚ ᱡᱷᱚᱛᱚᱢ ᱦᱚᱲᱟᱜ ᱢᱤᱫᱴᱟᱝ ᱫᱚᱨᱠᱟᱨ ᱢᱮᱱᱟᱜᱼᱟ᱾ ᱚᱱᱟ ᱠᱷᱟᱹᱛᱤᱨ ᱱᱚᱝᱠᱟ ᱪᱤᱱᱛᱟᱹ ᱵᱷᱟᱵᱽᱱᱟ ᱠᱟᱛᱮ ᱟᱫᱚ ᱱᱚᱣᱟ ᱨᱮ ᱠᱟᱹᱢᱤ ᱮᱦᱚᱵ ᱦᱩᱭᱱᱟ ᱡᱮ ᱵᱷᱤᱰᱤᱭᱳ ᱠᱚ ᱵᱮᱱᱟᱣ ᱦᱩᱭᱩᱜᱼᱟ, ᱟᱨ ᱵᱷᱤᱰᱤᱭᱳ ᱠᱚᱦᱚᱸ ᱵᱮᱱᱟᱣ ᱠᱟᱛᱮ ᱢᱤᱫᱴᱟᱝ ᱵᱷᱟᱜᱮ ᱡᱩᱫᱤ ᱛᱟᱭᱱᱚᱢ ᱫᱤᱱ ᱨᱮ ᱫᱟᱞ ᱟᱨ ᱟᱹᱞᱩ, ᱟᱪᱪᱷᱟ, ᱟᱹᱰᱤ ᱱᱟᱯᱟᱭ, ᱫᱟᱹᱞ ᱫᱚ ᱟᱹᱰᱤ ᱵᱷᱤᱴᱟᱢᱤᱱ ᱡᱤᱱᱤᱥ ᱜᱮ ᱠᱟᱱᱟ᱾ ᱦᱚᱲ ᱫᱚ ᱟᱭᱢᱟ ᱞᱟᱭᱤᱠ ᱜᱮ ᱠᱚ ᱨᱚᱲᱟ, ᱟᱭᱢᱟ ᱞᱮᱠᱟ ᱠᱚ ᱨᱚᱲᱟ ᱫᱟᱫᱟ, ᱢᱚᱡᱽ ᱠᱚ ᱨᱮᱦᱚᱸ ᱟᱨ ᱵᱟᱹᱲᱤᱡ ᱠᱟᱹᱢᱤ ᱨᱮᱦᱚᱸ᱾ ᱦᱮᱸ, ᱱᱚᱣᱟ ᱫᱚ ᱮᱠᱫᱚᱢ ᱵᱟᱥᱛᱚᱵ᱾ ᱱᱚᱜᱼᱚᱭ ᱡᱮ ᱱᱚᱣᱟ ᱠᱟᱛᱷᱟ ᱡᱮ ᱦᱚᱲ ᱫᱚ ᱟᱭᱢᱟ ᱞᱮᱠᱟ ᱠᱚ ᱨᱚᱲᱟ, ᱢᱚᱡᱽ ᱮᱢ ᱠᱟᱹᱢᱤ ᱨᱮᱦᱚᱸ ᱨᱚᱲᱟ ᱠᱚ ᱟᱨ ᱵᱮᱥ, ᱵᱟᱹᱲᱤᱡ ᱮᱢ ᱠᱟᱹᱢᱤ ᱨᱮᱦᱚᱸ ᱠᱚ ᱨᱚᱲᱟ᱾ ᱠᱤᱱᱛᱩ ᱢᱤᱫᱴᱟᱝ ᱱᱚᱣᱟ ᱛᱟᱞᱟ ᱨᱮᱫᱚ ᱢᱤᱫᱴᱟᱝ ᱴᱩᱠᱩᱱ ᱟᱯᱮ ᱫᱤᱥᱟᱹ ᱠᱟᱛᱮ ᱧᱮᱞ ᱯᱮ ᱦᱟᱸᱜ, ᱥᱚᱡᱽᱡᱚ᱾ ᱮᱵᱟᱨ ᱟᱵᱚ ᱠᱚ ᱡᱷᱚᱛᱚ ᱦᱚᱲ ᱡᱷᱚᱛᱚ ᱞᱮᱠᱟ ᱥᱚᱡᱽᱡᱚ ᱫᱟᱲᱮ ᱵᱟᱹᱱᱩᱜ ᱛᱟᱵᱚᱱᱟ᱾ ᱥᱟᱹᱨᱤᱜᱮ ᱤᱧ ᱡᱮᱢᱚᱱ ᱱᱚᱜᱼᱚᱭ ᱯᱷᱩᱨᱛᱤ ᱥᱟᱺᱦᱤᱡ ᱯᱮ ᱧᱮᱞᱮᱧ ᱠᱟᱱᱟ, ᱚᱱᱠᱟ ᱜᱮ ᱢᱤᱫ ᱜᱷᱟᱹᱲᱤ ᱛᱮ ᱮᱠᱫᱚᱢ ᱟᱲᱟᱜ ᱥᱟᱠᱟᱢ ᱞᱮᱠᱟ ᱡᱤᱣᱤ ᱠᱚ ᱞᱚᱜ ᱛᱤᱧ ᱢᱟ, ᱢᱮᱫᱦᱟ ᱠᱚᱦᱚᱸ ᱮᱠᱫᱚᱢ ᱪᱟᱠᱲᱟ ᱪᱩᱠᱲᱩ ᱪᱟᱵᱟ ᱠᱚᱜ ᱛᱤᱧᱟ, ᱮᱠᱫᱚᱢ ᱪᱮᱫᱠᱟ ᱪᱚ ᱟᱫᱚ ᱦᱚᱲ ᱥᱟᱶ ᱧᱟᱯᱟᱢ ᱵᱟᱝ ᱥᱟᱱᱟᱧᱟ, ᱥᱩᱫᱷᱩ ᱮᱠᱞᱟ ᱮᱠᱞᱟ ᱜᱮ ᱟᱫᱚ ᱫᱟᱬᱟ ᱥᱟᱱᱟᱧᱟ᱾ ᱪᱮᱫ ᱫᱩᱧ ᱵᱷᱩᱞ ᱠᱮᱫᱟ, ᱪᱮᱫ ᱤᱧ ᱫᱚ ᱵᱷᱟᱜᱮᱭᱟᱜ ᱵᱟᱹᱧ ᱠᱟᱹᱢᱤ ᱞᱮᱫᱟ, ᱥᱮ ᱪᱮᱫ ᱤᱧ ᱵᱷᱩᱞ ᱠᱮᱫ ᱛᱮ ᱱᱚᱝᱠᱟ ᱱᱚᱣᱟ ᱯᱚᱡᱤᱥᱚᱱ ᱨᱮᱧ ᱦᱤᱡᱩᱜ ᱠᱟᱱᱟ᱾ ᱟᱫᱚ ᱱᱤᱛᱚᱜ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱦᱚᱲ ᱠᱚᱣᱟᱜ ᱨᱚᱲ ᱡᱚᱠᱷᱚᱱ ᱵᱟᱨ ᱵᱟᱨ ᱦᱤᱡᱩᱜ ᱠᱟᱱᱟ ᱥᱮ, ᱥᱚᱡᱽᱡᱚ ᱨᱮᱭᱟᱜ ᱢᱤᱫᱴᱟᱝ ᱫᱟᱲᱮ ᱦᱮᱡ ᱮᱱᱟ᱾ ᱫᱟᱲᱮ ᱦᱮᱡ ᱮᱱ ᱠᱷᱟᱱ, ᱳᱦ, ᱱᱚᱣᱟ ᱠᱚᱫᱚ ᱴᱷᱤᱠ ᱜᱮᱭᱟ, ᱱᱚᱝᱠᱟ ᱫᱚᱠᱚ ᱨᱚᱲᱟ ᱦᱟᱸᱜ, ᱡᱟᱦᱟᱸᱭ ᱯᱮ ᱨᱚᱲ ᱫᱟ, ᱧᱮᱞ ᱟᱠᱟᱫᱟ ᱯᱮ ᱥᱮ, ᱱᱚᱣᱟ ᱜᱮ ᱢᱤᱫᱴᱟᱝ ᱠᱟᱛᱷᱟ᱾ ᱟᱫᱚ ᱚᱱᱠᱟ ᱫᱤᱥᱟᱹ ᱠᱟᱛᱮ ᱜᱮ ᱡᱟᱦᱟᱸᱭᱮ ᱨᱚᱲ ᱫᱟᱭ, ᱫᱮᱠᱷᱤ ᱫᱮᱠᱷᱤᱧ ᱧᱮᱞᱟ ᱪᱤᱠᱟᱹᱭ ᱠᱚᱨᱟᱣ ᱠᱟᱫᱟ, ᱵᱮᱥ ᱵᱟᱭ ᱠᱚᱨᱟᱣ ᱠᱟᱫᱟ, ᱧᱮᱞ ᱟᱠᱟᱫᱟᱭ, ᱟᱢ ᱫᱚ ᱚᱱᱟᱴᱟᱜ ᱜᱮ ᱢᱤᱫᱴᱟᱝ ᱞᱟᱵᱷ ᱠᱟᱱ ᱛᱟᱢᱟ, ᱧᱮᱞ ᱟᱠᱟᱫᱟᱭ ᱢᱟᱱᱮ ᱚᱱᱟᱴᱟᱜ ᱜᱮ ᱞᱟᱵᱷ ᱠᱟᱱᱟ᱾ ᱥᱟᱹᱨᱤ ᱠᱟᱛᱷᱟ ᱠᱟᱱᱟ ᱵᱚᱭᱦᱟ ᱥᱤᱨᱟᱞᱤ ᱴᱩᱰᱩ᱾ ᱦᱮᱸ, ᱥᱟᱹᱨᱤ ᱮᱠᱫᱚᱢ, ᱩᱱᱤ ᱡᱟᱦᱟᱸᱭ ᱥᱟᱵ ᱨᱟᱠᱟᱵ ᱠᱟᱫ ᱛᱟᱵᱚᱱᱟ ᱜᱟᱰᱟ ᱟᱲᱮ ᱠᱚᱲᱟ ᱦᱚᱸᱭ ᱞᱟᱹᱭᱮᱫ ᱛᱟᱵᱚᱱᱟ ᱡᱮ ᱱᱚᱣᱟ ᱫᱚ ᱮᱠᱫᱚᱢ ᱵᱟᱥᱛᱚᱵ ᱥᱟᱹᱨᱤ ᱠᱟᱛᱷᱟ ᱜᱮ ᱠᱟᱱᱟ᱾ ᱵᱩᱜᱤᱭᱟᱜ ᱮᱢ ᱠᱟᱹᱢᱤ ᱨᱮᱦᱚᱸ ᱤᱱᱠᱟᱹ ᱜᱮᱠᱚ ᱨᱚᱲᱟ, ᱟᱨ ᱵᱟᱹᱲᱤᱡ ᱮᱢ ᱠᱟᱹᱢᱤ ᱨᱮᱦᱚᱸ ᱤᱱᱠᱟᱹ ᱜᱮᱠᱚ ᱨᱚᱲᱟ ᱠᱚ᱾ ᱢᱟᱱᱮ ᱨᱚᱲ ᱨᱮᱭᱟᱜ ᱫᱚ ᱠᱳᱱᱳ ᱢᱩᱪᱟᱹᱫ ᱵᱟᱝ ᱛᱟᱦᱮᱱᱟ᱾ ᱥᱟᱹᱨᱤᱜᱮ ᱟᱵᱚ ᱠᱤᱪᱷᱩ ᱡᱟᱦᱟᱸᱭ ᱠᱚᱠᱚ ᱨᱚᱲᱟ ᱠᱚ, ᱩᱱᱠᱩ ᱠᱚᱣᱟᱜ ᱫᱚ ᱵᱟᱠᱚ ᱢᱮᱱᱟ ᱠᱚ, ᱢᱚᱪᱟ ᱨᱮᱱᱟᱜ ᱥᱤᱞᱯᱤᱧ ᱜᱮ ᱵᱟᱹᱱᱩᱜ ᱛᱟᱠᱚᱣᱟ᱾ ᱱᱚᱝᱠᱟ ᱦᱚᱸ ᱦᱩᱭᱩᱜ ᱜᱮᱭᱟ ᱟᱨᱠᱤ᱾ ᱟᱫᱚ ᱟᱵᱚ ᱫᱚ ᱱᱤᱛᱚᱜ ᱫᱚ ᱟᱹᱰᱤ ᱜᱟᱱ ᱵᱚᱱ ᱥᱚᱡᱽᱡᱚ ᱠᱟᱫᱟ᱾ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱹᱰᱤ ᱛᱮᱫ ᱵᱚ ᱥᱚᱡᱽᱡᱚ ᱫᱟᱲᱮ ᱦᱮᱡ ᱠᱟᱜ ᱵᱚᱱᱟ᱾ ᱛᱟᱨᱯᱚᱨ ᱟᱵᱚ ᱠᱚ ᱦᱚᱸᱜᱼᱚᱭ ᱵᱚᱱ ᱧᱟᱯᱟᱢ ᱨᱚᱯᱚᱲ ᱠᱟᱱᱟ, ᱦᱟᱹᱱᱤ ᱛᱷᱨᱩᱣᱟᱜ ᱞᱟᱭᱤᱵᱷ ᱨᱮ, ᱱᱩᱭ ᱛᱷᱨᱩᱣᱟᱜ ᱞᱟᱭᱤᱵᱷ ᱨᱮ ᱢᱤᱫᱴᱟᱝ ᱵᱚᱱ ᱠᱩᱠᱞᱤ ᱨᱚᱯᱚᱲᱚᱜ ᱠᱟᱱᱟ᱾ ᱟᱫᱚ ᱩᱱᱠᱩ ᱠᱚᱣᱟᱜ ᱠᱟᱛᱷᱟ ᱫᱚ ᱮᱠᱫᱚᱢ ᱫᱟᱯᱟᱞᱚᱜ ᱠᱟᱱᱟ᱾ ᱟᱫᱚ ᱩᱱᱫᱚ ᱚᱱᱠᱟᱱ ᱜᱟᱛᱮ ᱠᱚ ᱵᱟᱠᱚ ᱛᱟᱦᱮᱸ ᱠᱟᱱᱟ, ᱤᱧ ᱢᱟ ᱪᱮᱫ ᱦᱚᱸ ᱵᱟᱹᱧ ᱵᱟᱲᱟᱭᱟ ᱱᱚᱣᱟ ᱥᱚᱢᱚᱱᱫᱷᱮ, ᱦᱮᱸ ᱥᱮ ᱵᱟᱝ ᱥᱮ ᱪᱮᱫ ᱠᱟᱱᱟ, ᱱᱚᱣᱟ ᱥᱚᱢᱚᱱᱫᱷᱮ ᱠᱳᱱᱳ ᱵᱟᱲᱟᱭ ᱵᱟᱝ ᱛᱟᱦᱮᱸ ᱠᱟᱱᱟ᱾ ᱥᱟᱹᱨᱤ ᱠᱟᱛᱷᱟ ᱠᱟᱱᱟ ᱵᱚᱭᱦᱟ ᱥᱤᱨᱟᱞᱤ, ᱦᱳᱭ, ᱚᱱᱟᱜᱮ ᱞᱟᱹᱭᱮᱫ ᱛᱟᱵᱚᱱᱟ ᱱᱩᱭ ᱦᱚᱸ᱾ ᱦᱚᱸᱜᱼᱚ ᱱᱚᱝᱠᱟ ᱯᱟᱹᱭᱞᱟᱹ ᱯᱟᱹᱭᱞᱟᱹ ᱢᱟ ᱥᱟᱹᱨᱤᱜᱮ ᱠᱚᱥᱴᱚ ᱫᱚ ᱢᱮᱱᱟᱜᱼᱟ ᱟᱹᱰᱤ ᱛᱮᱫ ᱜᱮ᱾ ᱟᱫᱚ ᱱᱚᱣᱟ ᱵᱮᱱᱟᱣ ᱨᱮ ᱵᱷᱤᱰᱤᱭᱳ ᱵᱟᱝ ᱵᱷᱟᱭᱨᱟᱞᱚᱜ ᱠᱟᱱᱟ ᱥᱮ ᱵᱷᱤᱰᱤᱭᱳ ᱵᱟᱝ ᱪᱟᱜ ᱠᱟᱱᱟ, ᱱᱚᱣᱟ ᱤᱫᱤ ᱠᱟᱛᱮ ᱢᱟ ᱠᱚᱥᱴᱚ ᱛᱚ ᱢᱮᱱᱟᱜ ᱜᱮ ᱢᱮᱱᱟᱜ ᱜᱮ, ᱥᱟᱶᱛᱮ ᱦᱚᱲᱟᱜ ᱨᱚᱲ, ᱱᱚᱣᱟ ᱢᱮᱥᱟᱢᱤᱥᱤ ᱠᱟᱛᱮ ᱡᱚᱠᱷᱚᱱ ᱵᱟᱨᱭᱟ ᱡᱚᱠᱷᱚᱱ ᱮᱠᱫᱚᱢ ᱦᱟᱱᱟ ᱱᱟᱹᱭ ᱜᱟᱰᱟ ᱫᱟᱜ ᱞᱮᱠᱟ ᱢᱮᱥᱟᱢᱤᱥᱤ ᱠᱟᱛᱮ ᱡᱚᱠᱷᱚᱱ ᱦᱤᱡᱩᱜᱼᱟ᱾ ᱥᱚᱢᱚᱡᱽ ᱢᱮ ᱟ ᱜᱟᱭᱟ ᱵᱨᱳ, ᱥᱟᱹᱨᱤ ᱩᱛᱟᱹᱨ ᱱᱚᱝᱠᱟᱱ ᱠᱟᱛᱷᱟ ᱜᱮ ᱠᱟᱱᱟ᱾ ᱡᱤᱱᱤᱥ ᱠᱟᱱᱟ᱾ ᱟᱫᱚ ᱥᱟᱹᱨᱤ ᱩᱛᱟᱹᱨ ᱡᱟᱦᱟᱸᱭ ᱜᱮᱠᱚ ᱵᱩᱡᱷᱟᱹᱣ ᱵᱟᱲᱟ ᱠᱟᱫᱟ ᱥᱮ, ᱚᱱᱟ ᱠᱚᱫᱚ ᱚᱦᱚᱢ ᱦᱤᱲᱤᱧ ᱫᱟᱲᱮ ᱠᱮᱭᱟ᱾ ᱤᱧ ᱥᱟᱶ ᱫᱚ ᱚᱱᱠᱟᱱᱟᱜ ᱟᱹᱰᱤ ᱜᱟᱱ ᱧᱩᱨ ᱟᱠᱟᱱᱟ, ᱮᱱᱛᱮ ᱨᱮᱦᱚᱸ ᱟᱯᱮ ᱠᱚ ᱥᱟᱞᱟᱜ ᱤᱧ ᱨᱚᱯᱚᱲ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱟᱫᱚ ᱱᱩᱠᱩ ᱫᱚᱠᱚ ᱛᱟᱦᱮᱱ ᱜᱮᱭᱟ, ᱟᱫᱚ ᱩᱱᱠᱩ ᱤᱫᱤ ᱠᱟᱛᱮ ᱫᱚᱢᱮ ᱵᱟᱵᱚ ᱠᱟᱛᱷᱟᱜᱼᱟ, ᱵᱟᱵᱚ ᱫᱷᱮᱭᱟᱱ ᱟᱠᱚᱣᱟ, ᱟᱵᱚ ᱡᱟᱦᱟᱸ ᱠᱟᱹᱢᱤ ᱠᱟᱱ ᱛᱟᱵᱚᱱᱟ ᱚᱱᱟ ᱠᱚᱜᱮ ᱵᱚᱱ ᱠᱟᱹᱢᱤᱭᱟ᱾ ᱟᱫᱚ ᱱᱚᱣᱟ ᱫᱚ ᱦᱩᱭᱩᱜ ᱠᱟᱱᱟ ᱪᱮᱫ ᱞᱮᱠᱟ, ᱚᱠᱚᱭᱟᱜ ᱱᱚᱥᱤᱵ ᱚᱠᱟ ᱞᱮᱠᱟ ᱦᱟᱸᱜ ᱢᱮᱱᱟᱜ ᱛᱟᱵᱚᱱᱟ, ᱚᱱᱮ ᱚᱱᱠᱟ ᱜᱮᱵᱚᱱ ᱞᱟᱦᱟ ᱛᱟᱭᱱᱚᱢᱚᱜᱼᱟ᱾ ᱱᱚᱣᱟ ᱢᱚᱪᱟ ᱨᱮ ᱥᱤᱞᱯᱤᱧ ᱜᱮ ᱵᱟᱹᱱᱩᱜ, ᱮᱴᱟᱜ ᱦᱚᱲ ᱫᱚ ᱮᱴᱟᱜ ᱜᱮᱭᱟ ᱢᱮᱛᱟᱢᱟᱭ᱾ ᱦᱮᱸ, ᱥᱟᱹᱨᱤ ᱩᱛᱟᱹᱨ ᱜᱮ ᱮᱠᱫᱚᱢ᱾ ᱟᱫᱚ ᱚᱱᱟ ᱠᱷᱟᱹᱛᱤᱨ ᱢᱤᱫ ᱵᱟᱨ ᱠᱚ ᱯᱟᱹᱭᱞᱟᱹ ᱯᱟᱹᱭᱞᱟᱹ ᱡᱚᱠᱷᱚᱱ ᱤᱭᱟᱹ ᱵᱟᱲᱟ ᱦᱩᱭ ᱞᱮᱱ ᱛᱟᱦᱮᱸᱫ, ᱵᱟᱹᱲᱤᱡ ᱠᱚᱦᱚᱸ ᱠᱚ ᱦᱮᱡ ᱵᱟᱲᱟ ᱠᱚᱜ ᱛᱟᱦᱮᱸᱫ ᱠᱚ, ᱚᱱᱠᱟ ᱜᱮᱠᱚ ᱠᱚᱢᱮᱱᱴ ᱵᱟᱲᱟ ᱠᱮᱫ ᱛᱟᱦᱮᱸᱫ᱾ ᱟᱫᱚᱧ ᱢᱮᱱ ᱠᱮᱫ ᱠᱚᱣᱟ, ᱵᱷᱟᱹᱭ, ᱟᱫᱚ ᱵᱟᱹᱲᱤᱡ ᱠᱚᱢᱮᱱᱴ ᱠᱟᱛᱮ ᱠᱤ ᱟᱢ 4-5 ᱞᱟᱠᱷ ᱴᱟᱠᱟ ᱧᱟᱢᱟ? ᱚᱱᱟ ᱦᱚᱸᱛᱚ ᱵᱟᱝ ᱠᱟᱱᱟ᱾ ᱟᱢᱟᱜ ᱢᱤᱫᱴᱟᱝ ᱱᱮᱜᱮᱴᱤᱵᱷ ᱪᱮᱫᱟᱜ ᱮᱢ ᱥᱚᱫᱚᱨᱮᱫ ᱛᱟᱢᱟ? ᱯᱚᱡᱮᱴᱤᱵᱷ ᱜᱮ ᱥᱚᱫᱚᱨ ᱠᱟᱛᱮ ᱦᱤᱡᱩᱜ ᱢᱮᱥᱮ, ᱵᱮᱥᱚᱜᱼᱟ᱾ ᱟᱫᱚ ᱵᱟᱝ ᱠᱚ ᱠᱚᱢᱮᱱᱴ, ᱢᱤᱫᱴᱟᱝ ᱜᱮ ᱦᱮᱡ ᱞᱮᱱ ᱛᱟᱵᱚᱱᱟᱭ, ᱟᱫᱚ ᱚᱱᱟ ᱟᱹᱰᱤ ᱫᱤᱱ ᱨᱮ, ᱟᱹᱰᱤ ᱫᱤᱱ ᱨᱮᱜᱮ ᱦᱮᱡ ᱞᱮᱱ ᱛᱟᱦᱮᱸᱫ ᱢᱤᱫᱴᱟᱝ ᱜᱮ, ᱟᱫᱚ ᱵᱟᱠᱚ ᱦᱮᱡ ᱵᱟᱲᱟ ᱟᱠᱟᱱᱟ᱾ ᱟᱫᱚ ᱦᱮᱸ ᱪᱚᱝ, ᱛᱤᱥ ᱪᱚ ᱚᱠᱟᱨᱮ ᱪᱚ ᱦᱟᱸᱜ ᱥᱟᱢᱟᱝ ᱫᱟᱯᱨᱟᱢ ᱵᱚᱱ ᱧᱟᱯᱟᱢᱟ ᱦᱟᱸᱜ, ᱚᱠᱚᱭ ᱠᱚᱣᱟᱜ ᱦᱟᱸᱜ ᱥᱚᱢᱚᱭ ᱦᱩᱭᱩᱜ ᱛᱟᱵᱚᱱᱟ ᱥᱮ ᱵᱟᱝ ᱦᱩᱭᱩᱜᱼᱟ, ᱯᱟᱞᱮᱱ ᱦᱟᱯᱮᱱ ᱫᱤᱱ ᱨᱮᱦᱚᱸ ᱢᱤᱫ ᱫᱷᱟᱣ ᱵᱟᱝ ᱤᱧᱟᱹᱜ ᱤᱪᱪᱷᱟᱹ ᱢᱮᱱᱟᱜᱼᱟ ᱡᱮ ᱡᱷᱚᱛᱚ ᱠᱚ ᱥᱟᱝ ᱡᱟᱦᱟᱸ ᱡᱟᱭᱜᱟ ᱨᱮᱠᱚ ᱛᱟᱦᱮᱱᱟᱠᱚ ᱦᱟᱸᱜ, ᱦᱤᱨᱤ ᱦᱤᱯᱨᱤ ᱠᱟᱛᱮ ᱦᱚᱸ ᱧᱟᱯᱟᱢᱤᱧ ᱢᱚᱱᱮᱭᱮᱫᱟ ᱦᱟᱸᱜ᱾ ᱟᱨ ᱫᱮᱠᱷᱤ ᱦᱤᱡᱩᱜ ᱠᱟᱱ ᱥᱮᱨᱢᱟ ᱡᱟᱦᱟᱸ ᱡᱟᱭᱜᱟ ᱨᱮᱜᱮ ᱠᱚ ᱛᱟᱦᱮᱱᱟ, ᱚᱱᱟ ᱡᱟᱭᱜᱟ ᱜᱮ ᱦᱟᱸᱜ ᱪᱟᱞᱟᱣ ᱠᱟᱛᱮ ᱧᱟᱯᱟᱢ ᱦᱩᱭᱩᱜᱼᱟ᱾ ᱟᱨ ᱚᱱᱟᱜᱮ ᱦᱟᱸᱜ ᱛᱤᱥᱚᱜ ᱯᱩᱨᱚᱱᱚᱜ ᱛᱟᱵᱚᱱᱟ, ᱚᱱᱟᱜᱮ ᱦᱟᱸᱜ ᱵᱟᱲᱟᱭ ᱵᱟᱹᱱᱩᱜᱼᱟ᱾ ᱧᱟᱯᱟᱢ ᱟᱵᱚ ᱠᱚ ᱡᱚᱛᱚ ᱜᱩᱞᱟᱹ ᱱᱚᱣᱟ ᱛᱷᱨᱩ ᱛᱮᱵᱚᱱ ᱜᱟᱛᱮ ᱜᱟᱯᱟᱛᱮ ᱠᱟᱱᱟ ᱵᱚᱱ, ᱵᱩᱜᱤ ᱵᱟᱹᱲᱤᱡ ᱵᱚᱱ ᱨᱚᱯᱚᱲ ᱵᱟᱲᱟ ᱟᱠᱟᱱᱟ᱾ ᱟᱫᱚ ᱤᱧᱟᱹᱜ ᱢᱤᱫᱴᱟᱝ ᱤᱪᱪᱷᱟᱹ ᱢᱮᱱᱟᱜᱼᱟ ᱡᱮ ᱥᱟᱹᱨᱤ ᱩᱛᱟᱹᱨ ᱜᱮ ᱧᱟᱯᱟᱢ ᱦᱩᱭᱩᱜᱼᱟ ᱵᱟᱥᱛᱚᱵ ᱨᱮ᱾ ᱵᱷᱤᱰᱤᱭᱳ ᱛᱮᱢᱟ ᱟᱹᱰᱤ ᱜᱟᱱ ᱜᱮᱵᱚᱱ ᱧᱟᱯᱟᱢ ᱟᱠᱟᱱᱟ, ᱨᱚᱯᱚᱲ ᱟᱠᱟᱱᱟ ᱵᱚ᱾ ᱟᱫᱚ ᱵᱟᱥᱛᱚᱵ ᱨᱮᱦᱚᱸ ᱢᱤᱫᱴᱟᱝ ᱪᱤᱱᱛᱟᱹ ᱱᱤᱭᱟᱹ ᱥᱮᱨᱢᱟ ᱨᱮᱱᱟᱜ ᱦᱟᱸᱜ ᱢᱮᱱᱟᱜᱼᱟ᱾ ᱟᱫᱚ ᱛᱤᱱᱟᱹᱜ ᱴᱟ ᱞᱟᱦᱟ ᱤᱫᱤᱜ ᱠᱟᱱᱟ, ᱚᱱᱟᱜᱮ ᱦᱟᱸᱜ ᱵᱟᱲᱟᱭ ᱵᱟᱹᱱᱩᱜᱼᱟ᱾ ᱢᱤᱫ ᱵᱮᱲᱟ ᱨᱮᱦᱚᱸ ᱤᱧᱟᱹᱜ ᱤᱪᱪᱷᱟᱹ ᱢᱤᱫᱴᱟᱝ ᱢᱮᱱᱟᱜᱼᱟ ᱡᱮ ᱱᱩᱠᱩ ᱱᱩᱠᱩ ᱦᱚᱲ ᱥᱟᱝ ᱫᱚ ᱡᱟᱦᱟᱸ ᱡᱟᱭᱜᱟ ᱨᱮᱜᱮ ᱠᱚ ᱛᱟᱦᱮᱱᱟ, ᱚᱱᱟ ᱡᱟᱭᱜᱟ ᱨᱮᱜᱮ ᱦᱟᱸᱜ बिजनेस में ऐसा है ब्रो, बिजनेस में ही घर का प्रवेश हो सकता है। नौकरी करने के किचन का सब्जी बदल सकते हैं, लेकिन भविष्य नहीं बदल सकते हैं। बिजनेस में ऐसा है ब्रो, बिजनेस में ही घर का प्रवेश हो सकता है। नौकरी करने के किचन का सब्जी बदल सकता है, लेकिन भविष्य नहीं बदल सकते हैं। ᱵᱟᱥᱛᱚᱵ ᱱᱚᱣᱟ ᱠᱟᱛᱷᱟ ᱫᱚ᱾ ᱪᱟᱹᱠᱨᱤ ᱢᱟᱢ ᱟᱢᱟᱜ ᱚᱱᱟ ᱚᱱᱮ ᱞᱟᱹᱭ ᱠᱮᱫ ᱞᱮᱠᱟ ᱥᱚᱵᱽᱡᱤ ᱠᱚᱜᱮᱢ ᱵᱚᱫᱚᱞ ᱫᱟᱲᱮᱭᱟᱜᱼᱟ, ᱠᱤᱱᱛᱩ ᱵᱷᱚᱵᱤᱥᱥᱚᱛ ᱫᱚ ᱵᱟᱢ ᱵᱚᱫᱚᱞ ᱫᱟᱲᱮᱭᱟᱜᱼᱟ᱾ ᱦᱮᱸ, ᱦᱮᱸ, ᱧᱟᱯᱟᱢ ᱦᱩᱭᱩᱜ ᱡᱟᱹᱨᱩᱲ ᱠᱟᱱᱟ ᱵᱚᱭᱦᱟ, ᱦᱚᱲ ᱠᱟᱱᱟ ᱵᱚᱱ, ᱛᱩᱲᱩᱠ ᱫᱚ ᱵᱟᱝ ᱠᱟᱱᱟ ᱵᱚᱱ᱾ ᱵᱟᱥᱛᱚᱵ ᱚᱱᱟᱜᱤᱧ ᱢᱮᱱᱮᱫ ᱛᱟᱦᱮᱸᱫ, ᱤᱧ ᱫᱚ ᱟᱵᱚ ᱠᱚ ᱟᱹᱰᱤ ᱜᱟᱱ ᱵᱷᱤᱰᱤᱭᱳ ᱟᱹᱰᱤ ᱫᱤᱱ ᱠᱷᱚᱱᱟᱜ ᱜᱮ ᱨᱚᱯᱚᱲ ᱦᱮᱡ ᱟᱠᱟᱱᱟ ᱵᱚ᱾ ᱟᱫᱚ ᱤᱧᱟᱹᱜ ᱢᱤᱫᱴᱟᱝ ᱛᱮᱦᱮᱧ ᱜᱤᱧ ᱥᱚᱫᱚᱨᱮᱫ ᱛᱟᱵᱚᱱᱟ ᱦᱟᱸᱜ, ᱛᱤᱱᱟᱹᱜ ᱴᱟ ᱥᱟᱹᱨᱤ ᱦᱚᱪᱚ ᱫᱟᱲᱮᱭᱟᱜ ᱟᱹᱧ ᱥᱮ ᱵᱟᱹᱧ ᱥᱟᱹᱨᱤ ᱦᱚᱪᱚ ᱫᱟᱲᱮᱭᱟᱜᱼᱟ, ᱚᱱᱟᱜᱮ ᱦᱟᱸᱜ ᱵᱟᱲᱟᱭ ᱵᱟᱹᱱᱩᱜᱼᱟ᱾ ᱛᱚ ᱱᱚᱣᱟ ᱟᱹᱰᱤ ᱫᱤᱱ ᱠᱷᱚᱱᱟᱜ ᱜᱮ ᱢᱤᱫᱴᱟᱝ ᱤᱪᱪᱷᱟᱹ ᱢᱮᱱᱟᱜ ᱛᱤᱧᱟᱹ ᱡᱮ ᱛᱤᱱᱟᱹᱜ ᱜᱟᱱ ᱱᱚᱣᱟ ᱛᱷᱨᱩ ᱠᱷᱚᱱᱟᱜ ᱧᱟᱯᱟᱢ ᱦᱩᱭ ᱟᱠᱟᱱᱟ, ᱩᱱᱠᱩ ᱥᱟᱞᱟᱜ ᱡᱟᱦᱟᱸ ᱡᱟᱭᱜᱟ ᱨᱮᱜᱮ ᱠᱚ ᱛᱟᱦᱮᱱᱟ ᱠᱚ, ᱡᱟᱦᱟᱸ ᱡᱟᱭᱜᱟ ᱨᱮᱜᱮ ᱠᱚ ᱛᱟᱦᱮᱱᱟ, ᱵᱷᱟᱨᱚᱛ ᱵᱷᱤᱛᱤᱨ ᱨᱮ ᱡᱟᱦᱟᱸ ᱡᱟᱭᱜᱟ ᱨᱮᱜᱮ ᱠᱚ ᱛᱟᱦᱮᱱᱟ, ᱩᱱᱠᱩ ᱴᱷᱮᱱ ᱪᱟᱣ ᱨᱮᱭᱟᱜ ᱢᱤᱫᱴᱟᱝ ᱤᱪᱪᱷᱟᱹ ᱤᱧᱟᱹᱜ ᱫᱚ ᱢᱮᱱᱟᱜᱼᱟ ᱟᱹᱰᱤ ᱛᱮᱫ ᱜᱮ᱾ ᱟᱫᱚ ᱟᱯᱮ ᱠᱚ ᱦᱟᱸᱜ ᱛᱤᱱᱟᱹᱜ ᱠᱚᱯᱮ ᱠᱩᱥᱤᱜ ᱠᱟᱱᱟ ᱥᱮ ᱵᱟᱝ ᱱᱚᱣᱟ ᱨᱮ ᱦᱟᱸᱜ, ᱚᱱᱟᱜᱮ ᱵᱟᱲᱟᱭ ᱵᱟᱹᱱᱩᱜᱼᱟ᱾ ᱟᱫᱚ ᱤᱧᱟᱹᱜ ᱫᱚ ᱤᱪᱪᱷᱟᱹ ᱢᱮᱱᱟᱜᱼᱟ ᱡᱮ ᱪᱟᱞᱟᱣ ᱠᱟᱛᱮ ᱧᱟᱯᱟᱢ ᱦᱩᱭᱩᱜᱼᱟ, ᱨᱚᱯᱚᱲ ᱦᱩᱭᱩᱜᱼᱟ, ᱛᱟᱨᱯᱚᱨ ᱵᱟᱥᱛᱚᱵ ᱨᱮ ᱧᱟᱯᱟᱢ ᱟᱨ ᱵᱷᱤᱰᱤᱭᱳ ᱛᱟᱞᱟᱨᱮ ᱦᱚᱸᱜᱼᱚᱭ ᱡᱮᱢᱚᱱ ᱠᱚᱢᱮᱱᱴ ᱛᱟᱞᱟ ᱨᱮᱫᱚ ᱩᱱᱟᱹᱜ ᱜᱟᱱ ᱠᱟᱛᱷᱟ ᱦᱚᱭᱛᱳ ᱵᱟᱵᱚ ᱠᱚᱢᱮᱱᱴ ᱫᱟᱲᱮᱭᱟᱜ ᱠᱟᱱᱟ, ᱦᱩᱰᱤᱧ ᱫᱷᱟᱨᱟ ᱜᱮ ᱠᱚᱢᱮᱱᱚᱜ ᱠᱟᱱᱟ᱾ ᱯᱟᱞᱮ ᱥᱩᱨ ᱥᱩᱯᱩᱨ ᱨᱚᱯᱚᱲ ᱞᱮᱱᱠᱷᱟᱱ ᱟᱨᱦᱚᱸ ᱱᱚᱣᱟ ᱠᱷᱚᱱ ᱜᱟᱹᱦᱤᱨ ᱧᱚᱜ ᱜᱮᱵᱚ ᱨᱚᱯᱚᱲ ᱫᱟᱲᱮᱭᱟᱜᱼᱟ᱾ ᱵᱟᱥᱛᱚᱵ ᱨᱮ ᱫᱩᱲᱩᱵ ᱠᱟᱛᱮᱫ, ᱥᱩᱨ ᱥᱩᱯᱩᱨ ᱨᱮ ᱫᱩᱲᱩᱵ ᱠᱟᱛᱮᱫ ᱦᱚᱭᱛᱳ ᱱᱚᱣᱟ ᱠᱷᱚᱱ ᱟᱨᱦᱚᱸ ᱜᱟᱹᱦᱤᱨ ᱠᱷᱚᱱ ᱜᱟᱹᱦᱤᱨ ᱥᱮᱫ ᱵᱩᱜᱤ ᱨᱮᱭᱟᱜ ᱠᱟᱛᱷᱟ ᱠᱚᱵᱚ ᱜᱟᱞᱢᱟᱨᱟᱣ ᱫᱟᱲᱮᱭᱟᱜᱼᱟ᱾ ᱚᱱᱟ ᱢᱤᱫᱴᱟᱝ ᱤᱧᱟᱹᱜ ᱫᱚ ᱤᱪᱪᱷᱟᱹ ᱢᱮᱱᱟᱜᱼᱟ ᱡᱮ ᱱᱩᱱᱟᱹᱜ ᱜᱟᱱ ᱟᱵᱚ ᱠᱚᱨᱮᱱ ᱥᱟᱵᱥᱠᱨᱟᱭᱵᱟᱨ ᱫᱚ ᱵᱟᱝ ᱠᱟᱱᱟ ᱵᱚ, ᱱᱩᱠᱩ ᱠᱚᱫᱚ ᱥᱟᱵᱥᱠᱨᱟᱭᱵᱟᱨ ᱠᱚᱫᱚ ᱵᱟᱹᱧ ᱞᱟᱹᱭ ᱟᱵᱚᱱᱟ, ᱟᱵᱚ ᱠᱚᱫᱚ ᱮᱠᱫᱚᱢ ᱯᱮᱲᱟ ᱞᱮᱠᱟ ᱜᱮ ᱢᱤᱫᱴᱟᱝ, ᱡᱮᱢᱚᱱ ᱟᱞᱮ ᱫᱚ ᱵᱮᱝᱜᱚᱞ ᱞᱮ ᱧᱩᱨᱦᱟᱹᱜ ᱠᱟᱱᱟ, ᱟᱹᱰᱤᱜᱟᱱ ᱡᱷᱟᱲᱠᱷᱚᱸᱰ ᱠᱚ ᱧᱩᱨᱩᱜ ᱠᱟᱱᱟ, ᱩᱲᱤᱥᱥᱟ ᱠᱚ ᱧᱩᱨᱩᱜ ᱠᱟᱱ ᱛᱟᱵᱚᱱᱟ, ᱱᱩᱠᱩ ᱠᱚᱴᱷᱮᱱ ᱢᱤᱫᱴᱟᱝ ᱪᱟᱞᱟᱣ ᱨᱮᱭᱟᱜ ᱦᱚᱸ ᱤᱪᱪᱷᱟᱹ ᱤᱧᱟᱹᱜ ᱫᱚ ᱢᱮᱱᱟᱜᱼᱟ᱾ ᱟᱫᱚ ᱵᱟᱭᱨᱮ ᱢᱟ ᱵᱟᱵᱚᱱ ᱪᱟᱞᱟᱣ ᱫᱟᱲᱮᱭᱟᱜᱼᱟ, ᱮᱴᱟᱜ ᱠᱟᱱᱴᱨᱤ ᱢᱟ ᱵᱟᱵᱚ ᱪᱟᱞᱟᱣ ᱫᱟᱲᱮᱭᱟᱜᱼᱟ, ᱱᱚᱣᱟ ᱠᱚᱛᱮ ᱦᱚᱸ ᱦᱟᱸᱜ ᱵᱚ ᱨᱟᱹᱥᱠᱟᱹ ᱵᱚᱱ ᱯᱩᱨᱚᱱ ᱫᱟᱲᱮᱭᱟᱜᱼᱟ᱾ ᱡᱟᱦᱟᱸᱭ ᱴᱷᱮᱱᱮᱢ ᱪᱟᱞᱟᱜ ᱠᱟᱱᱟ ᱩᱱᱤ ᱦᱚᱸ ᱵᱮᱥ ᱜᱮ ᱵᱩᱡᱷᱟᱹᱣᱟᱭ᱾ ᱚᱡᱳᱫᱽᱫᱷᱟ ᱵᱩᱨᱩ ᱠᱤᱛᱱᱟ ᱫᱩᱨᱤ ᱢᱮ ᱦᱮ ᱵᱨᱳ? ᱟᱞᱮ ᱴᱷᱮᱱ ᱠᱷᱚᱱᱟᱜ ᱫᱚ ᱟᱹᱰᱤ ᱛᱮᱫ ᱜᱮ, ᱟᱹᱰᱤ ᱛᱮᱫ ᱵᱚᱞᱛᱮ ᱥᱟᱺᱜᱤᱧ ᱜᱮᱭᱟ ᱦᱟᱸᱜ, ᱤᱧ ᱫᱚ ᱵᱟᱹᱧ ᱪᱟᱣ ᱵᱟᱲᱟ ᱟᱠᱟᱱᱟ ᱦᱟᱸᱜ, ᱛᱤᱱᱟᱹᱜ ᱴᱟ ᱥᱟᱺᱜᱤᱧᱟ ᱚᱱᱟ ᱜᱮ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱥᱟᱺᱜᱤᱧ ᱫᱚ ᱥᱟᱺᱜᱤᱧ ᱜᱮᱭᱟ, ᱟᱞᱮ ᱢᱟ ᱵᱮᱝᱜᱚᱞ ᱞᱮ ᱧᱩᱨᱩᱜ ᱠᱟᱱᱟ᱾ ᱵᱮᱝᱜᱚᱞ ᱫᱚ ᱮᱠᱫᱚᱢ ᱱᱚᱣᱟ ᱠᱷᱚᱲᱚᱜᱽᱯᱩᱨ, ᱡᱩᱫᱤ ᱡᱟᱦᱟᱸᱭ ᱯᱮ ᱦᱮᱡ ᱟᱠᱟᱱ ᱠᱷᱟᱱ ᱠᱷᱚᱲᱜᱚᱯᱩᱨ ᱱᱚᱣᱟ ᱥᱟᱭᱤᱰ᱾ ᱤᱧ ᱫᱚ ᱱᱚᱝᱠᱟᱱ ᱦᱚᱲ ᱥᱚᱸᱜᱮ ᱵᱟᱹᱫᱽ ᱵᱟᱹᱭᱦᱟᱹᱲ ᱟᱹᱰᱤ ᱢᱚᱡᱽ ᱤᱧ ᱵᱩᱡᱷᱟᱹᱣᱟ᱾ ᱟᱪᱪᱷᱟ, ᱤᱧ ᱫᱚ ᱱᱚᱝᱠᱟᱱ ᱦᱚᱲ ᱥᱚᱸᱜᱮ ᱵᱟᱫ ᱵᱟᱲᱟᱭ ᱟᱹᱰᱤ ᱢᱚᱡᱽ ᱤᱧ ᱵᱩᱡᱷᱟᱹᱣᱟ᱾ ᱥᱟᱹᱨᱤ ᱜᱮ ᱢᱤᱫᱴᱟᱝ ᱨᱚᱯᱚᱲ ᱜᱮ ᱥᱮ, ᱟᱵᱚᱱᱟᱜ ᱫᱚ ᱪᱮᱫ ᱦᱚᱸ ᱮᱴᱟᱜ ᱠᱤᱪᱷᱩ ᱫᱚ ᱵᱟᱝ ᱠᱟᱱᱟ᱾ ᱟᱵᱚ ᱫᱚ ᱡᱮᱦᱮᱛᱩ ᱢᱟᱹᱱᱢᱤ ᱞᱮᱠᱟᱱ ᱢᱟᱹᱱ ᱟᱛᱮᱫ ᱵᱟᱧᱪᱟᱣ ᱛᱟᱦᱮᱸ ᱦᱩᱭᱩᱜ ᱛᱟᱵᱚᱱᱟ, ᱛᱟᱦᱚᱞᱮ ᱚᱸᱰᱮ ᱫᱚ ᱵᱮᱵᱟᱹᱲᱤᱡ ᱦᱚᱲ ᱥᱟᱝ ᱱᱮᱭᱟᱣ ᱠᱷᱟᱹᱯᱟᱹᱨᱤ, ᱠᱟᱹᱭᱡᱟᱹ ᱠᱷᱟᱹᱯᱟᱹᱨᱤ ᱠᱟᱛᱮ ᱢᱟ ᱞᱟᱵᱷ ᱵᱟᱹᱱᱩᱜᱼᱟ, ᱡᱮᱦᱮᱛᱩ ᱟᱵᱚ ᱫᱚᱵᱚᱱ ᱵᱩᱡᱽ ᱫᱟᱲᱮᱭᱟᱜ ᱠᱟᱱᱟ ᱥᱟᱱᱟᱢᱟᱜ᱾ ᱵᱷᱩᱞ, ᱢᱟᱱᱩᱥ ᱢᱟᱛᱨᱮ ᱛᱚᱠᱚ ᱵᱷᱩᱞ ᱜᱮᱭᱟ ᱠᱚ, ᱱᱚᱣᱟ ᱫᱚᱵᱚᱱ ᱵᱟᱲᱟᱭ ᱜᱮᱭᱟ ᱵᱚᱱ᱾ ᱤᱧ ᱡᱟᱦᱟᱸ ᱵᱷᱩᱞᱤᱧ ᱠᱚᱨᱟᱣ ᱮᱫᱟ, ᱟᱯᱮ ᱠᱚ ᱦᱚᱸᱜᱼᱚᱭ ᱡᱮᱢᱚᱱ ᱯᱮ ᱞᱟᱹᱭ ᱵᱩᱡᱷᱟᱹᱣᱟᱹᱧ ᱠᱟᱱᱟ, ᱱᱚᱝᱠᱟ ᱫᱚ ᱵᱟᱝ ᱚᱱᱠᱟ, ᱠᱤ ᱟᱯᱮ ᱠᱚᱦᱚᱸ ᱱᱚᱝᱠᱟᱧ ᱞᱟᱹᱭ ᱟᱯᱮ ᱠᱟᱱᱟ, ᱱᱚᱣᱟ ᱫᱚ ᱵᱟᱝ ᱚᱱᱠᱟ, ᱢᱤᱫᱴᱟᱝ ᱟᱵᱚ ᱫᱚ ᱡᱷᱚᱛᱚ ᱵᱚᱱ ᱵᱩᱡᱽ ᱫᱟᱲᱮᱭᱟᱜ ᱠᱟᱱᱟ ᱡᱮᱠᱷᱟᱱᱮ ᱟᱪᱪᱷᱟ, ᱡᱟᱦᱟᱸ ᱛᱤᱥ ᱡᱩᱫᱤ ᱥᱚᱢᱚᱭ ᱮᱢ ᱧᱟᱢ ᱞᱮᱠᱷᱟᱱ ᱫᱟᱫᱟ, ᱟᱞᱮ ᱫᱩᱢᱠᱟ ᱫᱤᱥᱚᱢ ᱠᱟᱹᱴᱤᱡ ᱜᱮ ᱦᱤᱡᱩᱜ ᱢᱮ᱾ ᱟᱪᱪᱷᱟᱧ ᱪᱟᱞᱟᱜ ᱜᱮᱭᱟ, ᱥᱤᱨᱟᱞᱤ ᱴᱩᱰᱩ, ᱥᱤᱨᱟᱞᱤ ᱴᱩᱰᱩᱭ ᱞᱟᱹᱭᱮᱫ ᱛᱟᱵᱚᱱᱟ᱾ ᱫᱩᱢᱠᱟ ᱫᱤᱥᱚᱢ ᱫᱚ ᱦᱟᱸᱜ ᱤᱧ ᱪᱟᱞᱟᱜ ᱜᱮᱭᱟ᱾ ᱫᱩᱢᱠᱟ ᱫᱚ ᱟᱹᱰᱤ ᱫᱤᱱ ᱠᱷᱚᱱᱟᱜ ᱤᱪᱪᱷᱟᱹ ᱢᱮᱱᱟᱜ ᱛᱤᱧᱟᱹ, ᱫᱩᱢᱠᱟ ᱥᱤᱴᱤ ᱪᱟᱞᱟᱣ ᱨᱮᱭᱟᱜ ᱫᱚ ᱟᱹᱰᱤ ᱛᱮᱫ ᱜᱮ ᱤᱪᱪᱷᱟᱹ ᱢᱮᱱᱟᱜ ᱛᱤᱧᱟᱹ ᱦᱟᱸᱜ᱾ ᱟᱨ ᱞᱟᱹᱭᱮᱫ ᱛᱟᱵᱚᱱᱟ ᱴᱩᱰᱩ ᱫᱚᱢ ᱚᱠᱟᱭᱮᱱᱟ? ᱢᱮᱱᱟᱭ ᱜᱮ ᱛᱟᱵᱚᱱᱟ ᱦᱟᱸᱜ᱾ ᱫᱩᱢᱠᱟ ᱫᱚ ᱪᱮᱫ ᱟᱛᱳ? ᱟᱪᱪᱷᱟ, ᱞᱟᱹᱭᱟᱭ ᱛᱟᱵᱚᱱ ᱢᱮ, ᱫᱩᱢᱠᱟ ᱪᱮᱫ ᱟᱛᱳ ᱦᱟᱸᱜ? ᱟᱨ ᱡᱷᱚᱛᱚ ᱠᱚᱵᱚᱱ ᱵᱟᱲᱟᱭ ᱧᱟᱢᱟ ᱛᱟᱦᱚᱞᱮ ᱡᱷᱟᱲᱠᱷᱚᱸᱰ ᱫᱤᱥᱚᱢ ᱟᱨ ᱫᱩᱢᱠᱟ ᱰᱤᱥᱴᱨᱤᱠᱴ ᱫᱟᱫᱟ᱾ ᱟᱪᱪᱷᱟ, ᱡᱷᱟᱲᱠᱷᱚᱸᱰ ᱫᱤᱥᱚᱢ ᱫᱩᱢᱠᱟ ᱰᱤᱥᱴᱨᱤᱠᱴ, ᱥᱟᱜᱚᱨ ᱥᱟᱞᱩᱝᱠᱮ, ᱥᱟᱞᱩᱱᱮᱠᱮ, ᱥᱟᱜᱚᱨ ᱥᱟᱞᱩᱱᱮᱠᱮ, ᱦᱟᱭ ᱦᱮᱞᱳ ᱡᱚᱦᱟᱨ᱾ ᱥᱟᱜᱚᱨ ᱥᱟᱞᱩᱱᱮᱠᱮ ᱫᱟᱫᱟ ᱡᱚᱦᱟᱨ, ᱡᱚᱦᱟᱨ᱾ ᱥᱟᱜᱚᱨ, ᱪᱟᱞᱟᱣ ᱤᱧᱟᱹᱜ ᱫᱚ ᱟᱹᱰᱤ ᱛᱮᱫ ᱜᱮ, ᱟᱯᱮ ᱵᱟᱯᱮ ᱯᱮᱲᱟᱧ ᱨᱮᱦᱚᱸ ᱥᱟᱹᱨᱤ ᱩᱛᱟᱹᱨ ᱜᱮ ᱪᱟᱞᱟᱣ ᱨᱮᱱᱟᱜ ᱤᱪᱪᱷᱟᱹ ᱢᱮᱱᱟᱜ ᱛᱤᱧᱟ᱾ ᱟᱨ ᱵᱷᱟᱭ ᱱᱚᱢᱵᱚᱨ ᱰᱟᱞᱳ, ᱞᱟᱭᱤᱵᱷ ᱪᱟᱞᱩ ᱱᱟᱦᱤ ᱦᱳᱱᱟ ᱦᱮ᱾ ᱵᱷᱟᱭ ᱱᱚᱢᱵᱚᱨ ᱰᱟᱞᱳ᱾ ᱵᱷᱟᱭ ᱱᱚᱢᱵᱚᱨ ᱰᱟᱞᱳ, ᱞᱟᱭᱤᱵᱷ ᱪᱟᱞᱩ ᱱᱚᱦᱤ ᱦᱳᱱᱟ ᱢᱮᱨᱤ ᱠᱳ᱾ ᱥᱟᱜᱚᱨ ᱵᱟᱲᱤ ᱪᱮᱫ ᱠᱚᱭ ᱞᱟᱹᱭᱮᱫ ᱛᱟᱵᱚᱱᱟ? ST official ᱢᱟᱥᱛᱤ, ᱦᱮᱞᱳ ᱫᱟᱫᱟ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱨ ᱚᱠᱟ ᱞᱮᱠᱟ ᱢᱮᱱᱟᱜ ᱢᱮᱭᱟ? ST official ᱢᱟᱥᱛᱤ, ᱟᱞᱮ ᱫᱚ ᱵᱮᱥ ᱜᱮ ᱦᱟᱸᱜ᱾ ᱤᱧ ᱫᱚ ᱯᱟᱹᱠᱩᱲ ᱡᱮᱞᱟ ᱠᱷᱚᱱ ᱵᱚᱭᱦᱟ᱾ ᱟᱪᱪᱷᱟ, ᱯᱟᱹᱠᱩᱲ ᱚᱱᱟ ᱫᱷᱟᱨᱮᱧ ᱪᱟᱞᱟᱜ ᱢᱟ, ᱤᱧ ᱫᱚ ᱵᱟᱹᱧ ᱵᱚᱛᱚᱨᱚᱜ ᱛᱟᱵᱚᱱᱟ ᱦᱟᱸᱜ᱾ ᱫᱩᱢᱠᱟ ᱨᱮᱦᱚᱸ ᱟᱵᱚᱨᱮᱱ ᱜᱟᱛᱮ ᱠᱚ ᱢᱮᱱᱟᱜ ᱠᱚᱣᱟ, ᱯᱟᱹᱠᱩᱲ ᱨᱮᱦᱚᱸ ᱢᱮᱱᱟᱜ ᱠᱚᱣᱟ, ᱥᱟᱦᱮᱵᱽᱜᱚᱸᱡᱽ ᱨᱮᱦᱚᱸ ᱚᱠᱚᱭ ᱛᱟᱹᱱᱤᱡ ᱪᱚ ᱦᱟᱸᱜ ᱢᱮᱱᱟᱭ ᱛᱟᱵᱚᱱᱟ, ᱵᱟᱹᱧ ᱩᱭᱦᱟᱹᱨ ᱫᱟᱲᱮᱭᱟᱜ ᱠᱟᱱᱟ, ᱛᱚ ᱢᱮᱱᱟᱜ ᱠᱚ ᱛᱟᱵᱚᱱᱟ᱾ ᱟᱪᱪᱷᱟ, ᱠᱟᱨᱵᱤᱱᱫᱨᱚ, ᱠᱟᱨᱵᱤᱱᱫᱟ ᱟᱛᱳ, ᱚ, ᱠᱟᱨᱵᱤᱱᱫᱟ ᱟᱛᱳ ᱜᱟᱰᱟ ᱟᱲᱮ ᱫᱟᱫᱟ᱾ ᱟᱪᱪᱷᱟ, ᱚ, ST ᱢᱟᱥᱛᱤ ᱚᱯᱷᱤᱥᱤᱭᱟᱞ, ᱤᱧ ᱫᱚ ᱱᱟᱯᱟᱭ ᱜᱮ ᱢᱮᱱᱟᱧᱟ᱾ ᱟᱪᱪᱷᱟ, ᱱᱟᱯᱟᱭ ᱜᱮ ᱛᱟᱵᱚᱱᱟᱢ, ᱟᱞᱮ ᱦᱚᱸ ᱦᱟᱸᱜ ᱱᱤᱭᱟᱹ ᱜᱷᱟᱹᱲᱤ ᱫᱚᱞᱮ ᱱᱟᱯᱟᱭ ᱜᱮᱭᱟ᱾ ᱤᱧ ᱜᱮ ᱠᱟᱹᱴᱤᱡ ᱠᱟᱹᱢᱤ ᱠᱟᱹᱢᱤ ᱛᱮ ᱞᱟᱸᱜᱟ ᱞᱟᱸᱜᱟ ᱧᱚᱜ ᱤᱧ ᱵᱩᱡᱷᱟᱹᱣᱮᱫ ᱛᱟᱦᱮᱸᱫ, ᱚᱱᱟ ᱜᱮᱞᱮ ᱨᱚᱯᱚᱲ ᱠᱟᱱ ᱛᱟᱦᱮᱸᱫ᱾ ᱟᱫᱚ ᱵᱮᱥ ᱫᱷᱟᱨᱟ ᱜᱤᱧ ᱵᱩᱡᱷᱟᱹᱣ ᱮᱫᱟ, ᱡᱮᱦᱮᱛᱩ ᱟᱯᱮ ᱠᱚ ᱢᱮᱱᱟᱜ ᱯᱮᱭᱟ, ᱟᱯᱮ ᱠᱚ ᱥᱟᱶ ᱨᱚᱯᱚᱲ ᱦᱩᱭᱩᱜ ᱠᱟᱱᱟ ᱥᱮ, ᱟᱫᱚ ᱵᱟᱝ ᱵᱮᱥ ᱠᱟᱛᱮ ᱢᱟ ᱚᱠᱟᱛᱤᱧ ᱪᱟᱞᱟᱜᱼᱟ ᱦᱟᱸᱜ, ᱟᱹᱰᱤ ᱵᱮᱥᱤᱧ ᱵᱩᱡᱷᱟᱹᱣ ᱮᱫᱟ᱾ ᱟᱨ ᱱᱩᱭ ᱥᱟᱜᱚᱨ ᱥᱮ ᱞᱩᱱᱮᱠᱮ ᱪᱮᱫ ᱱᱟᱢᱵᱟᱨ ᱠᱚᱭ ᱞᱟᱹᱭ ᱮᱫᱟᱭ ᱵᱷᱟᱭ, ᱯᱷᱳᱱ ᱱᱟᱢᱵᱟᱨ ᱵᱷᱟᱭ, ᱠᱤᱥᱠᱟ ᱯᱷᱳᱱ ᱱᱟᱢᱵᱟᱨ ᱫᱮᱝᱜᱮ ᱵᱷᱟᱭ? ᱱᱚᱢᱵᱚᱨ ᱱᱚᱢᱵᱚᱨᱚᱜ ᱠᱟᱱᱟ ᱪᱮᱫ? ᱥᱮᱞᱩᱱᱮᱠᱮ, ᱥᱟᱜᱚᱨ ᱥᱮᱞᱩᱱᱮᱠᱮ᱾ ᱟᱨ ᱪᱮᱫ ᱠᱚᱢ ᱪᱮᱠᱟᱭᱮᱫᱟ ᱵᱚᱭᱦᱟ? ᱵᱟᱹᱫᱽ ᱠᱷᱮᱛ ᱨᱮᱭᱟᱜ ᱠᱟᱹᱢᱤ ᱠᱚᱜᱮ ᱟᱹᱰᱤ, ᱦᱩᱲᱩ ᱠᱟᱹᱢᱤ ᱜᱮ ᱟᱹᱣᱨᱤ ᱞᱮ ᱪᱟᱵᱟᱭᱟ᱾ तुम्हारो को, हमारा नंबर ठीक है भाई, हमारा वीडियो पे कमेंट कीजिए और रिसेंट जो वीडियो अपलोड किया था आज का वीडियो पे कमेंट कीजिए, उसी पे नंबर दे देंगे। फोन नंबर हमारा चाहिए, सागर सेलुनेके। और हमारा जो आज का वीडियो डाला है ना, उसी वीडियो पे कमेंट कीजिए, उसी पे नंबर दे देंगे। ST ᱢᱟᱥᱛᱤ ᱚᱯᱷᱤᱥᱤᱭᱟᱞ, ᱪᱮᱫ ᱞᱮᱠᱟ ᱢᱮᱱᱟᱜ ᱵᱤᱱᱟ ᱵᱚᱭᱦᱟ? ᱜᱟᱰᱟ ᱟᱲᱮ ᱫᱟᱫᱟᱭ ᱠᱩᱞᱤ ᱠᱟᱱ ᱛᱟᱵᱚᱱᱟᱭ, ᱢᱟ ᱞᱟᱹᱭᱟᱭ ᱵᱤᱱ ᱚᱠᱟ ᱞᱮᱠᱟ ᱢᱮᱱᱟᱜ ᱵᱤᱱᱟ? सागर सेलुनेके, हमारा जो रिसेंट वीडियो अपलोड किया था आज का, उसी वीडियो पे आप कमेंट कीजिए और उसी वीडियो पे हम नंबर, आपका नंबर, मेरा नंबर दे देंगे उसी वीडियो कमेंट के थ्रू। और ᱪᱮᱫ ᱮᱢ ᱢᱮᱛᱟᱭᱟ ᱢᱟ? ᱯᱷᱮᱥᱵᱩᱠ ᱦᱚᱸ ᱫᱟᱫᱟ ᱪᱟᱞᱟᱣ ᱫᱟᱢ? ᱯᱷᱮᱥᱵᱩᱠ ᱢᱟ ᱵᱟᱹᱧ ᱪᱟᱞᱟᱣ ᱫᱟ ᱦᱟᱸᱜ, ᱪᱮᱱᱮᱞ ᱠᱚᱫᱚ ᱦᱟᱸᱜ ᱚᱱᱟ ᱨᱮᱦᱚᱸ, ᱯᱷᱮᱥᱵᱩᱠ ᱯᱮᱡᱽ ᱦᱚᱸ ᱞᱟᱲᱟ ᱨᱮᱜᱮ ᱢᱮᱱᱟᱜᱼᱟ, ᱥᱚᱢᱚᱭ ᱵᱟᱹᱧ ᱮᱢ ᱫᱟᱲᱮᱭᱟᱜ ᱠᱟᱱᱛᱮ ᱵᱟᱹᱧ ᱪᱟᱞᱟᱣᱮᱫ ᱛᱟᱵᱚᱱᱟ᱾ ᱟᱨ ᱥᱟᱱᱟᱢ ᱜᱟᱛᱮ ᱠᱚ ᱤᱧ ᱥᱮᱫ ᱠᱷᱚᱱ ᱥᱟᱹᱜᱩᱱ ᱡᱚᱦᱟᱨ᱾ ST ᱢᱟᱥᱛᱤ ᱚᱯᱷᱤᱥᱤᱭᱟᱞ, ᱡᱮᱞᱟ ᱫᱚ ᱦᱟᱸᱜ ᱚᱠᱟ ᱡᱮᱞᱟ, ᱡᱷᱟᱲᱠᱷᱚᱸᱰ ᱚᱠᱟ ᱡᱮᱞᱟ ᱨᱮᱱ ᱠᱟᱱᱟ ᱵᱤᱱ ᱦᱟᱸᱜ, ᱞᱟᱹᱭ ᱛᱟᱵᱚᱱ ᱢᱮ ᱫᱟᱫᱟ᱾ ST official ᱢᱟᱥᱛᱤ ᱦᱟᱸᱜ, ᱟᱨ ᱫᱩᱢᱠᱟᱭ ᱧᱟᱢ ᱟᱠᱟᱱᱟᱭ ᱟᱨ ᱯᱟᱠᱩᱲ ᱡᱮᱞᱟ ᱧᱟᱢ ᱟᱠᱟᱱᱟ᱾ ᱟᱨ ᱥᱟᱦᱮᱵ, नमस्ते भैया जी। सूरज कुमार चौधरी, नमस्ते, नमस्ते, हमारी तरफ से नमस्ते। ᱫᱩᱢᱠᱟ ᱫᱚ ᱟᱹᱰᱤ ᱛᱮᱫ ᱜᱮ ᱪᱟᱣ ᱨᱮᱱᱟᱜ ᱤᱪᱪᱷᱟᱹ ᱢᱮᱱᱟᱜ ᱛᱤᱧᱟᱹ, ᱚᱱᱮ ᱵᱟᱹᱧ ᱠᱟᱛᱷᱟᱭᱮᱫ ᱞᱮᱠᱟ ᱛᱤᱱᱟᱹᱜ ᱜᱟᱱ ᱟᱵᱚ ᱠᱚᱵᱚ ᱧᱟᱯᱟᱢ ᱵᱟᱲᱟ ᱟᱠᱟᱱᱟ ᱵᱷᱤᱰᱤᱭᱳ ᱛᱷᱨᱩ ᱠᱷᱚᱱᱟᱜ᱾ ᱥᱚᱨᱤ ᱵᱨᱳ, ᱴᱟᱭᱤᱢ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱟᱨᱦᱚᱸ ᱵᱚᱱ ᱧᱟᱯᱟᱢᱟ ᱦᱟᱸᱜ, ᱴᱟᱭᱤᱢ ᱠᱚ ᱦᱮᱡ ᱞᱮᱱᱠᱷᱟᱱ ᱧᱟᱯᱟᱢ ᱟᱵᱚᱱ᱾ ᱛᱮᱛᱟᱝ ᱥᱨᱤᱭᱟᱞᱤᱧ ᱞᱟᱹᱭᱮᱫ ᱛᱟᱵᱚᱱᱟ, ᱥᱚᱨᱤ ᱵᱨᱳ, ᱴᱟᱭᱤᱢ ᱦᱩᱭᱩᱜ ᱠᱟᱱᱟ, ᱰᱤᱭᱩᱴᱤ ᱠᱚᱨᱮᱱᱟᱜ ᱴᱟᱭᱤᱢ ᱦᱩᱭᱩᱜ ᱠᱟᱱ ᱛᱟᱭᱟ ᱦᱟᱸᱜ᱾ ᱟᱹᱰᱤ ᱫᱟᱫᱟ, ᱟᱹᱞᱤᱧ ᱫᱚ ᱢᱚᱡᱽ ᱜᱮᱭᱟᱞᱤᱧ᱾ ᱟᱪᱪᱷᱟ, ᱞᱟᱹᱭᱮᱫ ᱛᱟᱵᱚᱱᱟ ᱢᱚᱡᱽ ᱜᱮᱭᱟ᱾ ᱜᱚᱰᱰᱟ ᱡᱮᱞᱟ, ᱟᱪᱪᱷᱟ, ᱜᱚᱰᱰᱟ ᱡᱮᱞᱟ ᱠᱚᱦᱚᱸ, ᱚᱸᱰᱮ ᱦᱚᱸᱵᱚᱱ ᱧᱟᱢ ᱟᱠᱟᱱᱟ᱾ ᱛᱟᱦᱚᱞᱮ ᱚᱱᱟ ᱫᱩᱢᱠᱟ ᱡᱷᱟᱲᱠᱷᱚᱸᱰ ᱪᱟᱞᱟᱣ ᱞᱮᱱᱠᱷᱟᱱ ᱦᱟᱸᱜ ᱤᱧᱟᱹᱜ ᱢᱟ ᱮᱴᱠᱮᱴᱚᱬᱮ ᱵᱟᱝ ᱦᱩᱭᱩᱜᱼᱟ᱾ ᱡᱚᱦᱟᱨ ᱜᱮ ᱮᱥᱴᱤ, ᱟᱪᱪᱷᱟ, ᱦᱮᱢᱵᱨᱚᱢ ᱵᱟᱹᱵᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱚᱠᱟ ᱞᱮᱠᱟ ᱢᱮᱱᱟᱢ ᱛᱟᱵᱚᱱᱟ ᱦᱮᱢᱵᱨᱚᱢ ᱵᱟᱹᱵᱩ, ᱵᱟᱲᱟᱭ ᱦᱚᱪᱚ ᱵᱚᱱ ᱢᱮ᱾ ᱟᱨ ᱤᱧ ᱦᱚᱸ ᱢᱚᱡᱽ ᱜᱤᱭᱟᱹᱧ ᱵᱚᱭᱦᱟ᱾ ᱟᱪᱪᱷᱟ, ᱴᱷᱤᱠ ᱜᱮᱭᱟ, ᱱᱩᱭ ᱦᱚᱸᱭ ᱞᱟᱹᱭᱮᱫ ᱛᱟᱵᱚᱱᱟ, ᱨᱤᱯᱞᱟᱭ ᱮᱢ ᱠᱟᱫᱟ ᱥᱟᱜᱚᱨ ᱥᱮᱞᱩᱱ ᱮᱠᱮ, ᱵᱷᱟᱭᱭᱟ ᱡᱤ ᱠᱚᱢᱮᱱᱴ ᱱᱚᱦᱤ ᱨᱮᱦᱱᱟ ᱵᱷᱟᱭ, ᱱᱚᱦᱤ ᱨᱮᱦᱱᱟ ᱵᱷᱟᱭ ᱛᱩᱢᱦᱟᱨᱮ ᱠᱚ᱾ ᱪᱮᱫ ᱤᱭᱟᱹ ᱛᱟᱭ, ᱤᱧ ᱢᱟ ᱵᱟᱹᱧ ᱵᱩᱡᱮᱫ ᱛᱟᱭᱟ, ᱱᱩᱭ ᱪᱮᱫ ᱱᱟᱢᱵᱟᱨ ᱠᱚᱭ ᱠᱷᱚᱠᱚᱭ ᱠᱟᱱᱟ ᱟᱨ ᱠᱚᱢᱮᱱᱴ ᱠᱚ ᱵᱟᱝ ᱦᱤᱡᱩᱜ ᱠᱟᱱ ᱛᱟᱭᱟ ᱥᱮ ᱪᱮᱫ? ᱵᱷᱟᱭᱭᱟ ᱡᱤ ᱠᱚᱢᱮᱱᱴ ᱱᱚᱦᱤ ᱨᱮᱦᱱᱟ ᱵᱷᱟᱭ᱾ जब लाइव बंद करेंगे ना, चैनल को भी सब्सक्राइब कर लीजिए और जो आज का वीडियो डाला है ना, उसी वीडियो पे कमेंट कीजिए और उसे थ्रू हमारा नंबर को दे देंगे। ᱡᱚᱦᱟᱨ ᱜᱮ ᱦᱮᱢᱵᱨᱚᱢ ᱵᱟᱹᱵᱩ ᱞᱟᱹᱭᱮᱫ ᱛᱟᱵᱚᱱᱟ, ᱜᱟᱰᱟ ᱟᱲᱮ ᱠᱚᱲᱟ ᱡᱚᱦᱟᱨ ᱟᱵᱚᱱ, ᱡᱚᱦᱟᱨᱮ ᱮᱢᱟᱭ ᱠᱟᱱ ᱛᱟᱵᱚᱱᱟᱭ᱾ ᱥᱟᱜᱚᱨ ᱥᱮᱞᱩᱱ ᱮᱠᱮ ᱥᱚᱦᱩ ᱜᱷᱟᱱᱟ ᱵᱷᱟᱭ ᱜᱷᱮᱛᱤ᱾ ᱭᱟᱧ ᱪᱤᱠᱟᱹᱛᱮᱧ ᱵᱩᱡᱷᱟᱹᱣᱮᱭᱟ, ᱢᱟ ᱵᱩᱡᱷᱟᱹᱣᱮᱢ᱾ ᱪᱮᱫ ᱠᱚᱭ ᱨᱚᱲᱮᱫ ᱛᱟᱵᱚᱱᱟ, ᱱᱩᱭ ᱢᱟ ᱵᱟᱹᱧ ᱵᱩᱡᱽ ᱫᱟᱲᱮᱣᱟᱭ ᱠᱟᱱᱟ ᱦᱟᱸᱜ᱾ ᱥᱚᱦᱟᱱᱟ, ᱥᱚᱦᱩᱜᱟᱱᱟ ᱥᱮ ᱪᱮᱫ ᱮ ᱞᱟᱹᱭᱮᱫ ᱛᱟ? ᱟᱹᱰᱤ ᱠᱷᱟᱛᱨᱟ ᱠᱚᱢᱮᱱᱴ᱾ ᱵᱟᱥᱛᱚᱵ ᱜᱮ ᱪᱮᱫ, ᱢᱟᱱᱮ ᱦᱟᱹᱱᱤ ᱠᱟᱛᱷᱟ ᱵᱚᱞᱮ ᱥᱟᱠᱟᱢ ᱠᱭᱟ ᱛᱟᱠᱞᱤᱯ ᱦᱮ ᱵᱷᱟᱭ᱾ ᱥᱟᱜᱩᱱᱟ ᱵᱷᱟᱭ᱾ ᱥᱟᱹᱜᱩᱱ ᱱᱚᱢᱵᱚᱨ, ᱱᱚᱢᱵᱚᱨ᱾ ᱢᱟ, ᱡᱷᱚᱛᱚ ᱠᱚ ᱤᱧ ᱯᱟᱦᱴᱟ ᱠᱷᱚᱱ ᱟᱭᱢᱟ ᱥᱟᱨᱦᱟᱣ, ᱟᱭᱢᱟ ᱥᱟᱨᱦᱟᱣ ᱡᱷᱚᱛᱚ ᱵᱚᱭᱦᱟ ᱟᱨ ᱫᱟᱫᱟ ᱠᱚ᱾ ᱮᱥᱴᱤ ᱚᱯᱷᱤᱥᱤᱭᱟᱞ ᱢᱟᱥᱛᱤ ᱢᱮᱱᱮᱫ ᱛᱟᱵᱚᱱᱟᱭ᱾ ᱟᱜᱟᱨ ᱵᱷᱟᱵᱤ ᱟᱪᱪᱷᱟ ᱠᱚᱢᱮᱱᱴ ᱠᱟᱨᱳ᱾ ᱥᱟᱜᱚᱨ ᱵᱷᱟᱭ, ᱟᱯ ᱟᱪᱪᱷᱟ ᱠᱚᱢᱮᱱᱴ ᱠᱤᱡᱤᱭᱮ᱾ ᱪᱮᱫ ᱠᱚᱪᱚᱭ ᱠᱚᱢᱮᱱᱴ ᱫᱟ, ᱤᱧ ᱢᱟ ᱵᱟᱹᱧ ᱵᱩᱡᱷᱟᱹᱣᱮᱫ ᱛᱟᱭᱟ᱾ ᱥᱟᱹᱜᱩᱱᱮ ᱱᱚᱢᱵᱚᱨ ᱥᱮ ᱚᱢᱵᱚᱨ ᱥᱮ, ᱦᱚᱸᱜᱼᱚᱭ ᱢᱟ ᱧᱮᱞ ᱛᱟᱭ ᱯᱮ, ᱚᱢᱵᱚᱨ ᱥᱮ ᱱᱚᱢᱵᱚᱨ᱾ ᱦᱮᱢᱵᱨᱚᱢ ᱵᱟᱹᱵᱩ ᱡᱚᱦᱟᱨ ᱜᱮ, ᱜᱟᱰᱟ ᱟᱲᱮ ᱠᱚᱲᱟ᱾ ᱦᱮᱸ, ᱱᱚᱛᱮ ᱠᱷᱚᱱᱟᱜ ᱡᱚᱦᱟᱨᱮ ᱞᱟᱹᱭᱮᱫ ᱛᱟᱵᱚᱱᱟ᱾ ᱟᱨ ᱤᱧ ᱢᱟ ᱱᱩᱭᱟᱜ ᱪᱮᱫ ᱠᱚᱭ ᱠᱚᱢᱮᱱᱴ ᱮᱫ ᱛᱟᱵᱚᱱᱟ, ᱱᱚᱢᱵᱚᱨ, ᱮᱱᱟᱝ ᱢᱟ ᱱᱚᱢᱵᱚᱨ ᱜᱮ ᱠᱷᱚᱠᱚᱭ ᱠᱟᱱ ᱛᱟᱦᱮᱸᱫ, ᱢᱮᱛᱟ ᱫᱮ ᱠᱷᱟᱱᱤᱧ ᱛᱮᱦᱮᱧᱟᱜ ᱵᱷᱤᱰᱤᱭᱳ ᱨᱮ ᱟᱢ ᱠᱚᱢᱮᱱᱴ ᱢᱮ, ᱚᱸᱰᱮ ᱛᱷᱨᱩ ᱠᱷᱚᱱᱟᱜ ᱟᱞᱟᱝᱟᱜ ᱥᱚᱢᱯᱚᱨᱠᱚ ᱦᱩᱭᱩᱜᱼᱟ᱾ सागर सलोने के आज जो वीडियो डाला है ना हमारा चैनल पे, उसी वीडियो को कमेंट कीजिए, उसी थ्रू पे हम लोगों का संपर्क हो जाएगा। ए हेम्ब्रम बाबू, नाइस, ᱦᱮᱸ, ᱱᱟᱭᱤᱥ ᱜᱮ ᱛᱟᱵᱚᱱᱟᱭ᱾ ᱥᱟᱜᱚᱨ ᱥᱮᱞᱩᱱᱠᱮ, जो आज का वीडियो डाला है ना हमारा चैनल पे, चैनल भी सब्सक्राइब कर लीजिए और लाइक कर दीजिए। और आज का जो वीडियो रिसेंट डाला है ना, आज का वीडियो शॉर्ट वीडियो पे, उसी वीडियो पे आप कमेंट कीजिए, उसी कमेंट के संपर्क हो जाएगा। ᱪᱮᱫ ᱠᱚᱪᱚᱧ ᱞᱟᱹᱭᱟ, ᱤᱧᱟᱹᱜ ᱦᱚᱸ ᱟᱡ ᱫᱚᱢᱮ ᱦᱤᱱᱫᱤ ᱵᱟᱲᱟᱭ ᱵᱟᱹᱱᱩᱜ ᱛᱤᱧᱟ᱾ ᱪᱮᱫ ᱱᱚᱢᱵᱚᱨ ᱱᱚᱢᱵᱚᱨᱚᱜ ᱠᱟᱱ ᱛᱟᱦᱮᱸᱫ ᱥᱮ ᱪᱤᱠᱟᱹᱜ ᱠᱟᱱᱟᱭ? ᱩᱱᱤ ᱠᱟᱛᱷᱟ ᱵᱚᱞᱮ ᱦᱟᱱᱮ ᱵᱟᱠᱚ ᱢᱮᱱᱟ ᱠᱚ, "ᱠᱭᱟ ᱛᱟᱠᱞᱤᱯ ᱦᱮ ᱵᱷᱟᱭ", ᱢᱤᱫᱴᱟᱝ ᱵᱟᱠᱚ᱾ सागर सिलुनके, आप नंबर चाहिए ना, आज जो वीडियो डाला है शॉर्ट वीडियो, उसी वीडियो पे लाइव जब छोड़ देंगे, लाइव जब बंद करेंगे, आप कमेंट कीजिए, उसी कमेंट पे थ्रू हमारा संपर्क हो जाएगा। ᱪᱮᱫ ᱠᱚᱪᱚ ᱤᱭᱟᱹ ᱠᱮᱫᱟ, ᱪᱮᱫ ᱮᱢ ᱢᱮᱛᱟᱭᱟ? ᱦᱚᱸᱜᱼᱚ ᱱᱚᱝᱠᱟ ᱡᱩᱫᱤ ᱦᱚᱲ, ᱢᱟᱱᱮ, ᱱᱩᱭ ᱫᱚ ᱟᱵᱚ ᱥᱟᱱᱛᱟᱲ ᱛᱮᱦᱚᱸ ᱵᱟᱢ ᱵᱩᱡᱷᱟᱹᱣ ᱫᱟᱲᱮᱭᱟᱜᱼᱟ, ᱮᱠ ᱦᱤᱱᱫᱤ ᱦᱚᱸ ᱴᱷᱤᱠ ᱥᱟᱺᱦᱤᱡ ᱤᱧ ᱫᱚ ᱵᱟᱹᱧ ᱵᱩᱡᱷᱟᱹᱣ ᱫᱟᱲᱮᱭᱟᱜ ᱛᱟᱭᱟ, ᱥᱮ ᱤᱧ ᱜᱮ ᱵᱟᱹᱧ ᱧᱮᱞ ᱴᱷᱟᱹᱣᱠᱟᱹ ᱫᱟᱲᱮᱭᱟᱜ ᱠᱟᱱᱟ, ᱚᱱᱟ ᱜᱮ ᱵᱟᱹᱧ ᱵᱩᱡᱽ ᱫᱟᱲᱮᱭᱟᱜ ᱠᱟᱱᱟ᱾ ᱟᱨ ᱢᱟ ᱟᱫᱚ ᱪᱮᱫ ᱠᱟᱢ ᱢᱮᱛᱟᱭ ᱛᱮ, ᱪᱮᱫ ᱠᱚᱢ ᱢᱮᱛᱟᱭᱟ? ᱢᱟᱱᱮ, ᱱᱚᱝᱠᱟᱱ ᱠᱚᱫᱚ ᱠᱚ ᱛᱟᱦᱮᱱ ᱜᱮᱭᱟ ᱠᱚ ᱦᱟᱸᱜ, ᱦᱤᱡᱩᱜ ᱥᱮᱱᱚᱜ ᱟᱠᱚ, ᱱᱚᱝᱠᱟᱱ ᱠᱚᱫᱚ ᱩᱱᱠᱩᱣᱟᱜ ᱫᱚ ᱴᱷᱤᱠ ᱜᱮᱭᱟ, ᱟᱡ ᱦᱚᱸ ᱦᱚᱭᱛᱳ ᱱᱚᱢᱵᱚᱨ ᱜᱮ ᱦᱚᱭᱛᱳ ᱞᱟᱹᱠᱛᱤ ᱛᱟᱭ ᱥᱮ ᱪᱮᱫ ᱞᱮᱠᱟ ᱢᱤᱫᱴᱟᱝ ᱟᱡ ᱚᱠᱟ ᱴᱷᱮᱱ ᱪᱚ ᱦᱚᱭᱛᱳ ᱵᱮᱥᱮ ᱵᱩᱡᱷᱟᱹᱣ ᱠᱟᱫᱟᱭ᱾ ᱫᱚᱢᱮ ᱠᱷᱟᱛᱨᱟ ᱠᱚᱢᱮᱱᱴ ᱦᱤᱡᱩᱜ ᱠᱟᱱᱟ ᱥᱳᱱᱟᱢᱟᱞᱟ ᱵᱞᱚᱜ᱾ ᱵᱟᱥ ᱛᱚ ᱯᱚᱞᱮ ᱛᱚ ᱚᱠᱚᱭ ᱦᱚᱸ ᱵᱟᱵᱚ ᱵᱩᱡᱷᱟᱹᱣ ᱫᱟᱲᱮᱭᱟᱜ ᱠᱟᱱ ᱛᱟᱦᱮᱸᱫ, ᱩᱱᱤᱭᱟᱜ ᱡᱟᱦᱟᱸᱭ ᱠᱚᱢᱮᱱᱴ ᱮᱫ ᱛᱟᱦᱮᱸᱫ ᱥᱮ, ᱟᱯᱮ ᱯᱮ ᱴᱷᱤᱠᱟᱹ ᱫᱟᱲᱮᱭᱟᱜ ᱠᱟᱱ ᱛᱟᱦᱮᱸᱫ ᱪᱮᱫ, ᱢᱟᱱᱮ ᱪᱮᱫ ᱟᱡ ᱫᱚᱨᱠᱟᱨᱚᱜ ᱠᱟᱱᱟᱭ ᱥᱮ ᱪᱮᱫ ᱮ ᱢᱮᱱ ᱞᱟᱹᱜᱤᱫᱚᱜ ᱠᱟᱱᱟ, ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱛᱟᱭ ᱠᱟᱱ ᱛᱟᱦᱮᱸᱫ᱾ ᱪᱮᱫ ᱞᱮᱠᱟᱭ ᱠᱚᱢᱮᱱᱴ ᱮᱫᱟ, ᱮᱠᱥᱟ ᱜᱮ ᱠᱚᱢᱮᱱᱴ ᱠᱚᱢᱮᱱᱴ ᱛᱮ, ᱠᱚᱢᱮᱱᱴ ᱠᱚᱢᱮᱱᱴ ᱛᱮ, ᱮᱠ ᱚᱱᱮ ᱛᱚ ᱪᱮᱛᱟᱱ ᱨᱮ ᱢᱮᱱᱟᱜᱼᱟ, ᱥᱟᱹᱜᱩᱱᱟ ᱱᱚᱢᱵᱚᱨᱚ ᱵᱷᱟᱭ, ᱥᱟᱹᱜᱩᱱᱟ ᱱᱚᱢᱵᱚᱨᱚ ᱵᱷᱟᱭ ᱢᱟ ᱯᱟᱞᱮᱱ ᱩᱲᱤᱭᱟᱹ ᱠᱟᱱᱟᱭ, ᱛᱮᱦᱮᱧ ᱢᱟ ᱡᱷᱟᱨᱱᱟ ᱯᱟᱞᱮ ᱵᱟᱹᱱᱩᱜ ᱛᱟᱵᱚᱱᱟ, ᱩᱱᱤ ᱢᱟ ᱩᱲᱤᱥᱥᱟ ᱠᱷᱚᱱᱟᱜ ᱮ ᱛᱟᱦᱮᱸ ᱠᱟᱱᱟᱭ ᱦᱟᱸᱜ, ᱩᱱᱤ ᱜᱮᱵᱚᱱ ᱞᱟᱹᱭ ᱦᱚᱪᱚ ᱠᱮᱭᱟ ᱪᱮᱫ ᱠᱚ ᱡᱩᱫᱤ ᱩᱲᱤᱭᱟᱹ ᱠᱟᱛᱷᱟ ᱠᱟᱱ ᱠᱷᱟᱱ᱾ ᱱᱚᱜᱼᱚᱭ ᱱᱚᱰᱮ ᱧᱮᱞ ᱯᱮᱥᱮ, ᱥᱟᱹᱜᱩᱱᱟ ᱱᱚᱢᱵᱚᱨᱚ ᱵᱷᱟᱭ, ᱥᱟᱹᱜᱩᱱᱟ, ᱥᱟᱹᱜᱩᱱᱟ ᱚᱱᱚᱢᱵᱚᱨᱚ ᱵᱷᱟᱭ᱾ ᱢᱟ ᱟᱫᱚ ᱪᱮᱫ ᱵᱚᱱ ᱵᱩᱡᱷᱟᱹᱣ ᱫᱟᱲᱮᱭᱟᱜᱼᱟ ᱱᱚᱰᱮ? ᱟᱜᱟᱨ ᱵᱷᱟᱭ ᱟᱯ ᱥᱟᱢᱡᱷᱮ ᱦᱤ ᱱᱟᱦᱤ᱾ ᱥᱟᱹᱨᱤ ᱩᱛᱟᱹᱨ ᱜᱮ᱾ ᱥᱟᱜᱚᱨ ᱵᱷᱟᱭ ᱟᱯ ᱥᱚᱢᱚᱡᱽ ᱠᱤ ᱱᱟᱦᱤ? ᱥᱟᱹᱨᱤ ᱩᱛᱟᱹᱨ ᱜᱮ᱾ ᱩᱱᱤ ᱦᱚᱸᱜᱼᱚᱭ ᱡᱮ ᱢᱟᱱᱮ ᱠᱚᱢᱮᱱᱴ ᱟᱠᱟᱫ ᱛᱟᱵᱚᱱᱟᱭ, ᱥᱟᱹᱜᱩᱱᱟ ᱚᱱᱚᱢᱵᱚᱨᱚ ᱵᱷᱟᱭ᱾ ᱟᱫᱚ ᱱᱚᱰᱮ ᱩᱲᱤᱭᱟᱹ ᱠᱟᱛᱷᱟ ᱠᱟᱱᱟ ᱥᱮ ᱦᱤᱱᱫᱤ ᱠᱟᱛᱷᱟ ᱠᱟᱱᱟ? ᱫᱟᱫᱟ ᱟᱹᱰᱤ ᱜᱟᱱᱮᱢ ᱞᱟᱸᱫᱟ ᱮᱫᱟᱢ ᱩᱱᱤᱭᱟᱜ ᱠᱚᱢᱮᱱᱴ ᱧᱮᱞᱛᱮ᱾ ᱟᱫᱚ ᱱᱚᱰᱮ ᱞᱟᱸᱫᱟ ᱫᱚ ᱵᱟᱝ, ᱟᱫᱚ ᱵᱟᱝᱠᱷᱟᱱ ᱩᱱᱤ ᱦᱚᱸ ᱥᱟᱱᱛᱟᱲ ᱵᱟᱝ ᱠᱟᱱ ᱨᱮᱦᱚᱸᱭ ᱥᱚᱱᱢᱟᱱ ᱫᱚ ᱥᱚᱱᱢᱟᱱ ᱜᱮᱵᱚᱱ ᱮᱢᱟᱭᱟ᱾ ᱟᱡ ᱯᱟᱞᱮ ᱚᱠᱟ ᱞᱮᱠᱟᱱᱟᱜ ᱵᱷᱟᱥᱟᱛᱮ ᱨᱚᱲ ᱫᱟᱭ ᱦᱟᱸᱜ, ᱚᱱᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱚᱸᱜᱼᱚᱭ ᱱᱚᱰᱮ ᱧᱮᱞ ᱛᱟᱵᱚᱱ ᱯᱮᱥᱮ ᱪᱮᱛᱟᱱ ᱨᱮ ᱦᱟᱸᱜ ᱥᱟᱹᱜᱩᱱ ᱚᱱᱚᱢᱵᱚᱨᱚ ᱵᱷᱟᱭ, ᱯᱟᱞᱮᱱ ᱚᱱᱟ ᱫᱚ ᱩᱲᱤᱭᱟᱹ ᱠᱟᱛᱷᱟ ᱛᱮ ᱞᱮᱠᱟᱭ ᱵᱩᱡᱷᱟᱹᱣ ᱚᱞᱮᱫ᱾ ᱟᱫᱚ ᱟᱵᱚ ᱫᱚ ᱚᱠᱚᱭ ᱦᱚᱸ ᱵᱟᱵᱚ ᱚᱥᱚᱱᱢᱟᱱᱮᱫ ᱠᱚᱣᱟ ᱥᱮ ᱚᱠᱚᱭ ᱦᱚᱸ ᱵᱟᱵᱚ ᱦᱚᱸ ᱤᱭᱟᱹᱭᱮᱫ ᱠᱚᱣᱟ᱾ ᱟᱫᱚ ᱱᱚᱰᱮ ᱢᱟ ᱚᱱᱠᱟᱱᱟᱜ ᱪᱮᱫ ᱮ ᱧᱟᱢᱚᱜ, ᱢᱟᱱᱮ ᱪᱮᱫ ᱮ ᱫᱚᱨᱠᱟᱨᱚᱜ ᱠᱟᱱ ᱛᱟᱦᱮᱸᱫ, ᱚᱱᱟ ᱜᱮ ᱵᱟᱝ ᱵᱩᱡᱷᱟᱹᱜ ᱠᱟᱱ ᱛᱟᱦᱮᱸᱫ᱾ ᱟᱡ ᱫᱚ ᱱᱚᱢᱵᱚᱨ ᱱᱤᱭᱟᱹ ᱴᱩᱠᱩᱱᱤᱧ ᱵᱩᱡᱮᱫ ᱛᱟᱦᱮᱸᱫ, ᱩᱱᱤ ᱯᱟᱞᱮᱱ ᱱᱚᱢᱵᱚᱨᱮ ᱠᱷᱚᱠᱚᱭ ᱠᱟᱱ ᱛᱟᱦᱮᱸᱫ᱾ ᱤᱧ ᱦᱚᱸ ᱫᱟᱫᱟ ᱵᱟᱹᱧ ᱵᱩᱡᱷᱟᱹᱣ ᱫᱟᱲᱮᱭᱟᱫᱟ᱾ ᱥᱟᱹᱨᱤ ᱩᱛᱟᱹᱨ ᱜᱮ ᱚᱱᱮ ᱪᱮᱛᱟᱱ ᱠᱚᱨᱮ ᱡᱟᱦᱟᱸ ᱧᱮᱞ ᱯᱮᱥᱮ ᱦᱟᱸᱜ ᱥᱟᱹᱜᱩᱱ ᱱᱚᱢᱵᱚᱨᱚ, ᱚᱱᱮ ᱚᱱᱠᱟ ᱢᱤᱫᱴᱟᱝ ᱚᱱᱟ ᱠᱟᱛᱷᱟᱭ ᱤᱭᱟᱹᱜ ᱠᱟᱱ ᱛᱟᱦᱮᱸᱫ᱾ ᱟᱫᱚ ᱩᱱᱤ ᱫᱚ ᱟᱵᱚᱣᱟᱜ ᱚᱱᱟ ᱫᱚ ᱩᱫᱽᱫᱮᱥᱥᱚ ᱫᱚ ᱵᱟᱝ ᱠᱟᱱᱟ ᱡᱮ ᱩᱱᱤ ᱵᱚᱱ ᱚᱥᱚᱱᱢᱟᱱᱮ ᱠᱟᱱᱟ, ᱱᱚᱝᱠᱟᱱ ᱠᱟᱛᱷᱟ ᱫᱚ ᱵᱟᱝ ᱠᱟᱱᱟ, ᱢᱟᱱᱮ ᱵᱟᱝ ᱵᱩᱡᱷᱟᱹᱜ ᱠᱟᱱᱟ ᱚᱱᱟᱜᱮ ᱦᱟᱸᱜ᱾ ᱟᱫᱚ ᱠᱟᱹᱴᱤᱡ ᱞᱟᱸᱫᱟ ᱧᱚᱜ ᱛᱟᱦᱮᱸᱫ᱾ ᱟᱵᱚᱱᱟᱜ ᱩᱫᱽᱫᱮᱥᱥᱚ ᱫᱚ ᱚᱱᱟ ᱫᱚ ᱵᱟᱝ ᱠᱟᱱᱟ ᱡᱮ, ᱤᱧᱟᱹᱜ ᱩᱫᱽᱫᱮᱥᱥᱚ ᱦᱚᱸ ᱚᱱᱟ ᱫᱚ ᱵᱟᱝ ᱠᱟᱱᱟ ᱡᱮ ᱢᱤᱫᱴᱟᱝ ᱦᱚᱲ ᱚᱥᱚᱱᱢᱟᱱ ᱦᱩᱭᱩᱜᱼᱟ, ᱵᱟᱝ, ᱱᱚᱣᱟ ᱠᱚᱫᱚ ᱵᱟᱵᱚ ᱠᱚᱨᱟᱣᱟ᱾ ᱪᱮᱫᱟᱜ ᱵᱚᱱ, ᱟᱡ ᱦᱚᱭᱛᱳᱭ ᱪᱟᱹᱭ ᱠᱟᱱᱟ, ᱦᱚᱭᱛᱳ ᱯᱟᱞᱮᱱ ᱱᱟᱢᱵᱟᱨ ᱜᱮ᱾ ᱤᱧ ᱢᱟ ᱚᱱᱟ ᱠᱚᱢᱮᱱᱴ ᱧᱮᱞᱛᱮ ᱱᱟᱥᱮᱱᱟᱜ ᱦᱚᱸ ᱵᱩᱡᱽ ᱜᱮ ᱵᱟᱹᱧ ᱧᱟᱢ ᱠᱟᱱ ᱛᱟᱭᱟ ᱠᱚᱢᱮᱱᱴ ᱫᱚ᱾ ᱥᱟᱹᱨᱤ ᱩᱛᱟᱹᱨ ᱜᱮ ᱤᱧ ᱦᱚᱸ ᱮᱠᱟᱞ ᱵᱟᱹᱧ ᱵᱩᱡᱽ ᱫᱟᱲᱮᱭᱟᱜ ᱠᱟᱱᱟ, ᱮᱠᱷᱚᱱ ᱦᱚᱸ ᱢᱮᱱᱟᱜ ᱛᱟᱭᱟ ᱚᱱᱟ ᱠᱚᱢᱮᱱᱴ ᱠᱚᱨᱮ᱾ ᱢᱟᱱᱮ ᱪᱮᱫ ᱮᱠᱥᱟ ᱜᱮ ᱠᱚᱢᱮᱱᱴ ᱠᱮᱫᱟᱭ, ᱮᱠᱥᱟ ᱜᱮ ᱠᱚᱢᱮᱱᱴ ᱠᱮᱫᱟᱭ, ᱢᱟᱱᱮ ᱪᱮᱫ? ᱟᱫᱚ ᱚᱱᱟᱜᱤᱧ ᱢᱮᱛᱟᱭ ᱠᱟᱱ ᱛᱟᱦᱮᱸᱫ, ᱡᱩᱫᱤ ᱱᱟᱢᱵᱟᱨ ᱜᱮ ᱡᱩᱫᱤᱢ ᱫᱚᱨᱠᱟᱨᱚᱜ ᱠᱟᱱ ᱠᱷᱟᱱ, ᱛᱮᱦᱮᱧᱟᱜ ᱡᱟᱦᱟᱸ ᱵᱷᱤᱰᱤᱭᱳᱧ ᱟᱯᱞᱳᱰ ᱟᱠᱟᱫᱟ, ᱚᱱᱟ ᱵᱷᱤᱰᱤᱭᱳ ᱨᱮ ᱟᱢ ᱠᱚᱢᱮᱱᱴ ᱢᱮ, ᱟᱨ ᱚᱸᱰᱮ ᱠᱷᱚᱱᱟᱜ ᱜᱮ ᱦᱟᱸᱜ ᱟᱞᱟᱝᱟᱜ ᱥᱚᱢᱯᱚᱨᱠᱚ ᱫᱚ ᱦᱩᱭᱩᱜᱼᱟ ᱦᱟᱸᱜ, ᱱᱟᱢᱵᱟᱨ ᱤᱧᱤᱧ ᱮᱢᱟᱢᱟ ᱠᱤ ᱟᱨᱦᱚᱸᱧ ᱠᱚᱢᱮᱱᱴ ᱟᱢᱟ, ᱱᱚᱝᱠᱟ ᱠᱟᱛᱮ ᱦᱟᱸᱜ ᱱᱟᱢᱵᱟᱨ ᱮᱯᱮᱢ ᱪᱟᱯᱟᱞ ᱫᱚ ᱦᱩᱭ ᱫᱟᱲᱮᱭᱟᱜᱼᱟ᱾ ᱟᱫᱚ ᱩᱱᱤ ᱢᱟ ᱱᱚᱢᱵᱚᱨ ᱱᱚᱢᱵᱚᱨ ᱠᱟᱛᱮ ᱜᱮ ᱯᱟᱞᱮ ᱫᱟᱹᱲ ᱠᱮᱫᱟᱭ ᱦᱟᱸᱜ, ᱱᱤᱛ ᱫᱚ ᱵᱟᱹᱱᱩᱜ ᱮᱭᱟ᱾ ᱟᱫᱚ ᱡᱷᱟᱨᱱᱟ ᱡᱩᱫᱤ ᱛᱟᱦᱮᱸ ᱠᱚᱜᱼᱟ, ᱡᱩᱫᱤ ᱩᱲᱤᱭᱟᱹ ᱠᱟᱛᱷᱟ ᱠᱟᱱ ᱠᱷᱟᱱ, ᱟᱵᱚ ᱢᱟ ᱩᱲᱤᱭᱟᱹ ᱤᱧ ᱛᱚ ᱵᱟᱹᱧ ᱵᱟᱲᱟᱭᱟ, ᱟᱯᱮ ᱯᱟᱞᱮ ᱯᱮ ᱵᱟᱲᱟᱭ ᱠᱷᱟᱱ ᱦᱟᱸᱜ, ᱩᱲᱤᱭᱟᱹ ᱠᱟᱛᱷᱟ ᱠᱟᱱ ᱠᱷᱟᱱ ᱩᱱᱤ ᱫᱚᱭ ᱵᱩᱡᱷᱟᱹᱣ ᱠᱮᱛᱟ ᱵᱚᱱᱟ, ᱩᱲᱤᱥᱥᱟ ᱠᱷᱚᱱᱟᱜ ᱮ ᱛᱟᱦᱮᱸ ᱠᱟᱱᱟᱭ ᱦᱟᱸᱜ᱾ ᱟᱫᱚ ᱩᱲᱤᱭᱟᱹ ᱞᱮᱠᱟ ᱦᱚᱸ ᱵᱟᱹᱧ ᱧᱮᱞ ᱴᱷᱤᱠ ᱫᱟᱲᱮᱭᱟᱫᱟ, ᱟᱨ ᱯᱤᱭᱳᱨ ᱦᱤᱱᱫᱤ ᱛᱮᱦᱚᱸ ᱵᱟᱝ ᱦᱮᱡ ᱞᱮᱱ ᱛᱟᱭᱟ᱾ ᱟᱪᱪᱷᱟ, ᱩᱱᱤ ᱫᱚ ᱛᱟᱦᱮᱸ ᱦᱚᱪᱚᱱᱤᱡ ᱮ, ᱢᱮᱱᱟᱭ ᱠᱷᱟᱱ ᱦᱟᱸᱜ ᱟᱨ ᱠᱚ ᱢᱮᱱᱟ, ᱩᱱᱤ ᱫᱚ ᱯᱟᱪᱷᱮ ᱢᱚᱡᱽ ᱠᱟᱛᱷᱟᱭ ᱞᱟᱹᱭᱮᱫ ᱠᱟᱱ ᱛᱟᱦᱮᱸᱱ᱾ ᱦᱳᱭ, ᱚᱱᱟᱜᱤᱧ ᱞᱟᱹᱭᱮᱫ ᱛᱟᱦᱮᱸᱫ, ᱯᱟᱞᱮᱱ ᱟᱡ ᱫᱚ, ᱩᱱᱤ ᱫᱚ ᱢᱚᱡᱽ ᱠᱟᱛᱷᱟ ᱜᱮ ᱞᱟᱹᱭᱮᱫ ᱛᱟᱦᱮᱸᱫ, ᱟᱵᱚ ᱵᱩᱡᱽ ᱜᱮ ᱵᱟᱵᱚ ᱧᱟᱢ ᱫᱟᱲᱮᱭᱟᱫᱟ᱾ ᱟᱫᱚ ᱠᱚ ᱛᱟᱦᱮᱱ ᱜᱮᱭᱟ ᱦᱟᱸᱜ, ᱩᱱᱤᱭᱟᱜ ᱴᱟᱭᱴᱮᱞ ᱠᱚᱦᱚᱸ ᱵᱷᱮᱜᱟᱨ ᱫᱷᱟᱨᱟ ᱛᱟᱦᱮᱸ ᱠᱟᱱᱟ, ᱥᱟᱜᱚᱨ ᱥᱮᱞᱩᱱᱮᱠᱮ, ᱤᱱᱠᱟᱹ ᱜᱮ ᱛᱟᱦᱮᱸ ᱠᱟᱱᱟ, ᱥᱟᱜᱚᱨ ᱥᱮᱞᱩᱱᱮᱠᱮ ᱛᱟᱦᱮᱸ ᱠᱟᱱᱟ᱾ ᱟᱫᱚ ᱟᱡ ᱫᱚ ᱦᱚᱭᱛᱳ ᱪᱟᱹᱭ ᱠᱟᱱ ᱛᱟᱦᱮᱸᱫ, ᱡᱟᱦᱟᱱᱟᱜ ᱵᱟᱝ ᱡᱟᱦᱟᱱᱟᱜ ᱜᱮ ᱢᱤᱫᱴᱟᱝ ᱠᱟᱛᱷᱟᱭ ᱫᱚᱦᱚᱭᱮᱫ ᱛᱟᱦᱮᱸᱫ ᱡᱮ ᱱᱟᱢᱵᱟᱨᱤᱧ ᱦᱟᱛᱟᱣᱟ ᱠᱤ ᱱᱟᱢᱵᱟᱨ ᱚᱠᱟ ᱞᱮᱠᱟᱛᱮ ᱡᱳᱜᱟᱡᱳᱜᱽ ᱜᱟᱱᱚᱜᱼᱟ, ᱦᱚᱭᱛᱳ ᱚᱱᱠᱟᱱ ᱠᱟᱛᱷᱟ ᱜᱮ ᱞᱟᱹᱭᱮᱫ ᱛᱟᱦᱮᱸᱫ᱾ ᱟᱨ ᱤᱧᱟᱹᱜ ᱫᱚ ᱩᱫᱽᱫᱮᱥᱥᱚ ᱫᱚ ᱵᱟᱝ ᱛᱟᱦᱮᱸ ᱠᱟᱱᱟ ᱡᱮ ᱩᱱᱤ ᱚᱥᱚᱱᱢᱟᱱ, ᱵᱟᱝ, ᱟᱵᱚ ᱫᱚ ᱵᱟᱵᱚ ᱚᱥᱚᱱᱢᱟᱱ ᱠᱚᱣᱟ, ᱚᱱᱟ ᱫᱚ ᱵᱟᱵᱚ ᱠᱟᱹᱢᱤᱭᱟ᱾ ᱡᱟᱦᱟᱸ ᱞᱮᱠᱟ ᱜᱮᱠᱚ ᱢᱮᱱᱟ ᱠᱚ, ᱟᱫᱚ ᱱᱚᱰᱮ ᱫᱚ ᱵᱩᱡᱽ ᱜᱮ ᱵᱟᱵᱚ ᱧᱟᱢ ᱫᱟᱲᱮᱭᱟᱫᱟ ᱚᱠᱚᱭ ᱦᱚᱸ᱾ ᱚᱱᱟᱛᱮ ᱠᱟᱹᱴᱤᱡ ᱠᱟᱹᱴᱤᱡ ᱤᱧ ᱞᱟᱸᱫᱟ ᱵᱟᱲᱟ ᱠᱮᱫᱟ᱾ ᱟᱫᱚ ᱞᱟᱸᱫᱟ ᱦᱚᱸ ᱵᱟᱭ ᱴᱷᱤᱠ ᱠᱟᱱ ᱛᱟᱦᱮᱸᱫ, ᱟᱫᱚ ᱩᱱᱤᱭᱟᱜ ᱠᱚᱢᱮᱱᱴ ᱮᱠᱥᱟ ᱜᱮ ᱵᱚᱞᱚᱱ ᱠᱟᱱ ᱛᱟᱦᱮᱸᱫ, ᱚᱱᱟᱛᱮ ᱠᱟᱹᱴᱤᱡ ᱤᱭᱟᱹ ᱵᱩᱡᱷᱟᱹᱜ ᱠᱟᱱ ᱛᱟᱦᱮᱸᱫ᱾ ᱢᱮᱱᱟᱭ ᱜᱮ ᱛᱟᱵᱚᱱᱟ᱾ ᱦᱮᱸ, सागर भाई, आप हिंदी से कमेंट कीजिए। सागर भाई, आप हिंदी से कमेंट कीजिए, हम जितना लोग हैं सभी लोगों को समझ में आ जाएगा। आप जो भी कमेंट कर रहे हैं ना, हम लोग कुछ भी नहीं समझ में नहीं आ रहा है। सागर भाई, यही समझ में आ रहा है नंबर और सगुना और भाई, यही समझ में आ रहा है। और आप हिंदी से समझ कीजिए ना, कमेंट कीजिए ना। ᱟᱠᱚ ᱵᱷᱟᱥᱟᱛᱮ ᱯᱟᱪᱷᱮ ᱞᱟᱹᱭ ᱮᱫᱟ᱾ ᱦᱮᱸ, ᱯᱟᱞᱮ ᱚᱱᱟ ᱜᱮᱛᱚᱧ ᱞᱟᱹᱭ ᱮᱫᱟ, ᱟᱠᱚ ᱵᱷᱟᱥᱟᱛᱮ᱾ सागर भाई, प्लीज हिंदी से कमेंट कीजिए, हम लोगों का समझ में आ जाएगा। और हिंदी से कमेंट कीजिएगा। ᱥᱟᱜᱚᱨ ᱵᱷᱟᱭ ᱢᱮᱱᱟᱭ ᱜᱮᱛᱟ ᱵᱚᱱᱟ ᱦᱟᱸᱜ, ᱩᱱᱤ ᱤᱫᱤ ᱠᱟᱛᱮ ᱵᱚ ᱠᱟᱛᱷᱟᱜ ᱠᱟᱱ ᱛᱟᱦᱮᱸᱫ᱾ सागर भाई, आप हिंदी से कमेंट कीजिए। हम जितना लाइव पे है, सभी लोगों को समझ में आ जाएगा, हमको भी समझ में आ जाएगा। MD Shakil Hossain, love from Bangladesh, ᱟᱭᱢᱟ ᱥᱟᱨᱦᱟᱣ᱾ ᱵᱟᱝᱞᱟᱫᱮᱥ ᱠᱷᱚᱱᱟᱜ ᱛᱮᱦᱮᱧ ᱯᱳᱭᱞᱳ ᱟᱵᱚᱱᱟᱜ ᱪᱮᱱᱮᱞ ᱨᱮ ᱡᱚᱲᱟᱣ ᱮᱱ ᱛᱟᱵᱚᱱᱟ ᱠᱚ, ᱚᱱᱟ ᱦᱚᱸ ᱞᱟᱭᱤᱵᱷ ᱨᱮ᱾ MD Shakil Hasan Hussain, Shakil Hussain, ᱟᱭᱢᱟ ᱥᱟᱨᱦᱟᱣ और हमारी तरफ से प्यार भरा नमस्ते MD Shakil Hussain. I am from India और आप लोग बांग्लादेश से देख रहे हो। और बताओ, आप लोग उधर कैसा हालचाल है, आप लोग कैसा है? और बताओ ᱫᱟᱫᱟ, ᱡᱟᱦᱟᱸᱭ ᱠᱚ ᱤᱧᱟᱹᱜ ᱱᱟᱢᱵᱟᱨ ᱫᱚᱨᱠᱟᱨ ᱟᱠᱚ ᱟᱯᱮ ᱠᱷᱟᱱ ᱥᱮ ᱪᱮᱫ? ᱦᱳᱭ, ᱚᱱᱟᱜᱮ ᱩᱱᱤ ᱞᱟᱹᱭᱮᱫ ᱛᱟᱦᱮᱸᱫ, ᱱᱟᱢᱵᱟᱨ, ᱳ ᱫᱟᱫᱟ, ᱡᱟᱦᱟᱸᱭ ᱠᱚ ᱤᱧᱟᱹᱜ ᱱᱟᱢᱵᱟᱨ ᱫᱚᱨᱠᱟᱨ ᱟᱯᱮ ᱠᱷᱟᱱ᱾ ᱟᱪᱪᱷᱟ, ᱦᱮᱢᱵᱨᱚᱢ ᱵᱟᱹᱵᱩ ᱞᱟᱹᱭᱮᱫ ᱛᱟᱵᱚᱱᱟᱭ, ᱡᱟᱦᱟᱸᱭ ᱠᱚ ᱡᱩᱫᱤ ᱦᱮᱢᱵᱨᱚᱢ ᱵᱟᱹᱵᱩᱣᱟᱜ ᱱᱟᱢᱵᱟᱨ ᱯᱮ ᱫᱚᱨᱠᱟᱨ ᱟᱯᱮ ᱠᱷᱟᱱ ᱞᱟᱹᱭ ᱯᱮ ᱦᱟᱸᱜ, ᱱᱩᱭᱮ ᱞᱟᱹᱭ ᱫᱟᱭ᱾ ᱟᱨ ᱤᱧᱟᱹᱜ ᱢᱟ ᱫᱚᱨᱠᱟᱨ ᱛᱟᱦᱮᱸ ᱠᱟᱱᱟ ᱦᱟᱸᱜ, ᱚᱠᱟ ᱞᱮᱠᱟᱛᱮ ᱥᱚᱢᱯᱚᱨᱠᱚ ᱦᱩᱭᱩᱜᱼᱟ ᱚᱱᱟᱴᱟᱜ ᱜᱮ ᱵᱟᱝ ᱵᱩᱡᱚᱜ ᱠᱟᱱᱟ᱾ ᱛᱟᱦᱚᱞᱮ ᱱᱟᱢᱵᱟᱨ ᱠᱚ ᱟᱛᱮ ᱠᱷᱟᱱ ᱫᱚ ᱵᱮᱥ ᱟᱨᱦᱚᱸ ᱵᱷᱟᱜᱮ ᱫᱷᱟᱨᱟ ᱡᱷᱚᱛᱚ ᱠᱚᱣᱟᱜ ᱜᱮ ᱱᱟᱢᱵᱟᱨ ᱦᱟᱛᱟᱣ ᱨᱮᱱᱟᱜ ᱟᱹᱰᱤ ᱞᱮᱠᱟᱛᱤᱧ ᱪᱮᱥᱴᱟ ᱟᱠᱟᱫᱟ ᱦᱟᱸᱜ, ᱵᱟᱝ ᱦᱩᱭ ᱵᱟᱲᱟ ᱟᱠᱟᱱᱟ ᱦᱟᱸᱜ᱾ ᱟᱫᱚ ᱦᱟᱸᱜ ᱚᱠᱟ ᱞᱮᱠᱟᱛᱮ ᱱᱟᱢᱵᱟᱨ ᱠᱚ ᱮᱯᱮᱢ ᱪᱟᱯᱟᱞ ᱜᱟᱱ ᱠᱚᱜᱼᱟ, ᱚᱱᱟᱜᱮ ᱦᱟᱸᱜ ᱵᱟᱲᱟᱭ ᱵᱟᱝ ᱧᱟᱢᱚᱜ ᱠᱟᱱᱟ᱾ MD Shakil Hossain, love from Bangladesh᱾ ᱱᱩᱭ ᱦᱚᱸ ᱪᱮᱞᱮ ᱠᱟᱱ? सागर बाबू, आप हिंदी से कमेंट कीजिए। हम जितना लाइव पे जितना लोग है ना, सभी लोगों का समझ में आ जाएगा। आप हमारा नंबर चाहिए क्या, क्या बोल रहा है, मेरे को तो समझ में नहीं आ रहा है, इसलिए आप हिंदी से कमेंट कीजिए। ᱢᱮᱱᱟᱭ ᱜᱮᱛᱟ ᱵᱚᱱᱟ ᱯᱟᱞᱮ ᱦᱟᱸᱜ, ᱚᱱᱠᱟ ᱠᱟᱛᱮ ᱛᱷᱤᱨ ᱞᱮᱱᱟᱭ᱾ ᱟᱨᱦᱚᱸ ᱠᱚᱢᱮᱱᱴ ᱞᱮᱫ ᱛᱟᱦᱮᱸᱫ, ᱥᱟᱹᱜᱩᱱᱟ ᱱᱚᱢᱵᱚᱨ, ᱥᱟᱹᱜᱩᱱᱟ ᱱᱚᱢᱵᱚᱨᱮ ᱞᱟᱹᱭᱮᱫ ᱛᱟᱦᱮᱸᱫ᱾ सागर बाबू, सागर सैलून के, आप हमारे लाइव पे है तो प्लीज हिंदी से कमेंट कीजिए। हम जितना लोग है ना लाइव पे, हमारा लाइव पे जितना लोग है, सभी लोगों का समझ में आ जाएगा, हमको भी समझ में आ जाएगा। आप जो बोल रहे हैं ना, मेरे को तो समझ में नहीं आ रहा है, इसलिए हिंदी से कमेंट कीजिएगा। ᱯᱟᱞᱮ ᱵᱟᱹᱱᱩᱜ ᱛᱟᱵᱚᱱᱟ᱾ ᱦᱮᱢᱵᱨᱚᱢ ᱵᱟᱹᱵᱩ, ᱢᱮᱱᱠᱷᱟᱱ ᱪᱮᱫ ᱞᱟᱹᱜᱤᱫ ᱮᱢ ᱮᱢᱚᱜ ᱠᱟᱱᱟ? ᱦᱮᱸ, ᱱᱚᱣᱟ ᱦᱚᱸ ᱠᱟᱛᱷᱟ ᱠᱟᱱ ᱜᱮᱭᱟ, ᱪᱮᱫ ᱞᱟᱹᱜᱤᱫ ᱡᱟᱦᱟᱱᱟᱜ ᱫᱚᱨᱠᱟᱨ ᱥᱮ ᱪᱮᱫ ᱞᱟᱹᱜᱤᱫ ᱥᱮ ᱡᱟᱦᱟᱱᱟᱜ ᱢᱤᱫᱴᱟᱝ ᱠᱟᱛᱷᱟ ᱠᱚ ᱟᱵᱚ ᱠᱚ ᱛᱩᱞᱩᱡ ᱥᱮ ᱮᱢᱱᱤ ᱨᱚᱯᱚᱲᱚᱜ ᱞᱟᱹᱜᱤᱫ, ᱱᱚᱣᱟ ᱦᱚᱸ ᱟᱹᱰᱤ ᱱᱟᱯᱟᱭ ᱠᱟᱛᱷᱟ ᱜᱮ ᱥᱟᱵ ᱨᱟᱠᱟᱵ ᱠᱟᱜ ᱛᱟᱵᱚᱱᱟᱭ᱾ ᱱᱟᱢᱵᱟᱨ 2᱾ ᱜᱟᱰᱟ ᱟᱲᱮ, ᱩᱱᱤ ᱦᱚᱸᱭ ᱞᱟᱜᱟ ᱟᱠᱟᱱᱟ, ᱪᱮᱫ ᱞᱮᱠᱟ ᱠᱚᱢᱮᱱᱴ ᱞᱮᱠᱷᱟᱱ ᱴᱷᱤᱠ ᱦᱩᱭᱩᱜᱼᱟ? ᱟᱹᱰᱤ ᱢᱩᱥᱠᱤᱞ᱾ ᱵᱟᱥᱛᱚᱵ ᱯᱟᱞᱮ᱾ ᱪᱮᱫ ᱩᱱᱤ ᱦᱚᱸ ᱵᱟᱥᱛᱚᱵ ᱜᱮ᱾ ᱩᱱᱤ ᱦᱚᱸᱭ ᱜᱟᱰᱟ ᱟᱲᱮ ᱠᱚᱨᱟᱭ ᱞᱟᱹᱭᱮᱫ ᱛᱟᱵᱚᱱᱟ, ᱩᱱᱤ ᱦᱚᱸᱭ ᱞᱟᱜᱟᱣ ᱟᱠᱟᱱᱟ᱾ ᱪᱮᱫ ᱞᱮᱠᱟ ᱠᱚᱢᱮᱱᱴ ᱞᱮᱠᱷᱟᱱ ᱴᱷᱤᱠ ᱦᱩᱭᱩᱜᱼᱟ? ᱚᱱᱟ ᱜᱮᱛᱚᱧ ᱢᱮᱛᱟᱭ ᱠᱟᱱᱟ, ᱦᱤᱱᱫᱤ ᱛᱮ ᱠᱚᱢᱮᱱᱴ ᱢᱮ, ᱛᱟᱦᱚᱞᱮ ᱟᱵᱚ ᱛᱤᱱᱟᱹᱜ ᱜᱟᱱ ᱵᱚᱱ ᱧᱮᱞ ᱮᱫᱟ, ᱟᱵᱚ ᱦᱚᱸ ᱥᱟᱱᱟᱢ ᱠᱚᱜᱮ ᱵᱚᱱ ᱵᱩᱡᱽ ᱫᱟᱲᱮᱭᱟᱜᱼᱟ, ᱟᱨ ᱤᱧ ᱦᱚᱸᱧ ᱵᱩᱡᱽ ᱫᱟᱲᱮᱭᱟᱜ ᱛᱟᱵᱚᱱᱟ᱾ ᱟᱫᱚ ᱩᱱᱤ ᱢᱟ ᱱᱚᱢᱵᱚᱨ ᱵᱷᱟᱭ ᱟᱨ ᱥᱟᱹᱜᱩᱱᱟ ᱱᱚᱝᱠᱟᱭ ᱢᱮᱱᱮᱫ ᱛᱟᱦᱮᱸᱫ, ᱚᱠᱟ ᱦᱚᱸ ᱵᱟᱝ ᱵᱩᱡᱷᱟᱹᱜ ᱠᱟᱱᱟ ᱚᱱᱟ ᱵᱟᱨ ᱯᱮ ᱠᱟᱛᱷᱟ ᱛᱮᱫᱚ ᱦᱟᱸᱜ᱾ ᱟᱨ ᱯᱳᱭᱞᱳ ᱫᱚ ᱱᱚᱢᱵᱚᱨ ᱱᱚᱢᱵᱚᱨᱚᱜ ᱠᱟᱱ ᱛᱟᱦᱮᱸᱫ᱾ ᱟᱫᱚ ᱦᱟᱸᱜ ᱟᱢ ᱫᱟᱫᱟ ᱥᱟᱹᱨᱤ ᱠᱟᱛᱷᱟ ᱠᱟᱱᱟ, ᱦᱳᱭ᱾ ᱛᱚᱵᱮ ᱢᱤᱫᱴᱟᱝ ᱢᱚᱡᱟ ᱟᱹᱰᱤ ᱵᱟᱵᱚᱱ, ᱟᱵᱚ ᱫᱚ ᱚᱱᱮ ᱛᱚ ᱵᱟᱹᱧ ᱞᱟᱹᱭ ᱠᱮᱫᱟ, ᱟᱵᱚ ᱫᱚ ᱦᱚᱲ ᱫᱚ ᱵᱟᱵᱚ ᱚᱯᱚᱦᱟᱹᱥᱤᱭᱮᱫ ᱠᱚᱣᱟ᱾ ᱟᱫᱚ ᱱᱚᱰᱮ ᱫᱚ ᱵᱟᱝ ᱵᱚᱱ ᱵᱩᱡᱽ ᱫᱟᱲᱮᱭᱟᱫᱟ ᱦᱟᱸᱜ᱾ ᱟᱵᱚ ᱠᱚ ᱛᱟᱞᱟᱨᱮ ᱦᱟᱸᱜ ᱵᱚᱱ ᱢᱚᱱᱮᱭᱟ ᱵᱚᱱ ᱡᱮ ᱚᱯᱚᱦᱟᱹᱥᱤ᱾ ᱦᱩᱰᱤᱧ ᱦᱩᱫᱤᱥ ᱨᱮ ᱢᱮᱱᱟᱭᱟ ᱯᱟᱪᱮ᱾ ᱦᱳᱭ, ᱦᱩᱫᱤᱥ ᱨᱮ ᱢᱮᱱᱟᱭᱟ ᱯᱟᱞᱮᱱ᱾ ᱚᱱᱟᱜᱮ, ᱚᱱᱠᱟᱜᱮ ᱟᱹᱰᱤ ᱜᱷᱟᱹᱲᱤᱡ ᱛᱷᱤᱨ ᱠᱟᱛᱮ ᱵᱚᱱ ᱛᱟᱦᱮᱸ ᱠᱟᱱᱟ, ᱡᱚᱠᱷᱚᱱ ᱟᱨᱦᱚᱸ ᱦᱮᱡ ᱞᱮᱱ ᱛᱟᱦᱮᱸᱫ ᱱᱚᱢᱵᱚᱨ ᱟᱨ ᱥᱟᱹᱜᱩᱱᱟ ᱵᱷᱟᱭ, ᱱᱚᱝᱠᱟ ᱯᱮᱭᱟᱭ ᱠᱚᱢᱮᱱᱴ ᱠᱮᱫ ᱛᱟᱵᱚᱱᱟᱭ᱾ ᱱᱚᱝᱠᱟ ᱡᱟᱦᱟᱸᱭ ᱛᱷᱤᱨ ᱞᱮᱱᱟ ᱵᱚᱱ, ᱟᱫᱚ ᱯᱟᱞᱮ ᱱᱤᱛᱚᱜ ᱦᱚᱸ ᱦᱩᱫᱤᱥ ᱨᱮ ᱢᱮᱱᱟᱭ ᱜᱮ ᱦᱟᱸᱜ, ᱪᱮᱫ ᱞᱮᱠᱟᱛᱤᱧ ᱠᱚᱢᱮᱱᱴ ᱞᱮᱠᱷᱟᱱ ᱱᱩᱠᱩ ᱥᱟᱝ ᱨᱚᱯᱚᱲ ᱦᱩᱭᱩᱜᱼᱟ, ᱩᱱᱠᱩ ᱢᱮᱥᱟ ᱞᱮᱠᱟᱛᱤᱧ ᱨᱚᱯᱚᱲ ᱫᱟᱲᱮᱭᱟᱜᱼᱟ ᱠᱤ, ᱡᱟᱦᱟᱸ ᱞᱮᱠᱟ ᱜᱮ ᱦᱟᱸᱜ ᱟᱡ ᱫᱚᱭ ᱩᱭᱦᱟᱹᱨ ᱵᱷᱟᱵᱽᱱᱟ ᱨᱮ ᱢᱮᱱᱟᱭ ᱜᱮ ᱯᱟᱞᱮᱱ᱾ ᱟᱫᱚ ᱦᱤᱱᱫᱤ ᱢᱟᱠᱚ ᱵᱟᱲᱟᱭ ᱜᱮᱭᱟ᱾ ᱤᱧ ᱡᱮᱢᱚᱱ ᱩᱲᱤᱥᱥᱟ ᱠᱷᱚᱱ, ᱵᱮᱝᱜᱚᱞ ᱠᱷᱚᱱᱟᱜ ᱤᱧ ᱛᱟᱦᱮᱸ ᱠᱟᱱ ᱛᱟᱵᱚᱱᱟ, ᱦᱤᱱᱫᱤ ᱫᱚᱢᱮ ᱵᱟᱹᱧ ᱵᱟᱲᱟᱭ ᱠᱟᱱ ᱛᱟᱦᱮᱸᱫ, ᱦᱤᱱᱫᱤ ᱛᱮᱫᱚᱧ ᱠᱚᱢᱮᱱᱴ ᱫᱟᱲᱮ ᱠᱮᱭᱟ᱾ ᱴᱩᱠ ᱴᱟᱠ ᱤᱧ ᱠᱚᱢᱮᱱᱴ ᱫᱟ, ᱚᱱᱠᱟ ᱚᱱᱠᱟ ᱠᱟᱛᱮ ᱜᱮ ᱱᱤᱛ ᱫᱚ ᱠᱟᱹᱴᱤᱡ ᱤᱧ ᱞᱟᱦᱟ ᱤᱫᱤ ᱟᱠᱟᱫ ᱛᱟᱵᱚᱱᱟ᱾ ᱟᱨ ᱵᱟᱹᱲᱛᱤ ᱥᱟᱱᱛᱟᱲ ᱠᱚᱴᱷᱮᱱ ᱫᱚ ᱥᱟᱱᱛᱟᱲ ᱛᱮᱜᱤᱧ ᱠᱚᱢᱮᱱᱴ ᱵᱟᱲᱟ ᱟᱠᱟᱫᱟ, ᱟᱨ ᱮᱴᱟᱜ ᱠᱚᱴᱷᱮᱱ, ᱮᱴᱟᱜ ᱡᱟᱹᱛ ᱠᱚᱴᱷᱮᱱ ᱦᱚᱸ ᱠᱚᱢᱮᱱᱴ ᱵᱟᱲᱟ ᱦᱩᱭ ᱟᱠᱟᱱᱟ ᱦᱤᱱᱫᱤ ᱛᱮᱦᱚᱸ᱾ ᱛᱚ ᱦᱤᱱᱫᱤ ᱫᱚ ᱢᱤᱫ ᱵᱟᱨ ᱠᱟᱛᱷᱟ ᱫᱚ ᱠᱚᱢᱮᱱᱴ ᱫᱚ ᱜᱟᱱᱚᱜᱼᱟ ᱥᱮ, ᱱᱚᱝᱠᱟᱱᱟᱜ ᱦᱩᱰᱤᱧ ᱧᱚᱜᱟᱜ ᱠᱟᱛᱷᱟ ᱡᱮ ᱟᱢᱟᱜ ᱱᱟᱢᱵᱟᱨᱤᱧ ᱫᱚᱨᱠᱟᱨᱟᱜ ᱠᱟᱱᱟ, ᱱᱚᱝᱠᱟ ᱫᱚ ᱠᱚᱢᱮᱱᱴ ᱜᱟᱱᱚᱜᱼᱟ᱾ ᱩᱱᱤ ᱦᱩᱫᱤᱥ ᱨᱮ ᱢᱮᱱᱟᱭᱟ ᱯᱟᱪᱮ᱾ ᱱᱚᱝᱠᱟ ᱦᱚᱸ ᱦᱩᱭ ᱫᱟᱲᱮᱭᱟᱜᱼᱟ᱾ ᱛᱮᱦᱮᱧ ᱫᱚ ᱵᱟᱵᱤᱱ ᱪᱟᱜᱼᱟ? ᱟᱹᱵᱤᱱ ᱥᱩᱢᱩᱝ ᱵᱤᱱ ᱪᱟᱜᱼᱟ ᱥᱮ ᱤᱧ ᱦᱚᱸᱵᱤᱱ ᱤᱫᱤ ᱛᱚᱨᱟᱧᱟ? ᱦᱮᱸ? ᱵᱟᱝ, ᱟᱫᱚ ᱤᱧᱟᱹᱜ ᱴᱟᱭᱤᱢ ᱠᱚᱦᱚᱸ ᱦᱩᱭ ᱜᱚᱫ ᱟᱠᱟᱱᱟ, 1 ᱜᱷᱚᱱᱴᱟ ᱞᱮᱠᱟ ᱦᱟᱸᱜ ᱦᱩᱭᱱᱟ᱾ ᱛᱟᱦᱞᱮ ᱟᱹᱵᱤᱱ ᱥᱟᱶ ᱛᱮᱦᱮᱧ ᱫᱚ ᱠᱟᱹᱴᱤᱡ ᱫᱟᱬᱟ ᱵᱮᱥ ᱵᱟᱹᱧ ᱵᱩᱡᱷᱟᱹᱣ ᱮᱫᱟ ᱦᱟᱸᱜ᱾ ᱚᱠᱚᱭ? ᱟᱫᱚ ᱪᱟ ᱦᱚᱪᱚ ᱱᱤᱭᱟᱭ? ᱟᱫᱚ ᱯᱩᱱ ᱦᱚᱲ ᱜᱮᱵᱚᱱ ᱫᱮᱡᱚᱜᱼᱟ᱾ ᱪᱤᱠᱟᱹ ᱠᱟᱱᱟ? ᱵᱟᱠᱷᱟᱱ ᱰᱩᱞᱩᱝ ᱜᱟᱹᱰᱤ ᱢᱮᱱᱟᱜ ᱛᱤᱧᱟᱹ ᱤᱧᱟᱹᱜ᱾ ᱵᱟᱝ, ᱟᱵᱚ ᱫᱚᱵᱚ ᱛᱟᱲᱟᱢ ᱤᱫᱤᱭᱟ᱾ ᱦᱮᱸ? ᱛᱟᱲᱟᱢ ᱤᱫᱤᱭᱟᱵᱚ ᱥᱮ? ᱟᱹᱵᱤᱱ ᱥᱟᱶᱛᱮ ᱛᱮᱦᱮᱧ ᱫᱚᱧ ᱜᱟᱛᱮ ᱞᱮᱱ ᱜᱮ᱾ ᱡᱮᱦᱮᱛᱩ ᱟᱹᱣᱨᱤ ᱵᱤᱱ ᱧᱟᱯᱟᱢ ᱟᱠᱟᱱᱟ ᱵᱤᱱ ᱛᱮᱦᱮᱧ ᱟᱹᱰᱤ ᱫᱤᱱ ᱯᱚᱨᱮ ᱦᱟᱸᱜ᱾ 3-4 ᱢᱟᱦᱟ ᱟᱯᱮ ᱱᱚᱰᱮᱧ ᱦᱤᱡᱩᱜ ᱠᱟᱱᱟ, ᱱᱚᱰᱮ ᱜᱮᱵᱤᱱ ᱛᱟᱦᱮᱱᱟ ᱵᱤᱱ᱾ ᱡᱮᱠᱷᱟᱱᱮ ᱟᱨ ᱧᱟᱯᱟᱢ ᱠᱟᱹᱱᱟᱹᱧ, ᱵᱟᱹᱵᱤᱱ ᱜᱟᱛᱮᱧᱟ? ᱦᱮᱸᱭᱟ? ᱪᱟ ᱨᱮᱦᱚᱸ ᱛᱚᱵᱤᱱ ᱧᱩ ᱦᱚᱪᱚᱧᱟ᱾ ᱦᱮᱸ? ᱞᱮᱜ ᱯᱤᱥ ᱛᱤᱧ ᱡᱚᱢ ᱠᱮᱭᱟ᱾ ᱚᱠᱟ ᱥᱮᱫ ᱫᱟᱫᱟ ᱪᱟᱞᱟᱜ ᱦᱩᱭᱩᱜ ᱞᱟᱹᱜᱤᱫ? ᱟᱪᱪᱷᱟ, ᱚᱠᱟ ᱥᱮᱫ ᱦᱚᱸ ᱪᱟᱞᱟᱣ ᱫᱚ ᱵᱟᱝ᱾ ᱟᱨ ᱱᱚᱰᱮ ᱡᱟᱦᱟᱸ ᱵᱟᱨ ᱦᱚᱲ ᱟᱵᱚᱨᱮᱱ ᱜᱟᱛᱮ ᱞᱮᱠᱟᱱ ᱠᱤᱱ ᱛᱟᱦᱮᱱᱟᱠᱤᱱ, ᱱᱩᱠᱤᱱ ᱱᱚᱰᱮ ᱜᱮ ᱦᱟᱸᱜ ᱛᱮᱦᱮᱧ ᱫᱚᱧ ᱧᱟᱯᱟᱢ ᱠᱟᱱᱟ ᱦᱟᱸᱜ ᱱᱩᱠᱤᱱ ᱥᱟᱞᱟᱜ ᱜᱮ᱾ ᱟᱫᱚ ᱛᱮᱦᱮᱧ ᱫᱚ ᱟᱹᱰᱤ ᱞᱚᱜᱚᱱ ᱫᱷᱟᱨᱟ ᱯᱟᱞᱮᱱ ᱠᱤᱱ ᱦᱮᱡ ᱟᱠᱟᱱᱟ ᱠᱤᱱ, ᱮᱱᱟᱝ ᱧᱚᱜ ᱠᱷᱚᱱᱟᱜ ᱜᱮ ᱢᱮᱱᱟᱜ ᱠᱤᱱᱟ, ᱟᱨᱦᱚᱸ ᱯᱷᱤᱨ ᱠᱤᱱ ᱨᱩᱣᱟᱹᱲ ᱦᱮᱡ ᱟᱠᱟᱱᱟ ᱠᱤᱱ᱾ ᱟᱫᱚ ᱤᱧ ᱫᱚ ᱚᱠᱟ ᱞᱮᱠᱟᱛᱮ ᱦᱟᱸᱜ ᱤᱧ ᱪᱟᱞᱟᱜᱼᱟ, ᱢᱤᱫᱴᱟᱝ ᱪᱚᱠ ᱧᱟᱢᱚᱜ ᱛᱟᱵᱚᱱᱟ, ᱚᱸᱰᱮ ᱜᱮ ᱪᱟ ᱧᱩ ᱠᱟᱛᱮᱧ ᱪᱟᱞᱟᱜ᱾ ᱟᱫᱚ ᱚᱱᱛᱮ ᱪᱚᱠ ᱜᱮᱠᱤᱱ ᱱᱩᱠᱤᱱ ᱦᱚᱸᱠᱤᱱ ᱪᱟᱜ ᱞᱟᱹᱜᱤᱫ᱾ ᱟᱫᱚᱧ ᱢᱮᱛᱟᱭ ᱠᱟᱱᱟ, "ᱢᱤᱫ ᱛᱮ ᱤᱫᱤ ᱛᱚᱨᱟᱧ ᱵᱤᱱ ᱪᱚᱞᱚ ᱛᱟᱦᱚᱞᱮ, ᱟᱨ ᱪᱟ ᱠᱚ ᱧᱩ ᱦᱚᱪᱚᱧ ᱵᱤᱱ ᱥᱮ ᱧᱩ ᱦᱚᱪᱚ ᱵᱤᱱᱟ?" ᱦᱮᱸ? ᱦᱮ, ᱥᱤᱨᱟᱞᱤ ᱴᱩᱰᱩ ᱯᱮᱥᱤ᱾ ᱯᱟᱥᱮᱫ ᱡᱩᱨᱩᱲ ᱟᱠᱟᱱ ᱱᱟᱵᱩ ᱡᱚᱛᱚ ᱦᱚᱲ᱾ ᱦᱮᱸ, ᱱᱚᱣᱟ ᱫᱚ ᱮᱠᱫᱚᱢ ᱵᱟᱥᱛᱚᱵ ᱠᱟᱛᱷᱟ ᱠᱟᱱᱟ᱾ ᱟᱫᱚ 53 ᱢᱤᱱᱤᱴ ᱦᱩᱭᱮᱱ ᱛᱟᱵᱚᱱᱟ ᱦᱟᱸᱜ᱾ ᱠᱟᱹᱴᱤᱡ ᱤᱧ ᱦᱚᱸ ᱵᱮᱥ ᱵᱟᱹᱧ ᱵᱩᱡᱷᱟᱹᱣ ᱮᱫᱟ, ᱪᱟ ᱠᱚ ᱦᱟᱸᱜ ᱤᱧ ᱧᱩᱭᱟ᱾ ᱟᱨ ᱡᱩᱫᱤ ᱰᱟᱠᱛᱟᱨ ᱢᱮᱱᱟᱭ ᱠᱷᱟᱱ, ᱚᱸᱰᱮ ᱢᱤᱫᱴᱟᱝ ᱪᱚᱠ ᱨᱮ ᱰᱟᱠᱛᱟᱨᱮ ᱛᱟᱦᱮᱱ ᱛᱟᱞᱮᱭᱟ, ᱩᱱᱤ ᱥᱟᱶ ᱠᱤᱪᱷᱩ ᱜᱟᱞᱢᱟᱨᱟᱣ ᱦᱩᱭᱩᱜᱼᱟ ᱦᱟᱸᱜ ᱤᱧᱟᱹᱜ ᱦᱚᱲᱢᱚ ᱤᱫᱤ ᱠᱟᱛᱮᱫ ᱜᱮ᱾ ᱟᱨ ᱟᱹᱰᱤ ᱵᱮᱥ ᱵᱩᱡᱷᱟᱹᱜ ᱠᱟᱱᱟ, ᱤᱧ ᱯᱟᱞᱮᱱ ᱡᱩᱫᱤ ᱛᱟᱭᱱᱚᱢ ᱫᱤᱱᱤᱧ ᱨᱩᱣᱟᱹ ᱮᱢᱟᱱᱚᱜ ᱠᱷᱟᱱ, ᱱᱚᱝᱠᱟᱱᱟᱜ ᱠᱟᱛᱷᱟ ᱠᱚ ᱤᱫᱤ ᱠᱟᱛᱮᱫ, ᱨᱩᱣᱟᱹ ᱢᱟ ᱵᱟᱹᱱᱩᱜ ᱛᱤᱧᱟ᱾ ᱦᱮᱸ ᱫᱟᱫᱟ, ᱨᱩᱣᱟᱹ ᱢᱟ ᱵᱟᱹᱱᱩᱜ ᱛᱤᱧᱟ ᱱᱤᱛ ᱫᱷᱟᱹᱵᱤᱡ ᱛᱮ᱾ ᱟᱫᱚ ᱠᱟᱹᱢᱤ ᱦᱚᱸ ᱟᱹᱰᱤ ᱛᱮᱫ ᱜᱮ ᱡᱳᱨ ᱫᱷᱟᱨᱟ ᱜᱮ ᱠᱟᱹᱢᱤ ᱦᱩᱭ ᱠᱟᱱᱟ᱾ ᱚᱱᱟᱜᱮ ᱦᱟᱸᱜ, ᱡᱳᱨ ᱡᱟᱦᱟᱱ ᱡᱤᱱᱤᱥ ᱨᱮ ᱢᱤᱫᱴᱟᱝ ᱡᱳᱨᱮᱢ ᱮᱢ ᱞᱮᱠᱷᱟᱱ ᱪᱮᱫ ᱞᱮᱠᱟᱜᱼᱟ, ᱚᱱᱠᱟ ᱠᱟᱨᱚᱱ ᱛᱮ ᱦᱚᱭᱛᱳ ᱦᱚᱲᱢᱚ ᱠᱚᱨᱮᱱᱟᱜ ᱤᱭᱟᱹ ᱠᱟᱱᱟ ᱠᱟᱹᱴᱤᱡ᱾ ᱦᱮᱸ? ᱱᱚᱜᱼᱚᱭ ᱛᱚᱧ ᱵᱚᱱᱫᱚ ᱞᱮᱠᱷᱟᱱ ᱜᱤᱧ ᱪᱟᱞᱟᱜᱼᱟ, ᱦᱩᱭ ᱜᱚᱫᱚᱜᱼᱟ᱾ ᱵᱟᱹᱵᱤᱱ ᱛᱟᱺᱜᱤᱭᱟ? ᱞᱟᱹᱭ ᱵᱤᱱ ᱤᱫᱤᱧ ᱠᱷᱟᱱ ᱵᱤᱱ ᱵᱷᱟᱜᱮ ᱠᱚᱜᱼᱟ, ᱢᱤᱫ ᱛᱮᱵᱚᱱ ᱪᱟᱣ ᱠᱚᱜᱼᱟ᱾ ᱪᱟᱧ ᱧᱩ ᱦᱚᱪᱚ ᱵᱤᱱᱟ᱾ ᱟᱫᱚ ᱱᱤᱛᱚᱜ ᱢᱟ ᱞᱚᱞᱚ ᱡᱤᱱᱤᱥ, ᱟᱪᱪᱷᱟ, ᱡᱟᱦᱟᱱ ᱪᱷᱟᱠᱟ ᱪᱷᱟᱹᱠᱤ ᱡᱤᱱᱤᱥ ᱠᱚ ᱡᱩᱫᱤ ᱵᱚᱱ ᱧᱟᱢ ᱠᱷᱟᱱ ᱦᱟᱸᱜ, ᱴᱷᱤᱠ ᱜᱮᱭᱟ ᱵᱚᱭᱦᱟ, ᱛᱚᱵᱮ ᱵᱟᱫ ᱨᱮᱵᱚᱱ ᱨᱚᱯᱚᱲᱟ ᱮᱥᱴᱤ ᱢᱟᱥᱛᱤ ᱚᱯᱷᱤᱥᱤᱭᱟᱞ ᱟᱜ ᱞᱟᱭᱤᱵᱷ ᱨᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱟᱱᱟᱢ ᱠᱚᱜᱮ ᱢᱟ ᱦᱟᱸᱜ ᱤᱧ ᱯᱟᱦᱴᱟ ᱠᱷᱚᱱᱟᱜ ᱟᱭᱢᱟ ᱥᱟᱨᱦᱟᱣ ᱥᱟᱶᱛᱮ ᱱᱟᱯᱟᱭ ᱜᱮ ᱛᱟᱦᱮᱱ ᱛᱟᱵᱚᱱ ᱯᱮ᱾ ᱟᱨ ᱟᱨᱚ ᱩᱱᱟᱹᱜ ᱥᱟᱺᱜᱤᱧ ᱠᱷᱚᱱᱟᱜ ᱵᱤᱱ ᱟᱹᱜᱩᱣᱟᱹᱧᱟ ᱱᱚᱰᱮ, ᱡᱚᱛᱚ ᱞᱟᱲᱮᱡ ᱪᱟᱵᱟᱜᱼᱟ ᱦᱟᱸᱜ᱾ ᱨᱟᱵᱟᱝ ᱫᱤᱱ ᱫᱚ ᱚᱱᱟ ᱪᱟᱠᱟ ᱪᱟᱠᱤ ᱡᱤᱱᱤᱥ ᱠᱚᱜᱮ ᱴᱷᱤᱠ ᱜᱮᱭᱟ᱾ ᱟᱪᱪᱷᱟ, ᱥᱟᱱᱟᱢ ᱠᱚᱜᱮ ᱦᱟᱸᱜ ᱢᱟ ᱟᱹᱰᱤ ᱟᱹᱰᱤ ᱠᱚᱲᱟ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱟᱭᱢᱟ ᱥᱟᱨᱦᱟᱣ ᱤᱧ ᱯᱟᱦᱴᱟ ᱠᱷᱚᱱᱟᱜ, ᱟᱨ ᱡᱷᱚᱛᱚ ᱜᱮ ᱱᱟᱯᱟᱭ ᱛᱮ ᱛᱟᱦᱮᱱ ᱯᱮ᱾ ᱟᱨ ᱪᱮᱫ ᱤᱧ ᱢᱮᱱ ᱛᱟᱵᱚᱱᱟ, ᱟᱯᱟᱱ ᱟᱹᱯᱤᱱ ᱛᱮ ᱫᱷᱮᱭᱟᱱ ᱫᱚᱦᱚᱭ ᱛᱟᱵᱚᱱ ᱯᱮ ᱦᱟᱸᱜ ᱡᱷᱚᱛᱚ ᱜᱮ᱾ ᱟᱢ ᱫᱟᱫᱟ, ᱢᱟ ᱛᱚᱵᱮ ᱴᱷᱤᱠ ᱜᱮᱭᱟ᱾ ᱧᱤᱫᱟᱹ ᱡᱚᱦᱟᱨ᱾ ᱦᱮᱸ, ᱧᱤᱫᱟᱹ ᱡᱚᱦᱟᱨ ᱥᱟᱱᱟᱢ ᱠᱚᱜᱮ ᱦᱟᱸᱜ᱾ ᱯᱩᱨᱟᱹ 1 ᱜᱷᱚᱱᱴᱟ ᱦᱩᱭᱮᱱ ᱛᱟᱵᱚᱱᱟ, 55 ᱢᱤᱱᱤᱴ ᱨᱮᱵᱚ ᱥᱮᱴᱮᱨ ᱮᱱᱟ᱾ 1 ᱜᱷᱚᱱᱴᱟ ᱠᱟᱛᱮ ᱜᱮᱵᱚ ᱛᱟᱦᱮᱱᱟ ᱦᱟᱸᱜ᱾ ᱟᱨᱦᱚᱸ ᱜᱟᱯᱟ ᱵᱚ ᱧᱟᱯᱟᱢᱟ᱾ ᱟᱨ ᱡᱩᱫᱤ ᱡᱟᱦᱟᱸᱭᱟᱜ ᱞᱟᱭᱤᱵᱷ ᱠᱚ ᱪᱟᱹᱞᱩ ᱟᱠᱟᱫ ᱠᱷᱟᱱ, ᱱᱚᱰᱮ ᱮᱥᱴᱤ ᱢᱟᱥᱛᱤ ᱚᱯᱷᱤᱥᱤᱭᱟᱞ ᱞᱟᱭᱤᱵᱷ ᱮ ᱪᱟᱹᱞᱩ ᱟᱠᱟᱫ ᱛᱟᱵᱚᱱᱟ, ᱱᱚᱰᱮ ᱥᱠᱨᱤᱱ ᱨᱮ ᱦᱮᱡ ᱞᱮᱱᱟ ᱦᱟᱸᱜ᱾ ᱟᱨ ᱫᱮᱠᱷᱤ ᱪᱟ ᱠᱚ ᱧᱩ ᱵᱟᱲᱟ ᱠᱟᱛᱮ ᱦᱟᱸᱜ ᱨᱚᱯᱚᱲᱟᱵᱚ ᱚᱸᱰᱮ ᱦᱚᱸ᱾ ᱟᱨᱦᱚᱸ ᱡᱩᱫᱤ ᱟᱨᱦᱚᱸ ᱠᱚ ᱞᱟᱭᱤᱵᱷ ᱨᱮᱠᱚ ᱦᱤᱡᱩᱜ ᱛᱟᱵᱚᱱᱟ ᱦᱟᱸᱜ, ᱱᱩᱠᱩ ᱠᱚᱣᱟᱜ ᱦᱚᱸᱵᱚᱱ ᱮᱴᱮᱱᱟ᱾ ᱦᱮᱸ, ᱥᱚᱲᱚᱠ ᱨᱮᱵᱤᱱ ᱛᱟᱦᱮᱱ ᱠᱟᱱᱟ? ᱥᱟᱹᱨᱤ ᱩᱛᱟᱹᱨᱤ ᱟᱹᱵᱤᱱ ᱥᱟᱶ ᱜᱤᱧ ᱪᱟᱞᱟᱜᱼᱟ, ᱞᱟᱹᱰᱩ ᱠᱚᱧ ᱠᱤᱨᱤᱧ ᱟᱹᱵᱤᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱟᱱᱟᱢ ᱠᱚᱜᱮ ᱢᱟ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ, ᱟᱨᱦᱚᱸ ᱵᱚᱱ ᱧᱟᱯᱟᱢᱟ ᱦᱟᱸᱜ ᱜᱟᱯᱟ᱾ ᱛᱮᱦᱮᱧ ᱵᱚᱱ ᱦᱟᱸᱜ᱾